ᱦᱟᱛᱤᱭᱟᱨ ᱦᱩᱭ ᱫᱟᱲᱮᱭᱟᱜᱼᱟ᱾ ᱱᱚᱣᱟ ᱢᱤᱫᱴᱤᱡ ᱟᱹᱰᱤ ᱪᱮᱦᱨᱟ ᱚᱯᱥᱮᱱ ᱦᱮᱡ ᱟᱠᱟᱱᱟ ᱠᱤ ᱡᱩᱫᱤ, ᱟᱫᱚ ᱱᱚᱣᱟ ᱨᱮᱱᱟᱜ, ᱱᱚᱣᱟ ᱛᱮᱫᱚ ᱚᱱᱟ ᱫᱚ ᱵᱟᱢ ᱢᱮᱱ ᱫᱟᱲᱮᱭᱟᱜᱼᱟ, ᱱᱚᱣᱟ ᱫᱚ ᱱᱚᱣᱟ ᱤᱭᱟᱹᱜᱼᱟ ᱠᱤ ᱠᱮᱱᱰᱤᱰᱮᱴ ᱵᱟᱵᱚᱱ ᱠᱩᱥᱤᱭᱟᱠᱚ ᱠᱟᱱᱟ᱾ ᱪᱩᱱᱟᱣ ᱵᱟᱵᱚᱱ ᱠᱩᱥᱤᱭᱟᱜ ᱠᱟᱱᱟ ᱢᱮᱱᱛᱮ ᱫᱚ ᱵᱟᱝᱟ, ᱠᱮᱱᱰᱤᱰᱮᱴ ᱵᱟᱵᱚᱱ ᱠᱩᱥᱤᱭᱟᱠᱚ ᱠᱟᱱᱟ, ᱱᱚᱣᱟ ᱨᱮ ᱦᱤᱡᱩᱜᱼᱟ᱾ ᱟᱨ ᱱᱚᱣᱟ ᱡᱩᱫᱤ ᱠᱮᱱᱰᱤᱰᱮᱴ ᱱᱚᱴᱟ ᱡᱟᱹᱥᱛᱤᱜᱼᱟ, ᱮᱱᱠᱷᱟᱱ ᱩᱱᱠᱩ ᱠᱮᱱᱰᱤᱰᱮᱴ ᱫᱚ ᱫᱚᱦᱲᱟ ᱵᱷᱳᱴᱤᱝ ᱨᱮ ᱵᱟᱠᱚ ᱛᱤᱸᱜᱩ ᱫᱟᱲᱮᱭᱟᱜᱼᱟ᱾ ᱮᱱᱠᱷᱟᱱ ᱱᱚᱣᱟ ᱟᱹᱰᱤ ᱪᱮᱦᱨᱟ ᱚᱯᱥᱮᱱ ᱦᱚᱸ ᱠᱟᱱᱟ, ᱡᱩᱫᱤ ᱵᱟᱠᱚ ᱫᱟᱲᱮᱭᱟᱜᱼᱟ᱾ ᱞᱮᱠᱤᱱ ᱟᱹᱞᱤᱧᱟᱜ ᱫᱩᱠ ᱫᱚ ᱱᱚᱣᱟ ᱠᱟᱱᱟ ᱠᱤ ᱵᱷᱟᱨᱚᱛ ᱫᱤᱥᱚᱢ ᱯᱷᱩᱨᱜᱟᱹᱞ ᱠᱟᱛᱮ ᱠᱟᱹᱱᱩᱱ ᱛᱮ ᱫᱤᱥᱚᱢ ᱡᱩᱫᱤ ᱪᱟᱞᱟᱜ ᱠᱟᱱᱟ ᱟᱨ ᱫᱤᱥᱚᱢ ᱨᱮ ᱠᱟᱹᱱᱩᱱ ᱨᱮᱱᱟᱜ ᱡᱩᱫᱤ ᱚᱱᱩᱯᱟᱞᱚᱱ ᱵᱟᱝ ᱦᱩᱭᱩᱜᱼᱟ, ᱮᱱᱠᱷᱟᱱ ᱛᱤᱱᱟᱹᱜ ᱫᱤᱱ ᱚᱯᱥᱚᱱᱟᱞ ᱵᱷᱚᱨᱥᱟ ᱵᱤᱱ ᱛᱟᱦᱮᱱᱟ? ᱱᱚᱴᱟ ᱫᱚ ᱢᱤᱫᱴᱤᱡ ᱚᱯᱥᱮᱱ ᱠᱟᱱᱟ ᱠᱤ ᱵᱟᱝᱟ ᱚᱯᱥᱮᱱ ᱢᱟᱫᱷᱭᱚᱢ ᱛᱮ ᱟᱵᱚ ᱵᱚᱱ ᱵᱟᱧᱪᱟᱣ ᱫᱟᱲᱮᱭᱟᱜᱼᱟ, ᱢᱮᱱᱠᱷᱟᱱ ᱚᱯᱥᱮᱱ ᱵᱷᱚᱨᱥᱟ ᱫᱚ ᱵᱟᱝ᱾ ᱡᱩᱫᱤ ᱠᱟᱹᱱᱩᱱ ᱨᱮᱜᱮ ᱱᱚᱣᱟ ᱚᱞ ᱟᱠᱟᱱᱟ ᱠᱤ ᱵᱟᱝ ᱦᱩᱭᱩᱜᱼᱟ ᱯᱟᱸᱪᱣᱤ ᱚᱱᱩᱥᱩᱪᱤ ᱪᱷᱮᱛᱨᱚ ᱨᱮ ᱟᱨ ᱡᱚᱵᱚᱨ ᱦᱩᱭᱩᱜ ᱠᱟᱱᱟ, ᱮᱱᱠᱷᱟᱱ ᱤᱧ ᱢᱮᱱᱟ ᱠᱟᱹᱱᱩᱱᱟᱜ ᱩᱞᱞᱚᱝᱜᱷᱚᱱ ᱡᱩᱫᱤ ᱦᱩᱭᱩᱜᱼᱟ, ᱮᱱᱠᱷᱟᱱ ᱱᱤᱥᱪᱤᱛ ᱜᱮ ᱠᱟᱱᱟ ᱯᱟᱞᱮ ᱦᱤᱡᱩᱜ ᱠᱟᱱ ᱫᱤᱱ ᱵᱤᱫᱽᱨᱳᱦᱚ, ᱟᱨ ᱪᱮ ᱵᱟᱝ ᱵᱟᱠᱷᱟᱱ ᱢᱮᱱᱟ ᱵᱚᱱ ᱥᱚᱛᱚᱱᱛᱨᱚ ᱯᱚᱨᱮ ᱫᱚ ᱵᱤᱫᱽᱨᱳᱦᱚ ᱫᱚ ᱵᱟᱠᱚ ᱢᱮᱱᱟ, ᱟᱱᱫᱳᱞᱚᱱ ᱠᱚ ᱢᱮᱱᱟ᱾ ᱢᱮᱱᱠᱷᱟᱱ ᱱᱤᱛᱚᱜ ᱚᱱᱟ ᱵᱤᱫᱽᱨᱳᱦᱚ ᱨᱮᱱᱟᱜ ᱡᱩᱜᱽ ᱦᱩᱭᱩᱜ ᱠᱟᱱᱟ, ᱪᱮᱫᱟᱜ ᱠᱤ ᱱᱤᱛᱚᱜᱟᱜ ᱡᱟᱦᱟᱸ ᱞᱟᱹᱲᱦᱟᱹᱭ ᱠᱟᱱᱟ ᱠᱟᱹᱯᱤ ᱛᱟᱨᱣᱟᱲᱮ ᱪᱮ ᱟᱜᱼᱥᱟᱨ ᱪᱮ ᱵᱷᱤᱱᱴᱤ ᱵᱩᱰᱤᱭᱟᱹ ᱛᱮᱫᱚ ᱵᱟᱝ ᱠᱟᱱᱟ᱾ ᱱᱤᱛᱚᱜᱟᱜ ᱞᱟᱹᱲᱦᱟᱹᱭ ᱫᱚ ᱠᱚᱞᱚᱢ ᱠᱟᱜᱚᱡᱽ ᱛᱮ ᱠᱟᱱᱟ, ᱢᱮᱱᱠᱷᱟᱱ ᱠᱚᱞᱚᱢ ᱠᱟᱜᱚᱡᱽ ᱨᱮᱱᱟᱜ ᱠᱟᱛᱷᱟ ᱦᱚᱸ ᱵᱟᱠᱚ ᱢᱟᱱᱟᱣ ᱵᱟᱛᱟᱣᱮᱫ᱾ ᱠᱳᱨᱴ ᱠᱟᱪᱷᱟᱹᱨᱤ ᱨᱮᱱᱟᱜ, ᱠᱳᱨᱴ ᱨᱮᱱᱟᱜ ᱟᱫᱮᱥ, ᱡᱷᱟᱲᱠᱷᱚᱸᱰ ᱦᱟᱭ ᱠᱳᱨᱴ ᱡᱩᱫᱤ ᱟᱫᱮᱥ ᱟᱠᱟᱫ ᱠᱤ ᱯᱚᱧᱪᱟᱭᱮᱛ ᱪᱩᱱᱟᱣ ᱫᱚ ᱯᱟᱸᱪᱣᱤ ᱚᱱᱩᱥᱩᱪᱤ ᱪᱷᱮᱛᱨᱚ ᱨᱮᱫᱚ ᱜᱮᱨ ᱟᱥᱟᱝᱵᱤᱫᱷᱟᱱᱤᱠ ᱜᱮᱭᱟ, ᱢᱚᱛᱞᱚᱵ ᱚᱱᱟ ᱥᱟᱝᱵᱤᱫᱷᱟᱱᱤᱠ ᱵᱟᱝ ᱠᱟᱱᱟ᱾ ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱫᱚᱨᱵᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱡᱷᱟᱲᱠᱷᱚᱸᱰ ᱨᱮᱱᱟᱜ ᱯᱚᱧᱪᱟᱭᱮᱛ ᱵᱟᱪᱷᱱᱟᱣ ᱨᱮᱱᱟᱜ ᱩᱪᱷᱟᱹᱱ ᱦᱩᱭ ᱥᱟᱹᱛ ᱟᱠᱟᱱᱟ᱾ 14 ᱢᱮ ᱠᱷᱚᱱ 27 ᱢᱮ ᱫᱷᱟᱹᱵᱤᱡ ᱯᱩᱱ ᱫᱷᱟᱯ ᱨᱮ ᱦᱩᱭᱩᱜᱼᱟ ᱯᱚᱧᱪᱟᱭᱮᱛ ᱵᱟᱪᱷᱱᱟᱣ᱾ ᱯᱩᱭᱞᱩ ᱫᱷᱟᱯ ᱨᱮᱱᱟᱜ ᱵᱷᱳᱴᱤᱝ ᱠᱟᱹᱢᱤ ᱦᱚᱨᱟ ᱫᱚ 14 ᱢᱮ ᱨᱮ ᱦᱩᱭᱩᱜᱼᱟ᱾ ᱤᱱᱟᱹ ᱛᱟᱭᱚᱢ ᱛᱮ 19 ᱢᱮ ᱦᱤᱞᱳᱜ ᱫᱚ ᱫᱚᱥᱟᱨ ᱫᱷᱟᱯ ᱨᱮᱱᱟᱜ ᱵᱟᱪᱷᱱᱟᱣ, 24 ᱢᱮ ᱦᱤᱞᱳᱜ ᱫᱚ ᱛᱮᱥᱟᱨ ᱫᱷᱟᱯ ᱨᱮᱱᱟᱜ ᱵᱟᱪᱷᱱᱟᱣ ᱟᱨ 27 ᱢᱮ ᱦᱤᱞᱳᱜ ᱫᱚ ᱯᱩᱱᱟᱹᱜ ᱟᱨ ᱵᱟᱝ ᱢᱩᱪᱟᱹᱫ ᱫᱷᱟᱯ ᱨᱮᱱᱟᱜ ᱵᱟᱪᱷᱱᱟᱣ ᱦᱩᱭᱩᱜᱼᱟ᱾ ᱢᱮᱱᱠᱷᱟᱱ ᱱᱚᱣᱟ ᱡᱟᱦᱟᱸ ᱯᱩᱭᱞᱩ ᱫᱷᱟᱯ ᱨᱮᱱᱟᱜ ᱵᱟᱪᱷᱱᱟᱣ ᱠᱟᱹᱢᱤ ᱦᱚᱨᱟ ᱢᱮᱱᱟᱜᱼᱟ ᱟᱨ ᱵᱟᱝ ᱱᱚᱣᱟ ᱡᱟᱦᱟᱸ ᱠᱟᱹᱢᱤ ᱦᱚᱨᱟ ᱠᱚ ᱢᱮᱱᱟᱜ ᱟᱠᱟᱫᱼᱟ, ᱚᱱᱟ ᱯᱩᱭᱞᱩ ᱫᱷᱟᱯ ᱨᱮᱱᱟᱜ ᱵᱟᱪᱷᱱᱟᱣ ᱨᱮᱱᱟᱜ ᱱᱚᱢᱤᱱᱮᱥᱚᱱ ᱠᱟᱹᱢᱤ ᱦᱚᱨᱟ ᱱᱤᱛᱚᱜ ᱫᱷᱟᱹᱵᱤᱡ ᱛᱮ ᱛᱚᱸᱜᱮ ᱢᱮᱱᱟᱜ ᱟᱠᱟᱫᱼᱟ᱾ ᱱᱚᱣᱟ ᱫᱚ 16 ᱮᱯᱨᱤᱞ ᱠᱷᱚᱱ ᱮᱛᱚᱦᱚᱵ ᱟᱠᱟᱱᱟ ᱟᱨ ᱱᱚᱣᱟ ᱫᱚ 23 ᱮᱯᱨᱤᱞ ᱫᱷᱟᱹᱵᱤᱡ ᱛᱮ ᱛᱚᱸᱜᱮ ᱛᱟᱦᱮᱱᱟ᱾ ᱡᱷᱟᱲᱠᱷᱚᱸᱰ ᱯᱚᱱᱚᱛ ᱨᱤᱱᱤᱡ ᱤᱞᱮᱠᱥᱚᱱ ᱠᱚᱢᱤᱥᱚᱱᱟᱨ ᱞᱟᱹᱭ ᱟᱠᱟᱫ ᱛᱟᱦᱮᱱᱮ, ᱡᱟᱦᱟᱸ ᱡᱟᱦᱟᱸ ᱥᱮᱱᱥᱤᱴᱤᱵᱷ ᱵᱩᱛᱷ ᱦᱚᱸ ᱠᱟᱱᱟ, ᱪᱮᱫ ᱞᱮᱠᱟᱱ ᱯᱟᱹᱲᱤ ᱞᱟᱦᱟᱜ ᱠᱟᱱᱟ ᱱᱚᱣᱟ ᱤᱫᱤ ᱠᱟᱛᱮ ᱡᱩᱫᱤ ᱵᱚᱱ ᱞᱟᱹᱭ ᱠᱷᱟᱱ ᱫᱚ, ᱡᱟᱦᱟᱸ ᱡᱟᱦᱟᱸ ᱥᱮᱱᱥᱤᱴᱤᱵᱷ ᱵᱩᱛᱷ ᱢᱮᱱᱟᱜᱼᱟ ᱚᱱᱟ ᱠᱚᱨᱮ ᱥᱟᱱᱟᱢ ᱞᱮᱠᱟᱱ ᱫᱩᱜ ᱫᱟᱨᱟᱢ ᱵᱚᱱᱫᱮᱡ ᱦᱩᱭ ᱠᱟᱱᱟ᱾ ᱟᱨ ᱡᱷᱚᱛᱚ ᱛᱮ 53,480 ᱜᱚᱴᱟᱝ ᱵᱩᱛᱷ ᱢᱮᱱᱟᱜ ᱟᱠᱟᱫ, ᱚᱸᱰᱮ ᱠᱷᱚᱱ 22,961 ᱵᱩᱛᱷ ᱫᱚ ᱡᱟᱦᱟᱸ ᱥᱮᱱᱥᱤᱴᱤᱵᱷ ᱵᱩᱛᱷ ᱢᱮᱱᱛᱮ ᱞᱟᱹᱭ ᱦᱩᱭᱩᱜ ᱠᱟᱱᱟ, ᱚᱱᱟ ᱠᱚ ᱪᱤᱱᱦᱟᱹᱴ ᱦᱩᱭ ᱠᱟᱱᱟ᱾ ᱟᱨ ᱚᱸᱰᱮ ᱡᱟᱹᱥᱛᱤ ᱠᱟᱭᱛᱮ ᱫᱩᱜ ᱫᱟᱨᱟᱢ ᱨᱮᱱᱟᱜ ᱵᱚᱱᱫᱮᱡᱽ ᱦᱚᱸ ᱛᱟᱦᱮᱱᱟ, ᱚᱱᱟ ᱥᱟᱶᱛᱮ ᱱᱚᱠᱥᱟᱞᱤ ᱮᱞᱟᱠᱟ, ᱡᱟᱦᱟᱸ ᱱᱚᱠᱥᱟᱞᱤ ᱯᱨᱚᱵᱷᱟᱵᱤᱛ ᱴᱚᱴᱷᱟ ᱠᱟᱱᱟ, ᱚᱱᱟ ᱠᱚᱨᱮ ᱦᱚᱸ ᱥᱤᱠᱩᱨᱤᱴᱤ ᱯᱷᱳᱨᱥ ᱠᱚ ᱡᱟᱹᱥᱛᱤ ᱠᱟᱭᱛᱮ ᱠᱚ ᱛᱟᱦᱮᱱᱟ ᱢᱮᱱᱛᱮ ᱞᱟᱹᱭ ᱥᱚᱫᱚᱨ ᱟᱠᱟᱫ ᱛᱟᱦᱮᱱᱟ᱾ ᱡᱷᱟᱲᱠᱷᱚᱸᱰ ᱨᱮ ᱯᱚᱧᱪᱟᱭᱮᱛ ᱵᱟᱪᱷᱱᱟᱣ ᱨᱮᱱᱟᱜ ᱡᱟᱦᱟᱸ ᱞᱮᱠᱟ ᱥᱟᱡᱽ ᱥᱟᱯᱲᱟᱣ ᱠᱟᱹᱢᱤ ᱦᱚᱨᱟ ᱢᱟ ᱮᱛᱚᱦᱚᱵ ᱴᱷᱤᱠ ᱟᱠᱟᱱᱟ ᱟᱨ ᱨᱚᱜᱚᱲ ᱢᱮᱱᱟᱜ ᱟᱠᱟᱫ ᱧᱮᱞᱚᱜ ᱠᱟᱱᱟ, ᱢᱮᱱᱠᱷᱟᱱ ᱱᱚᱝᱠᱟ ᱵᱮᱲᱟ ᱨᱮᱜᱮ ᱟᱨ ᱢᱤᱫ ᱯᱟᱥᱴᱟ ᱡᱩᱫᱤ ᱵᱚᱱ ᱧᱮᱞ ᱠᱷᱟᱱ ᱫᱚ ᱯᱚᱧᱪᱟᱭᱮᱛ ᱵᱟᱪᱷᱱᱟᱣ ᱨᱮᱱᱟᱜ ᱵᱤᱨᱳᱫᱷ ᱦᱚᱸ ᱮᱛᱚᱦᱚᱵ ᱟᱠᱟᱱᱟ᱾ ᱪᱤᱛᱟᱹᱨ ᱠᱚ ᱥᱟᱢᱟᱝ ᱨᱮ ᱧᱮᱞ ᱫᱟᱲᱮᱭᱟᱜ ᱠᱟᱱᱟ ᱯᱮ᱾ ᱪᱤᱛᱟᱹᱨ ᱫᱚ ᱦᱩᱭᱩᱜ ᱠᱟᱱᱟ ᱨᱟᱸᱪᱤ ᱨᱮᱱᱟᱜ ᱨᱟᱡᱽ ᱵᱷᱚᱵᱚᱱ ᱥᱟᱢᱟᱝ ᱨᱮᱱᱟᱜ᱾ ᱯᱟᱨᱚᱢᱯᱟᱨᱤᱠ ᱥᱚᱥᱟᱥᱚᱱ ᱨᱤᱱ ᱟᱹᱜᱩᱣᱟᱹᱱ ᱠᱚ ᱨᱟᱸᱪᱤ ᱨᱮ ᱱᱚᱣᱟ ᱦᱩᱞᱥᱟᱹᱭ ᱠᱚ ᱩᱫᱩᱜ ᱥᱚᱫᱚᱨᱮᱜᱼᱟ᱾ ᱱᱚᱣᱟ ᱨᱮᱦᱲᱟ ᱨᱮᱠᱚ ᱫᱩᱲᱩᱵ ᱟᱠᱟᱱᱟ᱾ ᱱᱩᱠᱩᱣᱟᱜ ᱞᱟᱹᱭ ᱟᱨ ᱵᱟᱝ ᱱᱚᱰᱮ ᱡᱟᱦᱟᱸᱭ ᱨᱮᱦᱲᱟ ᱨᱮᱠᱚ ᱫᱩᱲᱩᱵ ᱟᱠᱟᱱᱟ, ᱩᱱᱠᱩ ᱠᱚᱣᱟᱜ ᱯᱟᱹᱛᱭᱟᱹᱣ, ᱯᱷᱤᱯᱛᱷ ᱥᱤᱰᱤᱭᱩᱞ ᱴᱚᱴᱷᱟ ᱨᱮ ᱥᱚᱥᱟᱥᱚᱱ ᱢᱮᱱᱟᱜ ᱟᱠᱟᱫᱟ, ᱚᱱᱟ ᱦᱩᱭᱩᱜ ᱞᱟᱹᱠᱛᱤ ᱠᱟᱱᱟ᱾ ᱢᱮᱱᱠᱷᱟᱱ ᱥᱚᱨᱠᱟᱨ ᱵᱟᱪᱷᱱᱟᱣ ᱫᱚ ᱪᱮᱫᱟᱜ ᱮ ᱠᱚᱨᱟᱣ ᱦᱚᱪᱚᱭᱮᱫᱟ? ᱱᱚᱝᱠᱟᱱᱟᱜ ᱢᱟᱨᱟᱝ ᱠᱩᱠᱞᱤ ᱢᱮᱱᱟᱜᱼᱟ᱾ ᱟᱨ ᱚᱱᱟ ᱥᱟᱶ ᱥᱟᱶᱛᱮ ᱱᱚᱣᱟ ᱦᱚᱸᱠᱚ ᱞᱟᱹᱭ ᱠᱟᱜ ᱛᱟᱦᱮᱱ, ᱯᱚᱧᱪᱟᱭᱮᱛ ᱵᱟᱪᱷᱱᱟᱣ ᱫᱚ ᱚᱥᱟᱝᱵᱤᱫᱷᱟᱱᱤᱠ ᱜᱮᱭᱟ᱾ ᱟᱨ ᱱᱚᱣᱟ ᱫᱚ ᱦᱟᱭ ᱠᱳᱨᱴ ᱟᱨ ᱥᱩᱯᱨᱤᱢ ᱠᱳᱨᱴ ᱟᱜ ᱟᱸᱫᱮ ᱞᱮᱵᱮᱫ ᱞᱚᱴᱚᱢ ᱥᱚᱢᱟᱱ ᱠᱟᱛᱷᱟ ᱠᱟᱱᱟ᱾ ᱟᱨ ᱚᱱᱟ ᱜᱮ ᱦᱩᱭᱩᱜ ᱠᱟᱱᱟ ᱢᱮᱱᱛᱮ ᱠᱚ ᱞᱟᱹᱭ ᱥᱚᱫᱚᱨ ᱟᱠᱟᱫᱼᱟ ᱠᱚ᱾ ᱟᱠᱚ ᱯᱟᱥᱴᱟ ᱥᱮᱱ ᱠᱷᱚᱱ ᱱᱚᱣᱟ ᱥᱚᱡᱷᱮ ᱛᱟᱦᱮᱸ ᱠᱟᱱ ᱛᱟᱦᱮᱸᱱ, ᱥᱚᱡᱷᱮ ᱱᱚᱣᱟ ᱠᱟᱛᱷᱟ ᱠᱚᱠᱚ ᱞᱟᱹᱭ ᱥᱚᱫᱚᱨ ᱟᱠᱟᱫᱼᱟ ᱠᱚ ᱟᱨ ᱨᱮᱦᱲᱟ ᱨᱮᱠᱚ ᱫᱩᱲᱩᱵ ᱟᱠᱟᱱᱟ᱾ ᱡᱷᱟᱲᱠᱷᱚᱸᱰ ᱨᱮ 13 ᱜᱚᱴᱟᱝ ᱦᱚᱱᱚᱛ, ᱡᱟᱦᱟᱸ ᱫᱚ ᱦᱩᱭᱩᱜ ᱠᱟᱱᱟ ᱯᱟᱸᱪᱣᱤ ᱚᱱᱩᱥᱩᱪᱤ ᱟᱨ ᱵᱟᱝ ᱯᱷᱤᱯᱛᱷ ᱥᱤᱰᱤᱭᱩᱞ ᱨᱮᱱᱟᱜ ᱮᱨᱤᱭᱟ ᱠᱟᱱᱟ, ᱚᱸᱰᱮ ᱟᱞᱚ ᱦᱩᱭᱩᱜ ᱢᱟ᱾ ᱟᱨ 11 ᱜᱚᱴᱟᱝ ᱡᱟᱦᱟᱸ ᱦᱚᱱᱚᱛ ᱛᱟᱦᱮᱱ ᱠᱟᱱᱟ, ᱚᱱᱟ ᱨᱮᱫᱚ ᱦᱩᱭᱩᱜ ᱢᱟ ᱢᱮᱱᱛᱮ ᱞᱟᱹᱭ ᱥᱚᱫᱚᱨᱮᱜᱼᱟ ᱠᱚ ᱱᱩᱠᱩ ᱟᱹᱜᱩᱣᱟᱹᱱ ᱠᱚ᱾ ᱢᱮᱱᱠᱷᱟᱱ ᱚᱱᱟ ᱞᱟᱦᱟᱨᱮ ᱱᱚᱣᱟ ᱢᱟ ᱩᱪᱷᱟᱹᱱ ᱢᱟ ᱦᱩᱭ ᱥᱟᱹᱛ ᱟᱠᱟᱱᱟ, ᱟᱨ ᱱᱤᱛᱚᱜ ᱚᱠᱛᱚ ᱨᱮ ᱪᱮᱫ ᱱᱚᱣᱟ ᱛᱷᱩᱠᱟᱹᱢ ᱜᱟᱱᱚᱜᱼᱟ, ᱚᱱᱟ ᱴᱚᱴᱷᱟ ᱠᱚᱨᱮ ᱵᱟᱪᱷᱱᱟᱣ ᱵᱟᱝ ᱦᱩᱭᱩᱜᱼᱟ? ᱱᱚᱣᱟ ᱫᱚ ᱢᱤᱫ ᱫᱤᱱᱟᱜ ᱟᱨ ᱵᱟᱝ ᱛᱮᱦᱮᱧ ᱜᱟᱯᱟ ᱨᱮᱱᱟᱜ ᱮᱴᱠᱮᱴᱚᱬᱮ ᱵᱟᱝ ᱠᱟᱱᱟ᱾ ᱡᱷᱟᱲᱠᱷᱚᱸᱰ ᱯᱚᱱᱚᱛ ᱚᱠᱟ ᱦᱤᱞᱳᱜ ᱠᱷᱚᱱ ᱵᱷᱮᱜᱟᱨ ᱛᱮ ᱪᱷᱟᱹᱴᱭᱟᱹᱨ ᱟᱠᱟᱱᱟ, ᱵᱮᱱᱟᱣ ᱟᱠᱟᱱᱟ, ᱤᱱᱟᱹ ᱦᱤᱞᱳᱜ ᱠᱷᱚᱱ ᱱᱚᱣᱟ ᱮᱴᱠᱮᱴᱚᱬᱮ ᱥᱟᱶ ᱛᱮᱜᱮ ᱢᱮᱱᱟᱜᱼᱟ ᱢᱮᱱ ᱜᱟᱱᱚᱜᱼᱟ᱾ ᱪᱮᱫᱟᱜ ᱮᱴᱠᱮᱴᱚᱬᱮ? ᱱᱚᱣᱟ ᱚᱱᱟ ᱠᱷᱟᱹᱛᱤᱨ ᱮᱴᱠᱮᱴᱚᱬᱮ ᱠᱟᱱᱟ, ᱦᱚᱠ ᱟᱹᱭᱫᱟᱹᱨ ᱵᱟᱠᱚ ᱧᱟᱢ ᱫᱟᱲᱮ ᱟᱠᱟᱫ ᱦᱚᱲ ᱠᱚ᱾ ᱵᱷᱟᱨᱚᱛ ᱡᱟᱠᱟᱛ ᱴᱟᱱᱟ ᱵᱷᱚᱜᱚᱛ ᱥᱮᱢᱞᱮᱫ ᱨᱤᱱᱤᱡ ᱡᱷᱟᱲᱠᱷᱚᱸᱰ ᱯᱚᱱᱚᱛ ᱥᱩᱛᱨᱮᱛ ᱨᱟᱢᱡᱟᱱ ᱴᱟᱱᱟ ᱵᱷᱚᱜᱚᱛ ᱦᱚᱸ ᱞᱟᱹᱭ ᱞᱮᱫ ᱛᱟᱦᱮᱱᱮ, ᱯᱚᱧᱪᱟᱭᱮᱛ ᱵᱟᱪᱷᱱᱟᱣ ᱦᱩᱭᱩᱜ ᱫᱚ ᱟᱹᱫᱤᱵᱟᱹᱥᱤ ᱠᱚᱣᱟᱜ ᱟᱹᱭᱫᱟᱹᱨ ᱨᱮᱡ ᱨᱮᱱᱟᱜ ᱠᱟᱛᱷᱟ ᱠᱟᱱᱟ, ᱨᱮᱡ ᱞᱮᱠᱟᱱ ᱠᱟᱛᱷᱟ ᱠᱟᱱᱟ ᱢᱮᱱᱛᱮ᱾ पूर्व से ही लागू है। संवैधानिक अधिकार हम लोग का है, उसका असंवैधानिक तरीका से हनन किया जा रहा है। धरातल पर मतलब कि आज तक लागू नहीं किया गया। इसके चलते हम लोग यहाँ धरना पर बैठे हैं। इससे दिक्कत कि हमारे पाँचवीं अनुसूची क्षेत्र के अंतर्गत त्रिस्तरीय पंचायत चुनाव संवैधानिक है और यहाँ पर जो है कि सुप्रीम कोर्ट से भी डिसीजन आया या अन्य चीज़ से भी आया, लेकिन इसको यहाँ सरकार किसी तरह का मान्यता नहीं दे रही है। ᱦᱚᱠ ᱟᱹᱭᱫᱟᱹᱨ ᱨᱮᱱᱟᱜ ᱞᱟᱹᱲᱦᱟᱹᱭ ᱟᱨ ᱚᱱᱟ ᱞᱮᱠᱟᱨᱮ ᱧᱮᱞ ᱦᱩᱭᱩᱜ ᱠᱷᱟᱱ ᱫᱚ ᱱᱤᱛᱚᱜ ᱪᱮᱫ ᱛᱷᱩᱠᱟᱹᱢ ᱫᱟᱲᱮᱭᱟᱜᱼᱟ? ᱱᱤᱛᱚᱜ ᱡᱟᱦᱟᱸ ᱞᱮᱠᱟ ᱦᱤᱥᱟᱹᱵ ᱛᱮ ᱡᱟᱦᱟᱸ ᱵᱟᱪᱷᱱᱟᱣ ᱨᱮᱱᱟᱜ ᱠᱟᱛᱷᱟ ᱩᱪᱷᱟᱹᱱ ᱟᱠᱟᱱᱟ, ᱚᱱᱟ ᱠᱚᱫᱚ ᱯᱷᱤᱯᱛᱷ ᱥᱤᱰᱤᱭᱩᱞ ᱮᱨᱤᱭᱟ 13 ᱜᱚᱴᱟᱝ ᱦᱚᱱᱚᱛ ᱡᱟᱦᱟᱸ ᱢᱮᱱᱟᱜ ᱟᱠᱟᱫ, ᱚᱱᱟᱨᱮ ᱵᱟᱝ ᱦᱩᱭ ᱫᱟᱲᱮᱭᱟᱜᱼᱟ᱾ ᱱᱚᱜᱼᱚᱭ ᱱᱚᱣᱟ ᱢᱤᱫᱴᱟᱝ ᱢᱟᱨᱟᱝ ᱠᱩᱠᱞᱤ ᱞᱮᱠᱟᱛᱮ ᱢᱮᱱᱟᱜ ᱟᱠᱟᱫᱼᱟ᱾ ᱦᱩᱞᱥᱟᱹᱭ ᱠᱚ ᱩᱫᱩᱜ ᱥᱚᱫᱚᱨᱮᱜᱼᱟ ᱟᱨ ᱵᱟᱝ ᱨᱮᱦᱲᱟ ᱨᱮ ᱡᱟᱦᱟᱸ ᱛᱤᱱᱟᱹᱜ ᱠᱚ ᱫᱩᱲᱩᱵ ᱠᱟᱱᱟ, ᱜᱚᱱᱚᱴᱷᱚᱱ ᱠᱚ ᱵᱷᱮᱜᱟᱨ ᱵᱷᱮᱜᱟᱨ ᱜᱚᱱᱚᱴᱷᱚᱱ ᱯᱟᱦᱴᱟ ᱥᱮᱱ ᱠᱷᱚᱱ ᱦᱩᱭᱩᱜ ᱠᱟᱱᱟ ᱟᱨ ᱵᱟᱝ ᱥᱮᱢᱞᱮᱫ ᱯᱟᱦᱴᱟ ᱥᱮᱱ ᱠᱷᱚᱱ ᱦᱩᱭᱩᱜ ᱠᱟᱱᱟ, ᱢᱮᱱᱠᱷᱟᱱ ᱥᱚᱡᱽ ᱥᱟᱯᱲᱟᱣ ᱫᱚ ᱮᱛᱚᱦᱚᱵ ᱟᱠᱟᱱᱟ ᱯᱚᱧᱪᱟᱭᱮᱛ ᱵᱟᱪᱷᱱᱟᱣ ᱨᱮᱱᱟᱜ᱾ ᱟᱨ ᱯᱚᱧᱪᱟᱭᱮᱛ ᱵᱟᱪᱷᱱᱟᱣ ᱨᱮ ᱱᱤᱛᱚᱜ ᱧᱮᱞᱚᱜ ᱠᱟᱱᱟ ᱯᱨᱚᱪᱟᱨ ᱠᱟᱹᱢᱤ ᱦᱚᱨᱟ ᱦᱚᱸ ᱮᱛᱚᱦᱚᱵ ᱟᱠᱟᱱᱟ᱾ ᱱᱤᱛᱚᱜ ᱫᱷᱟᱹᱵᱤᱡ ᱛᱮ ᱱᱚᱢᱤᱱᱮᱥᱚᱱ ᱠᱟᱹᱢᱤ ᱦᱚᱨᱟ ᱦᱚᱸ ᱛᱚᱸᱜᱮ ᱫᱚᱦᱚ ᱟᱠᱟᱱᱟ᱾ ᱯᱩᱭᱞᱩ ᱫᱷᱟᱯ ᱢᱮᱱᱫᱚ ᱡᱟᱦᱟᱸ ᱵᱷᱳᱴ ᱛᱮᱫᱚ ᱱᱤᱛᱚᱜ ᱮᱦᱚᱵ ᱟᱠᱟᱱᱟ, ᱢᱮᱱᱫᱚ 16 ᱮᱯᱨᱤᱞ ᱠᱷᱚᱱ, ᱚᱱᱟ ᱫᱚ 23, ᱢᱮᱱᱫᱚ ᱟᱨ 3 ᱫᱤᱱ ᱢᱮᱱᱟᱜᱼᱟ ᱚᱱᱟ ᱨᱮᱱᱟᱜ ᱱᱚᱢᱤᱱᱮᱥᱚᱱ ᱫᱟᱹᱠᱷᱤᱞ ᱞᱟᱹᱜᱤᱫ ᱛᱮ᱾ ᱢᱮᱱᱠᱷᱟᱱ ᱥᱟᱱᱟᱢ ᱥᱚᱡᱽ ᱥᱟᱯᱲᱟᱣ ᱵᱷᱤᱛᱤᱨ ᱨᱮ ᱱᱚᱣᱟ ᱢᱤᱫᱴᱟᱝ ᱮᱴᱠᱮᱴᱚᱬᱮ ᱥᱤᱨᱡᱟᱹᱣ ᱟᱠᱟᱱᱟ, ᱟᱭᱢᱟ ᱫᱤᱱ ᱨᱮᱱᱟᱜ ᱮᱴᱠᱮᱴᱚᱬᱮ ᱠᱟᱱᱟ᱾ ᱱᱚᱣᱟ ᱥᱚᱞᱦᱮ ᱞᱟᱹᱜᱤᱫ ᱪᱮᱫ ᱞᱮᱠᱟᱱᱟᱜ ᱰᱟᱦᱟᱨ ᱦᱩᱭ ᱫᱟᱲᱮᱭᱟᱜᱼᱟ? ᱱᱚᱰᱮ TAC ᱦᱟᱜ ᱪᱮᱫ ᱨᱳᱞ ᱢᱮᱱᱟᱜ ᱟᱠᱟᱫᱼᱟ? ᱛᱤᱱ ᱡᱚᱠᱷᱚᱱ ᱴᱨᱟᱭᱵᱟᱞ ᱮᱰᱵᱟᱭᱡᱚᱨᱤ ᱠᱟᱣᱩᱱᱥᱤᱞ ᱟᱜ ᱠᱟᱛᱷᱟ ᱵᱚᱱ ᱞᱟᱹᱭᱮᱜᱼᱟ, ᱩᱱᱤ ᱪᱮᱫ ᱞᱮᱠᱟ ᱦᱤᱥᱟᱹᱵ ᱛᱮ ᱱᱚᱣᱟ ᱥᱟᱱᱟᱢ ᱠᱚ ᱤᱫᱤ ᱠᱟᱛᱮᱱ ᱨᱟᱡᱽᱡᱚᱯᱟᱞ ᱴᱷᱮᱱᱮ ᱥᱮᱴᱮᱨ ᱠᱮᱜᱼᱟ, ᱟᱨ ᱤᱱᱟᱹ ᱛᱟᱭᱚᱢ ᱛᱮ ᱱᱚᱣᱟ ᱵᱟᱵᱚᱛ ᱛᱮ ᱵᱤᱪᱟᱹᱨ ᱦᱩᱭ ᱠᱚᱜᱼᱟ, ᱱᱚᱣᱟ ᱤᱫᱤ ᱠᱟᱛᱮ ᱟᱹᱱᱟᱹᱨᱤ ᱵᱮᱱᱟᱣ ᱠᱚᱜᱼᱟ ᱟᱨ ᱱᱚᱣᱟ ᱞᱟᱹᱜᱩ ᱦᱩᱭ ᱠᱚᱜᱼᱟ, ᱱᱚᱣᱟ ᱠᱚᱨᱮ ᱠᱷᱚᱱ ᱟᱹᱰᱤ ᱥᱟᱺᱜᱤᱧ ᱨᱮ ᱛᱟᱦᱮᱱ ᱠᱟᱱᱟ᱾ ᱱᱚᱜᱼᱚᱭ ᱱᱚᱣᱟ ᱵᱟᱵᱚᱛ ᱛᱮ ᱜᱟᱯᱟᱞᱢᱟᱨᱟᱣ ᱛᱚᱸᱜᱮ ᱢᱮᱱᱟᱜ ᱟᱠᱟᱫ, ᱢᱮᱱᱠᱷᱟᱱ ᱟᱹᱫᱤᱵᱟᱹᱥᱤ ᱠᱚᱣᱟᱜ ᱡᱟᱦᱟᱸ ᱦᱚᱠ ᱟᱹᱭᱫᱟᱹᱨ ᱢᱮᱱᱟᱜ ᱟᱠᱟᱫ, ᱥᱚᱥᱟᱥᱚᱱ ᱵᱮᱵᱚᱥᱛᱷᱟ ᱢᱮᱱᱟᱜ ᱟᱠᱟᱫ, ᱛᱤᱥ ᱢᱟᱱᱚᱛ ᱮ ᱧᱟᱢᱟ, ᱛᱤᱥ ᱱᱚᱣᱟ ᱞᱟᱹᱜᱩᱜᱼᱟ? ᱱᱚᱣᱟ ᱫᱚ ᱡᱷᱟᱲᱠᱷᱚᱸᱰ ᱥᱩᱢᱩᱝ ᱨᱮᱱᱟᱜ ᱠᱟᱛᱷᱟ ᱫᱚ ᱵᱟᱝ ᱠᱟᱱᱟ᱾ ᱱᱤᱛᱚᱜ ᱯᱚᱧᱪᱟᱭᱮᱛ ᱵᱟᱪᱷᱱᱟᱣ ᱢᱮᱱᱟᱜ ᱟᱠᱟᱫ ᱢᱮᱱᱛᱮ ᱱᱚᱣᱟ ᱤᱫᱤ ᱠᱟᱛᱮ ᱞᱟᱹᱭ ᱦᱩᱭᱩᱜ ᱠᱟᱱᱟ᱾ ᱢᱮᱱᱠᱷᱟᱱ ᱡᱟᱦᱟᱸ ᱯᱟᱸᱪᱣᱤ ᱚᱱᱩᱥᱩᱪᱤ ᱨᱮᱱᱟᱜ ᱴᱚᱴᱷᱟ ᱢᱮᱱᱟᱜᱼᱟ, ᱚᱱᱟ ᱠᱚᱨᱮ ᱪᱮᱫ ᱞᱮᱠᱟᱨᱮ ᱯᱚᱧᱪᱟᱭᱮᱛ ᱵᱟᱪᱷᱱᱟᱣ ᱱᱤᱛᱚᱜ ᱦᱚᱸ ᱛᱚᱸᱜᱮ ᱢᱮᱱᱟᱜ ᱟᱠᱟᱫᱼᱟ? ᱡᱷᱟᱲᱠᱷᱚᱸᱰ ᱥᱩᱢᱩᱝ ᱵᱟᱝᱟ, ᱳᱰᱤᱥᱟ ᱯᱚᱱᱚᱛ ᱨᱮᱦᱚᱸ ᱦᱟᱞᱚᱛ ᱱᱚᱣᱟ ᱥᱩᱨ ᱥᱩᱯᱩᱨ ᱨᱮᱱᱟᱜ ᱠᱟᱱ ᱜᱮᱭᱟ᱾ ᱢᱮᱱᱠᱷᱟᱱ ᱱᱮ ᱫᱟᱨᱟᱭ ᱠᱟᱱ ᱡᱷᱟᱲᱠᱷᱚᱸᱰ ᱨᱮ ᱯᱚᱧᱪᱟᱭᱮᱛ ᱵᱟᱪᱷᱱᱟᱣ ᱚᱱᱟ ᱵᱟᱵᱚᱫ ᱛᱮᱦᱮᱧᱟᱜ ᱜᱟᱯᱟᱞᱢᱟᱨᱟᱣ, ᱛᱮᱦᱮᱧᱟᱜ ᱫᱚᱨᱵᱟᱨ ᱨᱮ ᱱᱚᱣᱟ ᱤᱫᱤ ᱠᱟᱛᱮ ᱥᱟᱢᱮᱞᱟᱭ ᱥᱟᱺᱦᱤᱡ ᱛᱮ ᱵᱟᱲᱟᱭ ᱦᱩᱭᱩᱜᱼᱟ, ᱪᱮᱫ ᱪᱮᱫ ᱮᱴᱠᱮᱴᱚᱬᱮ ᱦᱩᱭᱩᱜᱼᱟ ᱟᱨ ᱚᱱᱟ ᱥᱟᱶᱛᱮ ᱧᱮᱞ ᱦᱩᱭᱩᱜᱼᱟ ᱪᱮᱫ ᱢᱤᱫᱴᱟᱝ ᱰᱟᱦᱟᱨ ᱦᱩᱭ ᱫᱟᱲᱮᱭᱟᱜᱼᱟ᱾ ᱥᱚᱨᱠᱟᱨ ᱴᱷᱮᱱ ᱠᱷᱚᱱ ᱡᱟᱹᱥᱛᱤ ᱱᱤᱛᱚᱜ TSC ᱪᱮᱛᱟᱱ ᱨᱮᱜᱮ ᱫᱟᱭᱵᱷᱟᱨ ᱛᱟᱦᱮᱸ ᱠᱟᱱᱟ᱾ TSC ᱵᱮᱱᱟᱜ ᱠᱟᱱᱟ, ᱵᱮᱱᱟᱣ ᱠᱟᱱ ᱛᱟᱦᱮᱸᱫ ᱞᱟᱦᱟ ᱫᱷᱟᱣ, ᱱᱤᱭᱟᱹ ᱫᱷᱟᱣ ᱡᱟᱦᱟᱸ TSC ᱵᱮᱱᱟᱣ ᱞᱮᱱ ᱛᱟᱦᱮᱸᱫ, ᱚᱱᱟᱨᱮ ᱟᱭᱢᱟ ᱞᱮᱠᱟᱱᱟᱜ ᱮᱴᱠᱮᱴᱚᱬᱮ ᱛᱟᱦᱮᱸ ᱠᱟᱱᱟ᱾ ᱥᱤᱨᱟᱹ ᱢᱚᱱᱛᱨᱤ ᱡᱟᱦᱟᱸ ᱞᱮᱠᱟ ᱦᱤᱥᱟᱹᱵ ᱛᱮ ᱟᱹᱱ ᱟᱹᱨᱤ ᱵᱚᱫᱚᱞ ᱞᱮᱫ ᱛᱟᱦᱮᱸᱱᱮ, ᱤᱱᱟᱹ ᱛᱟᱭᱚᱢ ᱛᱮ TSC ᱨᱮᱱᱟᱜ ᱱᱤᱛᱚᱜ ᱚᱱᱟ ᱫᱟᱲᱮ ᱨᱮ ᱵᱟᱹᱱᱩᱜ ᱟᱠᱟᱫ, ᱢᱮᱱᱫᱚ ᱢᱤᱫ ᱞᱮᱠᱟᱛᱮ ᱚᱱᱟ ᱫᱚ ᱢᱟᱱᱚᱛ ᱜᱮ ᱚᱱᱠᱟ ᱵᱟᱭ ᱧᱟᱢ ᱟᱠᱟᱫᱼᱟ᱾ ᱛᱚ ᱱᱚᱣᱟ ᱤᱫᱤ ᱠᱟᱛᱮ ᱱᱩᱱᱟᱹᱜ ᱮᱴᱠᱮᱴᱚᱬᱮ ᱥᱮ TSC ᱨᱮ ᱡᱟᱦᱟᱸ ᱛᱤᱱᱟᱹᱜ ᱜᱮ ᱢᱮᱱᱟᱜ ᱠᱚᱣᱟ, ᱩᱱᱠᱩ ᱠᱚ ᱱᱤᱛᱚᱜ ᱫᱷᱟᱹᱵᱤᱡ ᱛᱮ ᱟᱠᱚᱣᱟᱜ ᱠᱟᱹᱢᱤ ᱵᱮᱥ ᱴᱷᱤᱠ ᱵᱟᱠᱚ ᱛᱚᱨᱟᱣ ᱟᱠᱟᱫᱼᱟ᱾ ᱱᱚᱣᱟ ᱥᱟᱱᱟᱢ ᱞᱮᱠᱟᱱᱟᱜ ᱠᱟᱛᱷᱟ, ᱥᱟᱱᱟᱢ ᱞᱮᱠᱟᱱᱟᱜ ᱠᱩᱠᱞᱤ ᱱᱤᱛᱚᱜ ᱫᱷᱟᱹᱵᱤᱡ ᱛᱮ ᱢᱮᱱᱟᱜ ᱟᱠᱟᱫ ᱜᱮᱭᱟ᱾ ᱢᱟᱨᱟᱝ ᱠᱩᱠᱞᱤ ᱠᱚ ᱠᱟᱱᱟ ᱥᱟᱱᱟᱢ, ᱱᱚᱣᱟ ᱠᱚ ᱵᱟᱵᱚᱫ ᱛᱮᱜᱮ ᱵᱟᱲᱟᱭ ᱦᱩᱭᱩᱜᱼᱟ᱾ ᱟᱨ ᱯᱷᱤᱯᱛᱷ ᱥᱤᱰᱤᱭᱩᱞ ᱮᱨᱤᱭᱟ ᱨᱮ ᱡᱟᱦᱟᱸ ᱞᱟᱹᱭ ᱠᱟᱱ ᱛᱟᱦᱮᱸᱫ ᱞᱟᱦᱟ ᱠᱷᱚᱱ ᱜᱮ, ᱱᱚᱣᱟ ᱫᱚ ᱚᱠᱚᱭ ᱦᱚᱲᱟᱜ ᱞᱟᱹᱭ ᱡᱚᱝ ᱠᱟᱛᱷᱟ ᱫᱚ ᱵᱟᱝ ᱠᱟᱱᱟ, ᱥᱚᱝᱵᱤᱫᱷᱟᱱ ᱨᱮ ᱢᱮᱱᱟᱜ ᱟᱠᱟᱫ᱾ ᱯᱷᱤᱯᱛᱷ ᱥᱤᱰᱤᱭᱩᱞ ᱮᱨᱤᱭᱟ ᱨᱮ ᱟᱨ ᱵᱟᱝ ᱢᱮᱱᱟᱵᱚᱱ ᱯᱮᱥᱟ ᱠᱟᱹᱱᱩᱱ ᱛᱤᱱ ᱡᱚᱠᱷᱚᱱ 1996 ᱠᱷᱚᱱ ᱞᱟᱹᱜᱩ ᱟᱠᱟᱱᱟ, ᱟᱹᱣᱨᱤ ᱞᱟᱹᱜᱩᱜᱼᱟ ᱱᱚᱣᱟ ᱯᱚᱱᱚᱛ ᱨᱮ, ᱯᱮᱥᱟ ᱠᱟᱹᱱᱩᱱ ᱦᱚᱛᱮᱡ ᱛᱮ ᱱᱚᱰᱮ ᱫᱚ ᱯᱚᱧᱪᱟᱭᱮᱛ ᱵᱟᱪᱷᱱᱟᱣ ᱵᱟᱝ ᱦᱩᱭᱩᱜ ᱞᱟᱹᱠᱛᱤ ᱠᱟᱱᱟ, ᱯᱷᱤᱯᱛᱷ ᱥᱤᱰᱤᱭᱩᱞ ᱮᱨᱤᱭᱟ ᱠᱟᱱᱟ᱾ ᱛᱚ ᱚᱱᱟ ᱢᱤᱫ ᱞᱮᱠᱟᱱᱟᱜ ᱱᱚᱣᱟ ᱤᱫᱤ ᱠᱟᱛᱮ ᱢᱟᱨᱟᱝ ᱠᱩᱠᱞᱤ ᱱᱤᱛᱚᱜ ᱚᱠᱛᱚ ᱨᱮ ᱢᱮᱱᱟᱜ ᱟᱠᱟᱫᱼᱟ᱾ ᱫᱟᱭᱵᱷᱟᱨ ᱚᱠᱚᱭᱟᱜ ᱠᱟᱱᱟ, ᱱᱚᱣᱟ ᱤᱫᱤ ᱠᱟᱛᱮ ᱦᱚᱸ ᱢᱟᱨᱟᱝ ᱠᱩᱠᱞᱤ ᱢᱮᱱᱟᱜ ᱟᱠᱟᱫᱼᱟ᱾ ᱟᱨ ᱡᱩᱫᱤ ᱧᱮᱞ ᱦᱩᱭᱩᱜᱼᱟ, ᱡᱟᱦᱟᱸ ᱯᱷᱤᱯᱛᱷ ᱥᱤᱰᱤᱭᱩᱞ ᱮᱨᱤᱭᱟ ᱠᱟᱱᱟ, ᱚᱱᱟ ᱴᱚᱴᱷᱟ ᱠᱚᱨᱮᱱᱤᱡ ᱫᱚ ᱟᱹᱜᱩᱣᱟᱹᱱ ᱠᱟᱱᱟᱭ, ᱟᱨ ᱵᱟᱝ ᱥᱟᱱᱟᱢ ᱞᱮᱠᱟᱱᱟᱜ ᱫᱟᱭᱵᱷᱟᱨ, ᱥᱟᱥᱚᱱ ᱵᱷᱟᱨ ᱫᱚ ᱛᱟᱦᱮᱱᱟ ᱨᱟᱡᱽᱡᱚᱯᱟᱞ ᱴᱷᱮᱱ᱾ ᱟᱨ ᱚᱱᱟ ᱠᱷᱟᱹᱛᱤᱨ ᱜᱮ ᱩᱱᱤ ᱦᱟᱸᱜ ᱚᱲᱟᱜ ᱥᱟᱢᱟᱝ ᱨᱮ, ᱢᱮᱱᱫᱚ ᱨᱟᱡᱽᱵᱷᱚᱵᱚᱱ ᱥᱟᱢᱟᱝ ᱨᱮ ᱦᱩᱞᱥᱟᱹᱭ ᱨᱮᱠᱚ ᱫᱩᱲᱩᱵ ᱟᱠᱟᱱᱟ ᱱᱩᱠᱩ ᱥᱟᱱᱟᱢ, ᱱᱩᱠᱩ ᱠᱤᱪᱷᱤ ᱜᱟᱱ ᱟᱹᱫᱤᱵᱟᱹᱥᱤ ᱟᱹᱜᱩᱣᱟᱹᱱ᱾ ᱱᱚᱣᱟ ᱠᱚ ᱵᱟᱵᱚᱛ ᱥᱟᱢᱮᱞᱟᱭ ᱪᱟᱨᱪᱟ ᱦᱩᱭᱩᱜᱼᱟ᱾ ᱱᱚᱣᱟ ᱠᱚ ᱵᱟᱵᱚᱛ ᱛᱮ ᱥᱟᱢᱮᱞᱟᱭ ᱥᱟᱺᱦᱤᱡ ᱛᱮ ᱪᱟᱨᱪᱟ ᱦᱩᱭ ᱞᱮᱱ ᱛᱟᱦᱮᱱ ᱜᱮ, ᱟᱨ ᱢᱤᱫ ᱫᱷᱟᱣ ᱪᱟᱨᱪᱟ ᱧᱚᱜ ᱦᱩᱭᱩᱜᱼᱟ᱾ ᱢᱟᱲᱟᱝ ᱦᱚᱸ ᱥᱩᱠᱩᱢᱟᱨ ᱥᱚᱨᱮᱱ ᱜᱚᱢᱠᱮ ᱛᱟᱦᱮᱸ ᱠᱟᱱ ᱛᱟᱦᱮᱱᱟ, ᱟᱨ ᱥᱩᱠᱩᱢᱟᱨ ᱥᱚᱨᱮᱱ ᱜᱚᱢᱠᱮ ᱜᱮ ᱛᱮᱦᱮᱧ ᱤᱧ ᱥᱟᱞᱟᱜ ᱛᱮ ᱡᱚᱯᱲᱟᱣ ᱟᱠᱟᱱᱟᱭ ᱱᱚᱣᱟ ᱤᱫᱤ ᱠᱟᱛᱮ ᱥᱟᱢᱮᱞᱟᱭ ᱥᱟᱺᱦᱤᱡ ᱛᱮ ᱜᱟᱞᱢᱟᱨᱟᱣ ᱞᱟᱹᱜᱤᱫ ᱛᱮ᱾ ᱥᱩᱠᱩᱢᱟᱨ ᱥᱚᱨᱮᱱ ᱜᱚᱢᱠᱮ, ᱥᱟᱹᱜᱩᱱ ᱫᱟᱨᱟᱢ ᱡᱷᱚᱛᱚ ᱠᱷᱚᱱ ᱯᱩᱭᱞᱩ ᱨᱮ᱾ ᱟᱨ ᱚᱱᱟ ᱥᱟᱶ ᱥᱟᱶᱛᱮ ᱠᱩᱠᱞᱤ ᱱᱚᱣᱟ ᱡᱷᱚᱛᱚ ᱠᱷᱚᱱ ᱮᱛᱚᱦᱚᱵ ᱨᱮᱱᱟᱜ, ᱥᱟᱱᱟᱢ ᱞᱮᱠᱟᱱᱟᱜ ᱠᱟᱛᱷᱟ ᱢᱟ ᱦᱩᱭ ᱠᱟᱱᱟ, ᱪᱮᱫ ᱞᱮᱠᱟ ᱟᱹᱭᱠᱟᱹᱜ ᱠᱟᱱᱟ ᱡᱟᱦᱟᱸ ᱱᱤᱛᱚᱜ ᱵᱤᱨᱳᱫᱷ ᱦᱩᱭᱩᱜ ᱠᱟᱱᱟ, ᱦᱩᱞᱥᱟᱹᱭ ᱦᱩᱭᱩᱜ ᱠᱟᱱᱟ, ᱱᱚᱣᱟ ᱛᱟᱭᱚᱢ ᱛᱮᱠᱤ ᱯᱷᱤᱯᱛᱷ ᱥᱤᱰᱤᱭᱩᱞ ᱮᱨᱤᱭᱟ ᱨᱮ ᱯᱚᱧᱪᱟᱭᱮᱛ ᱵᱟᱪᱷᱱᱟᱣ ᱵᱟᱝ ᱦᱩᱭᱩᱜᱼᱟ, ᱵᱚᱱᱫ ᱦᱩᱭ ᱫᱟᱲᱮᱭᱟᱜᱼᱟ ᱱᱤᱛᱚᱜ ᱠᱷᱚᱱ? ᱟᱹᱰᱤ ᱟᱹᱰᱤ ᱥᱟᱨᱦᱟᱣ᱾ ᱟᱨ ᱱᱤᱛᱚᱜ ᱡᱟᱦᱟᱸ ᱚᱠᱛᱚ ᱪᱟᱞᱟᱜ ᱠᱟᱱᱟ ᱟᱞᱮ ᱡᱷᱟᱲᱠᱷᱚᱸᱰ ᱨᱮᱫᱚ ᱟᱹᱰᱤ ᱪᱮᱫ ᱤᱧ ᱢᱮᱱᱟ, ᱟᱹᱫᱤᱵᱟᱹᱥᱤ ᱠᱚ ᱞᱟᱹᱜᱤᱫ ᱫᱚ ᱟᱹᱰᱤ ᱵᱮᱥ ᱫᱚ ᱵᱟᱝ ᱦᱩᱭᱩᱜ ᱠᱟᱱᱟ᱾ ᱞᱟᱦᱟ ᱠᱷᱚᱱ ᱜᱮ ᱯᱟᱸᱪᱣᱤ ᱚᱱᱩᱥᱩᱪᱤ ᱪᱷᱮᱛᱨᱚ ᱨᱮ ᱪᱩᱱᱟᱹᱣ ᱨᱮᱱᱟᱝ ᱥᱚᱨᱠᱟᱨ ᱴᱷᱮᱱ ᱨᱤᱠᱩᱭᱮᱥᱴ ᱪᱮ ᱧᱟᱯᱟᱢ ᱠᱟᱛᱮᱫ ᱩᱱᱤ ᱥᱟᱶ ᱵᱩᱡᱷᱟᱹᱣ ᱜᱟᱯᱟᱞᱢᱟᱨᱟᱣ ᱞᱟᱦᱟ ᱛᱮᱜᱮ ᱦᱩᱭ ᱟᱠᱟᱱᱟ᱾ ᱡᱮᱛᱮ ᱵᱤᱵᱷᱟᱜᱤᱭᱟᱹ ᱡᱟᱦᱟᱸ ᱛᱤᱱᱟᱹᱝ ᱟᱞᱚᱢᱜᱤᱨ ᱟᱞᱚᱢ ᱢᱮᱱᱟᱭᱟ, ᱵᱤᱵᱷᱟᱜᱤᱭᱟᱹ ᱢᱚᱱᱛᱨᱤ ᱥᱟᱶ ᱦᱚᱸ ᱫᱩᱲᱩᱵ ᱠᱟᱛᱮ ᱜᱟᱞᱢᱟᱨᱟᱣ ᱦᱩᱭᱮᱱᱟ᱾ ᱤᱵᱷᱮᱱ ᱱᱤᱛᱚᱜ ᱟᱹᱫᱤᱵᱟᱹᱥᱤ ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱵᱮᱱᱟᱨ ᱛᱟᱞᱮᱛᱮ 18 ᱛᱟᱹᱨᱤᱠᱷ ᱠᱷᱚᱱ ᱱᱟᱦᱟᱜ ᱟᱱᱫᱳᱞᱚᱱ ᱮᱦᱚᱵ ᱟᱠᱟᱱᱟ᱾ ᱱᱚᱣᱟ ᱨᱮ ᱟᱹᱰᱤ ᱜᱟᱱ ᱚᱱᱟ ᱯᱨᱚᱪᱟᱨ ᱯᱨᱚᱥᱟᱨ ᱫᱚ ᱥᱳᱥᱟᱞ ᱢᱤᱰᱤᱭᱟ ᱨᱮ ᱵᱟᱭ ᱧᱟᱢᱮᱜᱼᱟ᱾ ᱪᱮᱫᱟᱜ ᱠᱤ ᱟᱹᱫᱤᱵᱟᱹᱥᱤ ᱥᱚᱥᱟᱥᱚᱱ ᱵᱮᱵᱚᱥᱛᱷᱟ ᱫᱚ ᱯᱟᱨᱚᱢᱯᱚᱨᱤᱠ ᱨᱩᱯ ᱨᱮ ᱡᱟᱫᱟᱛᱟᱨ ᱢᱟᱹᱡᱷᱤ ᱠᱚ, ᱯᱟᱨᱜᱟᱱᱟ ᱠᱚ, ᱱᱟᱭᱠᱮ ᱠᱚ, ᱜᱚᱰᱮᱛ ᱠᱚ, ᱯᱟᱨᱟᱱᱤᱠ ᱟᱨ ᱵᱟᱝ ᱡᱟᱦᱟᱸ ᱛᱤᱱᱟᱹᱝ ᱜᱮ ᱥᱚᱢᱟᱡᱽ ᱨᱤᱱ ᱯᱚᱫ ᱟᱹᱱᱤᱡ ᱦᱚᱲ ᱠᱚ ᱢᱮᱱᱟᱜ ᱠᱚᱣᱟ, ᱟᱨ ᱱᱩᱠᱩ ᱦᱚᱲ ᱠᱚ ᱚᱱᱠᱟᱱ ᱣᱮᱞ ᱮᱠᱴᱤᱵᱷ ᱚᱱᱟ ᱯᱚᱞᱤᱴᱤᱠ ᱢᱟᱱᱮ ᱥᱳᱥᱟᱞ ᱢᱤᱰᱤᱭᱟ ᱨᱮ ᱵᱟᱹᱱᱩᱜ ᱠᱚᱣᱟ, ᱡᱟᱦᱟᱸ ᱠᱟᱨᱚᱱ ᱛᱮ ᱯᱟᱞᱮ ᱦᱩᱭ ᱫᱟᱲᱮᱭᱟᱜᱼᱟ ᱟᱹᱰᱤ ᱜᱟᱱ ᱯᱞᱮᱴᱯᱷᱚᱨᱢ ᱵᱟᱭ ᱧᱟᱢᱮᱜᱼᱟ᱾ ᱞᱮᱠᱤᱱ ᱚᱱᱟ ᱫᱚ ᱢᱮᱱᱟᱜᱼᱟ ᱟᱹᱰᱤ ᱠᱚᱱᱴᱤᱱᱤᱭᱩ, ᱱᱤᱛᱚᱜ ᱱᱟᱦᱟᱜ ᱞᱟᱜᱟᱛᱟᱨ ᱜᱮ ᱟᱱᱫᱳᱞᱚᱱ ᱫᱚ ᱪᱟᱞᱟᱜ ᱠᱟᱱᱟ᱾ ᱨᱟᱡᱽ ᱵᱷᱚᱵᱚᱱ ᱥᱚᱢᱟᱡᱽ ᱨᱮ ᱱᱤᱛᱚᱜ ᱫᱩᱲᱩᱵ ᱦᱩᱭ ᱟᱠᱟᱱᱟ᱾ ᱟᱨ ᱦᱩᱭ ᱫᱟᱲᱮᱭᱟᱜᱼᱟ ᱠᱮᱥ ᱠᱚ ᱡᱟᱦᱟᱸ ᱛᱤᱱᱟᱹᱝ ᱟᱹᱰᱤ ᱜᱟᱱ ᱜᱮ ᱠᱮᱥ ᱦᱩᱭ ᱟᱠᱟᱱᱟ ᱥᱚᱢᱟᱡᱽ ᱯᱟᱦᱴᱟ ᱥᱮᱫ ᱠᱷᱚᱱ, ᱛᱟᱠᱤ ᱱᱚᱝᱠᱟ ᱡᱟᱦᱟᱸ ᱥᱚᱨᱠᱟᱨ ᱩᱴᱯᱟᱲᱟᱝ ᱮ ᱠᱟᱹᱢᱤᱭᱮᱜᱼᱟ, ᱱᱚᱣᱟ ᱠᱚ ᱨᱩᱠᱷᱟᱹᱣ ᱞᱟᱹᱜᱤᱫ ᱛᱮᱦᱚᱸ ᱪᱮᱥᱴᱟ ᱢᱟ ᱟᱹᱰᱤ ᱪᱮᱥᱴᱟ ᱜᱮ ᱦᱩᱭ ᱟᱠᱟᱱᱟ᱾ ᱟᱨ ᱟᱱᱟᱱ ᱯᱷᱟᱱᱟᱱ ᱨᱮ ᱥᱚᱨᱠᱟᱨ ᱯᱩᱭᱥᱟᱹ ᱠᱮᱱᱫᱨᱚ ᱠᱷᱚᱱ ᱧᱟᱢ ᱞᱟᱹᱜᱤᱫ ᱛᱮ ᱟᱡ ᱱᱚᱣᱟ ᱡᱟᱦᱟᱸ ᱯᱚᱧᱪᱟᱭᱮᱛ ᱪᱩᱱᱟᱣ ᱡᱚᱵᱚᱨᱫᱚᱥᱛᱤ ᱠᱚᱨᱟᱣᱮᱜᱼᱟ ᱟᱨ ᱯᱟᱸᱪᱣᱤ ᱚᱱᱩᱥᱩᱪᱤ ᱪᱷᱮᱛᱨᱚ ᱨᱮ ᱠᱚᱨᱟᱣᱮᱜᱼᱟ, ᱟᱨ ᱨᱤᱱ ᱵᱤᱫᱷᱟᱭᱚᱠ ᱠᱚᱠᱚ ᱢᱟᱱᱟ ᱟᱠᱟᱫᱮᱭᱟ, ᱛᱚ ᱨᱮᱦᱚᱸ ᱵᱟᱭ ᱟᱸᱡᱚᱢᱮᱜᱼᱟ᱾ ᱟᱨ ᱠᱚᱥᱴᱚ ᱫᱚ ᱟᱹᱰᱤ ᱠᱚᱥᱴᱚ ᱜᱮ, ᱢᱮᱱᱠᱷᱟᱱ ᱟᱹᱫᱤᱵᱟᱹᱥᱤ ᱫᱚ ᱦᱟᱢᱮᱥᱟ ᱥᱚᱝᱜᱷᱚᱨᱥᱤᱞ ᱟᱨ ᱞᱟᱲᱟᱭ ᱨᱮᱜᱮ ᱠᱚ ᱛᱟᱦᱮᱸ ᱟᱠᱟᱱᱟ᱾ ᱥᱮᱫᱟᱭ ᱠᱷᱚᱱ ᱜᱮ ᱟᱹᱫᱤᱢ ᱠᱚᱫᱚ ᱥᱚᱝᱜᱷᱚᱨᱥ ᱪᱮ ᱵᱟᱝ ᱦᱚᱠ ᱚᱫᱷᱤᱠᱟᱨ ᱞᱟᱹᱜᱤᱫ, ᱟᱵᱚᱣᱟᱜ ᱥᱚᱝᱥᱠᱨᱤᱛᱤ, ᱵᱷᱟᱥᱟ ᱪᱮ ᱟᱹᱰᱤ ᱯᱚᱨᱚᱢᱯᱚᱨᱟ ᱞᱟᱹᱜᱤᱫ ᱦᱟᱢᱮᱥᱟ ᱜᱮ ᱞᱟᱹᱲᱦᱟᱹᱭ ᱠᱟᱛᱮ ᱵᱚᱱ ᱟᱹᱜᱩ ᱟᱠᱟᱱᱟ᱾ ᱱᱤᱛᱚᱜ ᱦᱚᱸ ᱪᱟᱞᱟᱜ ᱠᱟᱱᱟ ᱚᱱᱟ ᱞᱟᱹᱲᱦᱟᱹᱭ ᱜᱮ᱾ ᱵᱟᱥ ᱱᱤᱛᱚᱜᱟᱜ ᱞᱟᱹᱲᱦᱟᱹᱭ ᱫᱚ ᱛᱷᱚᱲᱟ ᱥᱟ ᱟᱞᱟᱜᱽ ᱮᱱᱟ, ᱟᱹᱰᱤ ᱜᱟᱱ ᱡᱤᱱᱤᱥ ᱵᱟᱭ ᱧᱮᱞᱚᱜ ᱠᱟᱱᱟ, ᱵᱟᱠᱚ ᱫᱮᱠᱷᱟᱣᱮᱜᱼᱟ᱾ ᱪᱮᱫᱟᱜ ᱠᱤ ᱟᱵᱚᱨᱮᱱ ᱢᱤᱰᱤᱭᱟ ᱟᱹᱰᱤ ᱰᱷᱮᱨ ᱫᱚ ᱵᱟᱹᱱᱩᱜ ᱠᱚᱣᱟ, ᱚᱱᱟ ᱠᱟᱨᱚᱱ ᱛᱮ ᱪᱤᱠᱟᱹᱜ ᱠᱟᱱᱟ, ᱟᱹᱰᱤ ᱢᱟᱨᱟᱝ ᱟᱱᱫᱳᱞᱚᱱ ᱠᱟᱱᱟ ᱱᱚᱣᱟ᱾ ᱟᱨ ᱱᱚᱣᱟ ᱨᱮ ᱦᱚᱲ ᱠᱷᱚᱵᱚᱨ ᱡᱟᱦᱟᱸ ᱯᱷᱳᱱ ᱢᱟᱫᱽᱫᱷᱚᱢ ᱛᱮ, ᱦᱳᱣᱟᱴᱥᱮᱯ ᱢᱟᱫᱽᱫᱷᱚᱢ ᱛᱮ ᱪᱟᱞᱟᱜ ᱠᱟᱱ ᱜᱮᱭᱟ, ᱢᱮᱱᱠᱷᱟᱱ ᱡᱩᱣᱟᱹᱱ ᱠᱚ ᱢᱤᱫᱴᱤᱡ ᱵᱟᱠᱚ ᱢᱮᱱᱟ, ᱢᱤᱫᱴᱤᱡ ᱫᱟᱜ ᱨᱮᱠᱚ ᱵᱚᱦᱮᱞ ᱟᱠᱟᱱᱟ, ᱮᱱᱠᱷᱟᱱ ᱩᱱᱠᱩ ᱫᱷᱟᱨᱮ ᱨᱮᱱᱟᱝ ᱫᱟᱜ ᱠᱷᱚᱱ ᱵᱟᱦᱨᱮ ᱨᱮᱱᱟᱝ ᱢᱟᱡᱟ ᱵᱟᱠᱚ ᱴᱷᱤᱠᱟᱹ ᱫᱟᱲᱮᱭᱟᱜ ᱠᱟᱱᱟ᱾ ᱢᱚᱛᱞᱚᱵ ᱨᱟᱡᱽᱱᱤᱛᱤᱠ ᱡᱟᱞ ᱨᱮ ᱱᱚᱝᱠᱟ ᱡᱩᱣᱟᱹᱱ ᱠᱚ ᱦᱩᱭᱩᱜ ᱭᱟ ᱡᱟᱦᱟᱸᱭ ᱵᱩᱫᱽᱫᱷᱤᱡᱤᱵᱤ ᱠᱚ, ᱟᱹᱰᱤ ᱜᱟᱱ ᱦᱚᱲ ᱨᱟᱡᱽᱱᱤᱛᱤᱠ ᱡᱟᱞ ᱨᱮᱠᱚ ᱡᱷᱟᱹᱞᱤ ᱟᱠᱟᱱᱟ᱾ ᱟᱠᱚ ᱡᱤᱞᱟ ᱯᱚᱨᱤᱥᱚᱫ ᱵᱮᱱᱟᱣ ᱥᱟᱱᱟᱭᱮᱫ ᱠᱚᱣᱟ, ᱢᱩᱠᱷᱤᱭᱟᱹ ᱵᱮᱱᱟᱣ ᱥᱟᱱᱟᱭᱮᱫ ᱠᱚᱣᱟ, ᱢᱮᱱᱠᱷᱟᱱ ᱩᱱᱠᱩ ᱚᱱᱟ ᱱᱩᱠᱥᱟᱱ ᱫᱚ ᱵᱟᱠᱚ ᱧᱮᱞᱮᱜᱼᱟ᱾ ᱱᱩᱠᱩ ᱡᱮ ᱚᱱᱟ ᱪᱷᱩᱴᱠᱤ ᱠᱚ ᱵᱮᱱᱟᱜ ᱠᱟᱱᱟ ᱥᱟᱢᱟᱡᱤᱠ ᱵᱮᱵᱚᱥᱛᱷᱟ ᱨᱮ, ᱱᱚᱣᱟ ᱨᱮᱱᱟᱜ ᱱᱩᱠᱥᱟᱱ ᱫᱚ ᱵᱟᱝ ᱠᱚ ᱧᱮᱞᱮᱜᱼᱟ᱾ ᱱᱚᱣᱟ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱮᱦᱮᱧ ᱱᱤᱡᱮᱨ ᱟᱹᱫᱤᱵᱟᱹᱥᱤ ᱛᱟᱞᱟ ᱨᱮᱜᱮ ᱟᱹᱫᱤᱵᱟᱹᱥᱤ ᱜᱮ ᱞᱟᱹᱲᱦᱟᱹᱭ ᱦᱚᱪᱚᱭᱮᱫ ᱠᱚᱣᱟᱭ᱾ ᱵᱷᱟᱥᱟ, ᱥᱚᱝᱥᱠᱨᱤᱛᱤ ᱪᱮ ᱱᱤᱛᱚᱜ ᱠᱷᱟᱛᱤᱭᱟᱱᱟ ᱟᱱᱫᱳᱞᱚᱱ, ᱱᱚᱣᱟ ᱪᱩᱱᱟᱣ ᱟᱹᱜᱩ ᱠᱟᱛᱮ ᱱᱚᱣᱟ ᱠᱷᱟᱛᱤᱭᱟᱱᱟ ᱟᱱᱫᱳᱞᱚᱱ ᱦᱚᱸ ᱱᱟᱜ ᱮ ᱥᱴᱚᱯ ᱦᱚᱪᱚᱭᱮᱜᱼᱟ᱾ ᱟᱹᱰᱤ ᱜᱟᱱ ᱨᱚᱱᱱᱤᱛᱤ ᱡᱮ ᱟᱹᱰᱤ ᱜᱟᱱ ᱢᱟᱱᱮ ᱡᱟᱦᱟᱸ ᱛᱤᱱᱟᱹᱜ ᱜᱮ ᱟᱱᱫᱳᱞᱚᱱ ᱠᱚ ᱱᱚᱣᱟ ᱮᱦᱚᱵ ᱟᱠᱟᱱᱟ, ᱱᱚᱣᱟ ᱵᱚᱱ ᱧᱮᱞᱮᱜᱼᱟ ᱥᱚᱨᱠᱟᱨᱟᱜ ᱱᱚᱝᱠᱟᱱ ᱪᱟᱞ ᱦᱤᱡᱩᱜ ᱠᱟᱱᱟ, ᱟᱹᱜᱩᱭᱮᱜᱼᱟᱭ, ᱡᱟᱦᱟᱸᱛᱮ ᱟᱹᱫᱤᱵᱟᱹᱥᱤ ᱟᱨ ᱟᱹᱫᱤᱵᱟᱹᱥᱤ ᱛᱟᱞᱟ ᱨᱮᱜᱮ ᱱᱮᱭᱟᱣ ᱦᱚᱪᱚᱭᱮᱫ ᱠᱚᱣᱟᱭ, ᱪᱮ ᱵᱟᱠᱷᱟᱱ ᱡᱷᱟᱲᱠᱷᱚᱸᱰᱤ ᱛᱟᱞᱟ ᱨᱮᱜᱮ ᱱᱮᱭᱟᱣ ᱦᱚᱪᱚᱭᱮᱫ ᱠᱚᱣᱟᱭ᱾ ᱚᱱᱠᱟ ᱡᱤᱱᱤᱥ ᱱᱚᱣᱟ ᱦᱚᱸᱵᱚᱱ ᱢᱮᱱᱟ, ᱱᱤᱛᱚᱜ ᱯᱚᱧᱪᱟᱭᱮᱛ ᱪᱩᱱᱟᱣ ᱞᱟᱹᱜᱩ ᱠᱟᱛᱮ, ᱯᱚᱧᱪᱟᱭᱮᱛ ᱪᱩᱱᱟᱣ ᱡᱚᱵᱚᱨ ᱪᱩᱱᱟᱣ ᱠᱚᱨᱟᱣ ᱠᱟᱛᱮ ᱟᱹᱫᱤᱵᱟᱹᱥᱤ ᱛᱟᱞᱟᱨᱮ ᱱᱮᱭᱟᱣ ᱥᱤᱨᱡᱚᱱ ᱦᱚᱪᱚᱭᱮᱫ ᱠᱚᱣᱟ᱾ ᱱᱤᱛᱚᱜ ᱵᱚᱭᱦᱟ ᱵᱚᱭᱦᱟ ᱜᱮ ᱵᱤᱵᱷᱤᱱ ᱯᱚᱫ ᱨᱮᱠᱚ ᱛᱤᱸᱜᱩᱱᱟ, ᱯᱩᱭᱥᱟᱹ ᱴᱟᱠᱟ ᱠᱚ ᱠᱷᱚᱨᱪᱟ ᱜᱤᱰᱤ ᱠᱟᱜᱼᱟ, ᱟᱨ ᱪᱮᱫ ᱦᱚᱸ ᱱᱟᱜ ᱵᱟᱹᱱᱩᱜ ᱟᱹᱱᱤᱡ᱾ ᱠᱷᱟᱹᱞᱤ ᱥᱚᱨᱠᱟᱨᱟᱜ ᱭᱳᱡᱽᱱᱟ ᱦᱤᱡᱩᱜᱼᱟ, ᱚᱱᱟ ᱭᱳᱡᱽᱱᱟ ᱠᱷᱟᱹᱞᱤ ᱫᱷᱟᱨᱟᱛᱟᱞ ᱨᱮ ᱟᱬᱜᱚᱭᱟ᱾ ᱡᱟᱣ ᱡᱟᱦᱟᱸ ᱥᱮᱫᱟᱭ ᱜᱨᱟᱢ ᱥᱟᱵᱷᱟ ᱢᱟᱫᱷᱭᱚᱢ ᱛᱮ ᱦᱩᱭᱩᱜ ᱠᱟᱱ ᱛᱟᱦᱮᱸᱫ, ᱱᱤᱛᱚᱜ ᱫᱚ ᱢᱤᱫᱴᱤᱡ ᱱᱚᱠᱚᱨ ᱮ ᱫᱚᱦᱚ ᱠᱟᱫᱮᱭᱟ ᱢᱩᱠᱷᱤᱭᱟᱹ, ᱴᱚᱞᱟ ᱨᱮ ᱪᱮ ᱣᱟᱨᱰ ᱨᱮ ᱫᱚᱦᱚ ᱠᱟᱫᱮᱭᱟᱭ ᱣᱟᱨᱰ ᱢᱮᱢᱵᱟᱨ᱾ ᱱᱚᱝᱠᱟ ᱠᱟᱛᱮ ᱟᱭᱢᱟ ᱜᱟᱱ ᱠᱚ ᱫᱚᱦᱚ ᱟᱠᱟᱫ ᱠᱚᱣᱟ, ᱡᱟᱦᱟᱸ ᱠᱟᱨᱚᱱ ᱵᱚᱱ ᱧᱮᱞᱮᱜᱼᱟ᱾ ᱟᱨ ᱱᱚᱣᱟ ᱠᱟᱨᱚᱱ ᱛᱮ ᱟᱹᱰᱤ ᱜᱟᱱ ᱥᱟᱢᱟᱡᱤᱠ ᱵᱟᱫᱷᱟ ᱩᱛᱯᱚᱱᱚᱜ ᱠᱟᱱᱟ, ᱡᱟᱦᱟᱸ ᱜᱮ ᱥᱟᱭᱤᱱ ᱠᱚᱨᱮᱱᱟᱜ, ᱰᱚᱠᱩᱢᱮᱱᱴᱮᱥᱚᱱ ᱠᱚᱨᱮᱱᱟᱜ, ᱠᱟᱥᱴ ᱥᱟᱨᱴᱤᱯᱷᱤᱠᱮᱴ, ᱨᱮᱥᱤᱰᱮᱱᱥᱤᱭᱟᱞ, ᱟᱫᱷᱟᱨ ᱠᱟᱨᱰ, ᱦᱟᱥᱟ ᱠᱤᱨᱤᱧ ᱟᱹᱠᱷᱨᱤᱧ ᱨᱮᱱᱟᱝ, ᱱᱩᱜᱼᱩ ᱱᱩᱠᱩ ᱢᱩᱠᱷᱤᱭᱟᱹ ᱠᱚᱜᱮ ᱠᱚ ᱠᱟᱹᱢᱤᱭᱮᱜᱼᱟ᱾ ᱟᱨ ᱟᱛᱳ ᱴᱚᱞᱟ ᱨᱮ ᱦᱚᱲ ᱠᱚ ᱥᱟᱸᱜᱮᱭᱮᱫ ᱠᱚᱣᱟ, ᱵᱟᱦᱨᱮ ᱦᱚᱲ ᱠᱚᱠᱚ ᱦᱤᱡᱩᱜ ᱠᱟᱱᱟ, ᱵᱩᱥᱛᱤᱜ ᱠᱟᱱᱟ ᱠᱚ᱾ ᱛᱚ, ᱱᱚᱣᱟ ᱨᱮᱱᱟᱜ ᱟᱱᱫᱳᱞᱚᱱ ᱱᱤᱛᱚᱜ ᱮᱦᱚᱵ ᱟᱠᱟᱱᱟ᱾ ᱟᱨ ᱨᱟᱸᱪᱤ ᱨᱮ 18 ᱛᱟᱹᱨᱤᱠᱷ ᱠᱷᱚᱱ ᱴᱟᱱᱟ ᱵᱷᱟᱜᱟᱛ ᱠᱚ ᱫᱩᱲᱩᱵ ᱟᱠᱟᱱᱟ᱾ ᱚᱱᱠᱟᱜᱮ 13ᱴᱤ ᱡᱤᱞᱟ ᱨᱤᱱ ᱟᱞᱟᱜᱽ ᱟᱞᱟᱜᱽ ᱥᱚᱢᱚᱭ ᱨᱮᱠᱚ ᱫᱩᱲᱩᱵᱼᱟ, ᱚᱱᱟ ᱢᱤᱫᱴᱤᱡ ᱵᱮᱱᱟᱣ ᱟᱠᱟᱱᱟ᱾ ᱱᱚᱣᱟ ᱡᱟᱦᱟᱸ ᱞᱮᱠᱟ 24 ᱛᱟᱹᱨᱤᱠᱷ ᱫᱚ ᱱᱟᱜ ᱯᱩᱨᱵᱤ ᱥᱤᱝᱵᱷᱩᱢ ᱨᱤᱱ ᱦᱚᱲ ᱠᱚ ᱫᱩᱲᱩᱵᱼᱟ, 25 ᱛᱟᱹᱨᱤᱠᱷ ᱫᱚ ᱥᱟᱹᱨᱟᱹᱭᱠᱮᱞᱟ ᱠᱷᱟᱨᱥᱟᱣᱟ ᱨᱤᱱ, ᱱᱚᱝᱠᱟᱛᱮ ᱡᱮᱛᱮ ᱡᱤᱞᱟ ᱨᱤᱱ ᱦᱚᱲ, ᱡᱟᱦᱟᱸ ᱛᱤᱱᱟᱹᱜ ᱜᱮ ᱱᱟᱜ ᱯᱟᱸᱪᱣᱤ ᱚᱱᱩᱥᱩᱪᱤᱛ ᱡᱤᱞᱟ ᱢᱮᱱᱟᱜᱼᱟ, ᱱᱚᱣᱟ ᱡᱮᱛᱮ ᱡᱤᱞᱟ ᱨᱤᱱ ᱦᱚᱲ ᱠᱚ, ᱯᱟᱨᱚᱢᱯᱚᱨᱤᱠ ᱥᱟᱢᱟᱡᱤᱠ ᱵᱮᱵᱚᱥᱛᱷᱟ ᱨᱤᱱ ᱦᱚᱲ ᱠᱚ ᱥᱮᱱ ᱠᱟᱛᱮ ᱟᱠᱚ ᱠᱚ ᱫᱩᱲᱩᱵᱼᱟ᱾ ᱮᱠᱟᱞ, ᱟᱨ ᱱᱤᱛᱚᱜ ᱱᱚᱣᱟ ᱚᱠᱛᱚ ᱨᱮ ᱱᱤᱛᱚᱜ ᱠᱚ ᱫᱩᱲᱩᱵ ᱠᱟᱱᱟ ᱠᱚ ᱨᱮᱦᱲᱟ ᱨᱮ, ᱢᱮᱱᱠᱷᱟᱱ ᱪᱮᱫ ᱱᱤᱛᱚᱜ ᱛᱷᱩᱠᱟᱹᱢ ᱫᱟᱲᱮᱭᱟᱜᱼᱟ? ᱡᱟᱦᱟᱸ ᱴᱚᱴᱷᱟ ᱨᱮ ᱢᱮᱱᱟᱜᱼᱟ, ᱚᱱᱟ ᱪᱮᱫ ᱦᱩᱭ ᱫᱟᱲᱮᱭᱟᱜᱼᱟ? ᱱᱤᱛᱚᱜ ᱡᱩᱫᱤ ᱵᱚᱱ ᱧᱮᱞ ᱠᱷᱟᱱ ᱫᱚ ᱱᱚᱣᱟ ᱴᱮᱠᱱᱤᱠᱟᱞᱤ ᱯᱚᱥᱤᱵᱚᱞ ᱜᱮᱭᱟ? ᱵᱟ, ᱪᱩᱱᱟᱣ ᱱᱚᱝᱠᱟ ᱠᱟᱱᱟ ᱱᱟᱦᱟᱜ, ᱠᱮᱥ ᱟᱠᱟᱱᱟ ᱠᱚ, ᱠᱳᱨᱴ ᱨᱮ ᱟᱹᱰᱤ ᱜᱟᱱ ᱠᱮᱥ ᱪᱟᱞᱟᱜ ᱠᱟᱱ ᱜᱮᱭᱟ, ᱟᱨ ᱚᱱᱟ ᱛᱟᱞᱟ ᱨᱮᱜᱮ ᱥᱚᱨᱠᱟᱨ ᱟᱱᱟᱱ ᱯᱟᱱᱟᱱ ᱨᱮ ᱯᱚᱧᱪᱟᱭᱮᱛ ᱨᱟᱡᱽ ᱨᱮᱱᱟᱜ ᱯᱩᱭᱥᱟᱹ ᱦᱟᱛᱟᱣ ᱠᱟᱨᱚᱱ ᱛᱮ ᱱᱳᱴᱤᱯᱷᱤᱠᱮᱥᱚᱱ ᱛᱩᱨᱟᱹᱱᱛ ᱮ ᱡᱟᱹᱨᱤ ᱠᱮᱜᱼᱟ, ᱟᱨ ᱵᱟᱠᱷᱟᱱ ᱟᱹᱰᱤ ᱜᱟᱱ ᱞᱚᱢᱵᱤᱛ ᱟᱠᱟᱱᱟ ᱠᱮᱥ᱾ ᱱᱚᱣᱟ ᱠᱚ ᱦᱩᱱᱟᱹᱝ ᱱᱤᱛᱚᱜ ᱫᱚ ᱯᱚᱧᱪᱟᱭᱮᱛ ᱪᱩᱱᱟᱣ ᱮᱠᱟᱞ ᱜᱮ ᱵᱟᱝ ᱦᱩᱭᱩᱜ ᱫᱚᱨᱠᱟᱨᱚᱜ ᱠᱟᱱᱟ᱾ ᱱᱚᱣᱟ ᱤᱫᱤ ᱠᱟᱛᱮ ᱛᱮ ᱞᱟᱦᱟ ᱨᱮᱦᱚᱸ ᱢᱟᱹᱡᱷᱤ ᱯᱟᱨᱜᱟᱱᱟ ᱦᱚᱸᱭ ᱧᱟᱯᱟᱢ ᱮᱱᱟ, ᱟᱨ ᱚᱱᱟ ᱥᱟᱶᱛᱮ ᱯᱟᱨᱚᱢᱯᱚᱨᱤᱠ ᱥᱣᱟᱥᱟᱥᱚᱱ ᱵᱮᱵᱚᱥᱛᱷᱟ ᱨᱮᱱ ᱡᱟᱦᱟᱸ ᱜᱮ ᱟᱹᱜᱩᱣᱟᱹᱭ ᱠᱚ, ᱴᱟᱱᱟ ᱵᱷᱟᱜᱟᱛ ᱠᱚ, ᱪᱮ ᱟᱨᱦᱚᱸ ᱢᱟᱱᱠᱤ ᱢᱩᱱᱰᱟ ᱠᱚᱦᱚᱸ ᱠᱚ ᱧᱟᱯᱟᱢ ᱮᱱᱟ ᱟᱨ ᱠᱚ ᱞᱟᱹᱭ ᱟᱫᱮᱭᱟ ᱠᱤ ᱠᱚᱢ ᱥᱮ ᱠᱚᱢ ᱟᱢ ᱞᱟᱦᱟᱛᱮ ᱢᱟᱲᱟᱝ ᱫᱚ ᱟᱢ ᱱᱚᱰᱮ ᱱᱤᱭᱚᱢᱟᱵᱟᱞᱤ ᱵᱮᱱᱟᱣ ᱢᱮ, ᱯᱚᱧᱪᱟᱭᱮᱛ ᱡᱟᱦᱟᱸ ᱯᱮᱥᱟ ᱨᱮᱱᱟᱝ ᱢᱮᱱᱟᱜᱼᱟ, ᱚᱱᱟ ᱱᱤᱭᱚᱢᱟᱵᱟᱞᱤ ᱵᱮᱱᱟᱣ ᱢᱮ, ᱟᱢ ᱡᱩᱫᱤ ᱟᱞᱟᱜᱽ ᱛᱮ ᱟᱢ ᱱᱤᱭᱚᱢᱟᱵᱚᱞᱤ ᱡᱩᱫᱤ ᱵᱟᱢ ᱵᱮᱱᱟᱣ ᱫᱟᱲᱮᱭᱟᱜ ᱠᱟᱱᱟ, ᱮᱱᱠᱷᱟᱱ ᱠᱚᱢ ᱥᱮ ᱠᱚᱢ ᱯᱮᱥᱟ ᱨᱮᱱᱟᱜ ᱡᱟᱦᱟᱸ ᱯᱨᱟᱣᱫᱷᱟᱱ ᱢᱮᱱᱟᱜᱼᱟ, 96 ᱨᱮ ᱡᱟᱦᱟᱸ ᱞᱟᱹᱜᱩ ᱟᱠᱟᱱᱟ, ᱚᱱᱟ ᱟᱫᱷᱟᱨ ᱛᱮ ᱦᱚᱸ ᱠᱚᱢ ᱥᱮ ᱠᱚᱢ ᱠᱟᱹᱢᱤ ᱢᱮ᱾ ᱮᱱᱠᱷᱟᱱ ᱥᱚᱨᱠᱟᱨᱟᱜ ᱢᱟᱱᱥᱟ ᱜᱮ ᱯᱟᱞᱮ ᱵᱟᱹᱱᱩᱜ ᱟᱹᱱᱤᱡ ᱟᱹᱫᱤᱵᱟᱹᱥᱤ ᱠᱚ ᱤᱫᱤ ᱠᱟᱛᱮ ᱪᱮ ᱟᱹᱫᱤᱵᱟᱹᱥᱤ ᱠᱚᱣᱟᱜ ᱱᱟᱯᱟᱭ ᱦᱩᱭᱩᱜ ᱠᱟᱛᱮ ᱪᱮ ᱚᱱᱩᱥᱩᱪᱤᱛ ᱡᱚᱱᱡᱟᱛᱤ ᱠᱚᱣᱟᱜ ᱱᱟᱯᱟᱭ ᱦᱩᱭᱩᱜ ᱛᱮ᱾ ᱛᱚ ᱚᱱᱟ ᱠᱷᱟᱹᱛᱤᱨ ᱛᱮ ᱱᱚᱣᱟ ᱪᱩᱱᱟᱹᱣ ᱟᱨᱦᱚᱸ ᱡᱚᱵᱚᱨᱮ ᱠᱚᱨᱟᱣ ᱦᱚᱪᱚᱭᱮᱫ ᱜᱮᱭᱟ ᱟᱨ ᱨᱩᱠᱷᱟᱹᱣ ᱫᱚ ᱯᱟᱞᱮ ᱵᱟᱭ ᱨᱩᱠᱷᱟᱹᱜᱼᱟ ᱱᱟᱦᱟᱜ, ᱞᱮᱠᱤᱱ ᱥᱚᱝᱜᱷᱚᱨᱥ ᱫᱚ ᱛᱟᱦᱮᱱ ᱜᱮᱭᱟ, ᱟᱹᱫᱤᱵᱟᱹᱥᱤ ᱠᱚᱣᱟᱜ ᱥᱚᱝᱜᱷᱚᱨᱥ ᱫᱚ ᱛᱟᱦᱮᱱᱟ ᱟᱨ ᱪᱩᱱᱟᱣ ᱦᱚᱸ ᱦᱩᱭᱩᱜ ᱜᱮᱭᱟ᱾ ᱟᱨ ᱱᱤᱭᱟᱹ ᱫᱷᱟᱣ ᱫᱚ ᱡᱟᱦᱟᱸ ᱛᱤᱱᱟᱹᱜ ᱜᱮᱠᱚ ᱪᱩᱱᱟᱣᱟ ᱡᱚᱱᱯᱨᱚᱛᱤᱱᱤᱫᱷᱤ ᱠᱚ, ᱡᱩᱫᱤ ᱩᱞᱴᱟᱹ ᱯᱩᱞᱴᱟᱹ ᱠᱚ ᱠᱟᱹᱢᱤᱭᱟ ᱭᱟ ᱥᱟᱢᱟᱡᱤᱠ ᱵᱤᱨᱳᱫᱷᱤ ᱠᱚ ᱠᱟᱹᱢᱤᱭᱟ, ᱮᱱᱠᱷᱟᱱ ᱱᱤᱥᱪᱤᱛ ᱜᱮ ᱠᱟᱱᱟ ᱢᱟᱲᱟᱝ ᱫᱷᱟᱣ 25% ᱡᱚᱱᱯᱨᱚᱛᱤᱱᱤᱫᱷᱤ ᱡᱤᱦᱚᱞ ᱠᱚ ᱪᱟᱞᱟᱣ ᱞᱮᱱᱟ, ᱢᱟᱱᱮ ᱜᱟᱲᱵᱟᱲᱤ ᱠᱟᱹᱢᱤ ᱠᱟᱨᱚᱱ ᱛᱮ᱾ ᱱᱤᱭᱟᱹ ᱫᱷᱟᱣ ᱡᱩᱫᱤ ᱜᱟᱲᱵᱟᱲᱤ ᱠᱚ ᱠᱟᱹᱢᱤ ᱟᱠᱟᱜᱼᱟ, ᱮᱱᱠᱷᱟᱱ ᱫᱚ 100%, ᱢᱟᱱᱮ 50% ᱦᱚᱸᱵᱚᱱ ᱵᱷᱮᱡᱟ ᱫᱟᱲᱮᱭᱟᱠᱚᱣᱟ ᱡᱤᱦᱚᱞ᱾ ᱮᱠᱟᱞ, ᱱᱚᱣᱟ ᱢᱟ ᱚᱱᱟ ᱵᱟᱪᱷᱱᱟᱣ ᱛᱟᱭᱚᱢ ᱨᱮᱱᱟᱜ ᱢᱤᱫ ᱞᱮᱠᱟᱱᱟᱜ ᱠᱟᱛᱷᱟ ᱠᱟᱱᱟ᱾ ᱩᱱᱠᱩ ᱡᱩᱫᱤ ᱠᱟᱹᱭ ᱠᱷᱟᱱ ᱠᱚ, ᱚᱱᱟ ᱨᱮᱱᱟᱜ ᱠᱩᱲᱟᱹᱭ ᱢᱟᱠᱚ ᱧᱟᱢ ᱜᱮᱭᱟ᱾ ᱢᱮᱱᱠᱷᱟᱱ ᱱᱚᱰᱮ ᱠᱩᱠᱞᱤ ᱨᱟᱠᱟᱵᱼᱟ TSC ᱪᱮᱛᱟᱱ ᱨᱮᱦᱚᱸ᱾ ᱱᱤᱛᱚᱜᱟᱜ TSC ᱠᱷᱚᱱ ᱞᱟᱦᱟ ᱨᱟᱠᱟᱵᱼᱟ, ᱱᱚᱣᱟ ᱠᱷᱚᱱ ᱞᱟᱦᱟ ᱡᱟᱦᱟᱸ TSC ᱵᱮᱱᱟᱣ ᱞᱮᱱ ᱛᱟᱦᱮᱸᱫ, ᱩᱱᱠᱩᱣᱟᱜ ᱡᱟᱦᱟᱸ ᱠᱟᱹᱢᱤ ᱛᱟᱦᱮᱸ ᱠᱟᱱᱟ, ᱜᱚᱢᱠᱮ, ᱟᱢ ᱪᱮᱫ ᱞᱮᱠᱟᱢ ᱟᱹᱭᱠᱟᱹᱣᱮᱜᱼᱟ? ᱟᱨ ᱵᱟᱝᱠᱷᱟᱱ ᱟᱹᱰᱤᱜᱟᱱ ᱦᱚᱲ ᱪᱮᱫ ᱞᱮᱠᱟ ᱢᱚᱱᱮᱨᱮ ᱢᱤᱫᱴᱟᱝ ᱢᱮᱱᱟᱜ ᱟᱠᱟᱫ ᱜᱮᱭᱟ, TSC ᱟᱡᱟᱜ ᱡᱟᱦᱟᱸ ᱠᱟᱹᱢᱤ ᱛᱟᱦᱮᱸ ᱠᱟᱱ ᱛᱟᱦᱮᱸᱫ, ᱴᱨᱟᱭᱵᱟᱞ ᱮᱰᱵᱷᱟᱭᱡᱚᱨᱤ ᱠᱟᱣᱩᱱᱥᱤᱞᱟᱜ, ᱟᱹᱫᱤᱵᱟᱹᱥᱤ ᱠᱚ ᱞᱟᱹᱜᱤᱫ ᱜᱮ ᱩᱱᱤ ᱱᱟᱯᱟᱭ ᱥᱟᱺᱦᱤᱡ ᱛᱮ ᱵᱟᱭ ᱠᱟᱹᱢᱤ ᱟᱠᱟᱫᱼᱟ? ᱱᱚᱣᱟ ᱢᱟᱨᱟᱝ ᱠᱩᱠᱞᱤ ᱠᱟᱱᱟ᱾ ᱥᱟᱹᱨᱤ ᱫᱚ ᱥᱟᱹᱨᱤ ᱜᱮ, ᱯᱷᱤᱯᱛᱷ ᱥᱤᱰᱩᱞ ᱥᱴᱮᱴ ᱨᱮᱫᱚ TSC ᱡᱮᱛᱮ ᱠᱷᱚᱱ ᱢᱟᱲᱟᱝ ᱨᱳᱞ ᱮ ᱱᱤᱵᱷᱟᱹᱣᱟ᱾ ᱟᱨ ᱞᱟᱦᱟ ᱠᱷᱚᱱ ᱜᱮ ᱡᱷᱟᱲᱠᱷᱚᱸᱰ ᱨᱮᱱᱟᱝ TSC ᱟᱜ ᱥᱛᱷᱤᱛᱤ ᱟᱹᱰᱤ ᱠᱷᱟᱨᱟᱯ ᱜᱮ ᱦᱩᱭ ᱟᱠᱟᱱᱟ᱾ ᱟᱨ ᱡᱷᱟᱲᱠᱷᱚᱸᱰ ᱨᱮ ᱱᱤᱛᱚᱜ JMM, Congress ᱟᱨ RJD ᱠᱚ ᱢᱮᱥᱟ ᱠᱟᱛᱮ ᱥᱚᱨᱠᱟᱨ ᱵᱮᱱᱟᱣ ᱯᱚᱨᱮ ᱦᱚᱸ TSC ᱟᱜ ᱥᱛᱷᱤᱛᱤ ᱟᱹᱰᱤ ᱠᱷᱟᱨᱟᱯ ᱜᱮᱭᱟ᱾ ᱟᱨᱚ ᱠᱷᱚᱵᱚᱨ ᱡᱟᱦᱟᱸ ᱞᱮᱠᱟ ᱟᱸᱡᱚᱢᱚᱜ ᱠᱟᱱᱟ, ᱢᱩᱠᱷᱭᱚᱢᱚᱱᱛᱨᱤ ᱡᱟᱦᱟᱸ TSC ᱟᱡ ᱮ ᱵᱮᱱᱟᱣ ᱞᱮᱫᱟ ᱛᱟᱦᱮᱱ ᱟᱨ ᱠᱚᱢᱤᱴᱤ ᱜᱚᱴᱷᱚᱱ ᱞᱮᱫᱟ TSC ᱨᱮᱱᱟᱝ, ᱚᱱᱟ ᱨᱟᱡᱽᱡᱚᱯᱟᱞ ᱮ ᱠᱷᱟᱨᱤᱡ ᱠᱮᱜᱼᱟ᱾ ᱟᱨ ᱱᱚᱣᱟ ᱠᱷᱟᱨᱤᱡ ᱯᱚᱨᱮ ᱦᱚᱸ ᱱᱤᱛᱚᱜ ᱡᱚᱵᱚᱨ, ᱢᱟᱱᱮ, ᱢᱮᱱᱠᱷᱟᱱ ᱡᱚᱵᱚᱨ ᱜᱮ ᱱᱟᱦᱟᱜ ᱱᱚᱣᱟ ᱫᱚ ᱟᱬᱜᱚ ᱟᱠᱟᱫ, ᱵᱟᱠᱷᱟᱱ TSC ᱟᱜ ᱫᱚ ᱦᱚᱥᱛᱚᱪᱷᱮᱯ ᱦᱩᱱᱟᱹᱝ ᱫᱚᱨᱠᱟᱨᱚᱜ ᱠᱟᱱᱟ ᱟᱹᱫᱤᱵᱟᱹᱥᱤ ᱪᱷᱮᱛᱨᱚ ᱤᱫᱤ ᱠᱟᱛᱮ ᱫᱚ᱾ ᱞᱮᱠᱤᱱ ᱱᱤᱛᱚᱜ ᱦᱟᱹᱵᱤᱡ ᱡᱟᱦᱟᱸ ᱛᱤᱱᱟᱹᱜ TSC member ᱢᱮᱱᱟᱜ ᱠᱚᱣᱟ, ᱱᱩᱠᱩᱣᱟᱜ ᱢᱤᱫᱴᱤᱡ ᱦᱚᱸ ᱪᱤᱴᱷᱤ ᱥᱟᱠᱟᱢ ᱪᱮ ᱱᱤᱛᱚᱜ ᱦᱟᱹᱵᱤᱡ ᱨᱟᱡᱽᱡᱚᱯᱟᱞ ᱥᱟᱶ ᱵᱟᱠᱚ ᱫᱩᱲᱩᱵ ᱧᱟᱯᱟᱢ ᱟᱠᱟᱱᱟ᱾ ᱱᱤᱛᱚᱜ ᱢᱟᱲᱟᱝ ᱨᱤᱱᱤᱡ ᱨᱟᱡᱽᱡᱚᱯᱟᱞ ᱡᱟᱦᱟᱸᱭ ᱛᱟᱦᱮᱸ ᱟᱭ, ᱩᱱᱤ ᱥᱟᱶ ᱢᱟ ᱵᱟᱝᱠᱚ ᱫᱩᱲᱩᱵ ᱧᱟᱯᱟᱢ ᱞᱮᱱ ᱜᱮᱭᱟ, ᱢᱮᱱᱠᱷᱟᱱ ᱱᱤᱛᱚᱜ ᱡᱟᱦᱟᱸᱭ ᱱᱟᱣᱟ ᱛᱮ ᱨᱟᱡᱽᱡᱚᱯᱟᱞ ᱨᱚᱢᱮᱥ ᱵᱮᱡᱽ ᱮ ᱦᱮᱡ ᱟᱠᱟᱱᱟ, ᱱᱩᱭ ᱥᱟᱶ ᱦᱚᱸ ᱱᱤᱛᱚᱜ ᱦᱟᱹᱵᱤᱡ ᱢᱩᱠᱷᱭᱚᱢᱚᱱᱛᱨᱤ ᱟᱨ TSC ᱨᱮᱱ ᱡᱟᱦᱟᱸ ᱥᱚᱫᱚᱥᱭᱚ ᱢᱮᱱᱟᱜ ᱠᱚᱣᱟ, ᱯᱟᱸᱪᱣᱤ ᱚᱱᱩᱥᱩᱪᱤ ᱪᱷᱮᱛᱨᱚ ᱨᱮᱭᱟᱜ ᱰᱮᱵᱷᱞᱚᱯᱢᱮᱱᱴ, ᱠᱟᱞᱭᱟᱱ, ᱩᱱᱱᱚᱛᱤ ᱚᱠᱟ ᱞᱮᱠᱟ ᱦᱩᱭᱩᱜᱼᱟ, ᱱᱚᱣᱟ ᱤᱫᱤ ᱠᱟᱛᱮ ᱦᱚᱸ ᱵᱟᱠᱚ ᱧᱟᱯᱟᱢ ᱟᱠᱟᱱᱟ, ᱠᱤ ᱵᱟᱝ ᱟᱹᱫᱤᱵᱟᱹᱥᱤ ᱪᱷᱮᱛᱨᱚ ᱨᱮ ᱥᱣᱚᱥᱟᱥᱚᱱ ᱵᱮᱵᱚᱥᱛᱷᱟ ᱡᱟᱦᱟᱸ ᱢᱮᱱᱟᱜᱼᱟ, ᱥᱟᱱᱛᱤ ᱟᱨ ᱥᱚᱥᱟᱥᱚᱱ ᱠᱟᱭᱮᱢ ᱞᱟᱹᱜᱤᱫ, ᱱᱚᱣᱟ ᱞᱟᱹᱜᱤᱫ ᱥᱟᱶ ᱦᱚᱸ ᱵᱟᱠᱚ ᱧᱟᱯᱟᱢ ᱟᱠᱟᱱᱟ᱾ ᱟᱨ ᱱᱚᱣᱟ ᱫᱚ ᱨᱟᱡᱽᱡᱚᱯᱟᱞ ᱥᱟᱶ ᱥᱚᱢᱚᱭ ᱥᱚᱢᱚᱭ ᱨᱮ ᱥᱟᱢᱟᱡᱤᱠ ᱵᱮᱵᱚᱥᱛᱷᱟ ᱨᱮᱱ ᱟᱭᱢᱟ ᱴᱚᱴᱷᱟ ᱨᱮᱱ ᱦᱚᱲ ᱠᱚᱠᱚ ᱧᱟᱯᱟᱢ ᱮᱱᱟ ᱟᱨ ᱩᱱᱠᱩ ᱠᱩᱞᱤ ᱦᱚᱸᱠᱚ ᱠᱩᱞᱤ ᱟᱠᱟᱫᱮᱭᱟ ᱠᱤ ᱵᱟᱝᱜᱮ, ᱟᱹᱫᱤᱵᱟᱹᱥᱤ ᱱᱚᱰᱮ 13ᱴᱤ ᱡᱟᱦᱟᱸ ᱯᱟᱸᱪᱣᱤ ᱚᱱᱩᱥᱩᱪᱤ ᱪᱷᱮᱛᱨᱚ ᱢᱮᱱᱟᱜᱼᱟ, ᱡᱤᱞᱟ, ᱱᱚᱣᱟ ᱟᱞᱟᱜᱽ ᱟᱞᱟᱜᱽ ᱡᱤᱞᱟ ᱢᱮᱱᱟᱜᱼᱟ, ᱱᱚᱣᱟ ᱤᱫᱤ ᱠᱟᱛᱮ ᱟᱢ ᱪᱮᱫᱟᱜ ᱨᱟᱡᱽᱡᱚᱯᱟᱞ ᱵᱟᱢ ᱠᱟᱹᱢᱤ ᱠᱟᱱᱟ, ᱢᱟᱱᱮ TAC ᱨᱮᱱ ᱢᱮᱢᱵᱟᱨ ᱠᱚ ᱪᱮᱫᱟᱜ ᱵᱟᱢ ᱫᱩᱲᱩᱵ ᱮᱫ ᱠᱚᱣᱟ? ᱟᱫᱚ ᱚᱱᱟ ᱥᱚᱢᱚᱭ ᱨᱮ ᱯᱮᱯᱟᱨ ᱯᱚᱛᱨᱤᱠᱟ ᱨᱮᱵᱚᱱ ᱧᱮᱞ ᱟᱠᱟᱫ ᱜᱮᱭᱟ, ᱢᱟᱱᱮ ᱢᱩᱠᱷᱭᱚᱢᱚᱱᱛᱨᱤ ᱜᱮ ᱫᱚᱭ ᱢᱮᱱ ᱟᱠᱟᱫᱮᱭᱟ, ᱢᱮᱱᱠᱷᱟᱱ ᱚᱱᱟ ᱡᱟᱦᱟᱸ TAC ᱠᱚ ᱵᱮᱱᱟᱣ ᱞᱮᱫᱟ, ᱚᱱᱟ ᱨᱮᱢᱟ ᱨᱟᱡᱽᱡᱚᱯᱟᱞᱟᱜ ᱥᱚᱠᱛᱤ ᱜᱮᱠᱚ ᱪᱟᱵᱟ ᱟᱠᱟᱫ᱾ ᱟᱫᱚ ᱚᱱᱟ ᱠᱷᱟᱹᱛᱤᱨ ᱚᱱᱟ ᱨᱟᱡᱽᱡᱚᱯᱟᱞᱟᱜ ᱥᱚᱠᱛᱤ ᱪᱟᱵᱟ ᱠᱟᱨᱚᱱ ᱛᱮᱜᱮ ᱚᱱᱟ ᱠᱚ ᱠᱷᱟᱨᱤᱡ ᱟᱠᱟᱫᱼᱟ, ᱡᱟᱦᱟᱱᱟᱜ ᱢᱟᱱᱮ 244 ᱚᱱᱟ ᱯᱚᱭᱮᱱᱴ, ᱥᱟᱵ ᱠᱞᱚᱡᱽ 4 ᱨᱮ ᱡᱟᱦᱟᱸ ᱯᱟᱣᱟᱨ ᱢᱮᱱᱟᱜᱼᱟ ᱠᱤ ᱨᱟᱡᱽᱡᱚᱯᱟᱞ ᱟᱡ TAC ᱵᱮᱱᱟᱣᱟᱭ, ᱟᱨ TAC ᱵᱮᱱᱟᱣ ᱠᱟᱛᱮ ᱩᱱᱠᱩ ᱥᱟᱶ ᱟᱹᱫᱤᱵᱟᱹᱥᱤᱭᱟᱜ ᱠᱟᱞᱭᱟᱬ ᱟᱨ ᱩᱱᱱᱚᱛᱤ ᱞᱟᱹᱜᱤᱫ ᱟᱡ ᱮ ᱠᱟᱹᱢᱤᱭᱟ᱾ ᱛᱚ ᱱᱚᱣᱟ ᱠᱚ ᱢᱚᱴᱟᱢᱩᱴᱤ ᱥᱴᱮᱴ ᱜᱚᱨᱢᱮᱱᱴ ᱡᱮᱛᱮ ᱞᱮᱵᱮᱞ ᱞᱟᱸᱰᱚ ᱟᱠᱟᱫ ᱟᱭ, ᱟᱨ ᱯᱩᱨᱟᱹ ᱚᱞ ᱳᱵᱷᱟᱨ ᱡᱷᱟᱲᱠᱷᱚᱸᱰ ᱨᱮ 24ᱴᱤ ᱡᱤᱞᱟ ᱨᱮ ᱯᱚᱧᱪᱟᱭᱮᱛ ᱪᱩᱱᱟᱣ ᱮ ᱛᱷᱚᱯᱟᱣᱮᱜᱼᱟ, ᱢᱮᱱᱮ ᱵᱚᱱ ᱡᱚᱵᱚᱨ ᱮ ᱛᱷᱚᱯᱟᱣᱮᱜᱼᱟ, ᱵᱟᱝ ᱠᱚ ᱮᱠᱥᱮᱯᱴ ᱮᱫ ᱨᱮᱦᱚᱸ ᱡᱚᱵᱚᱨ ᱮ ᱛᱷᱚᱯᱟᱣᱮᱜᱼᱟ᱾ ᱮᱠᱟᱞ, ᱟᱨ ᱱᱤᱛᱚᱜ ᱟᱭᱢᱟ ᱫᱤᱱ ᱠᱷᱚᱱ ᱡᱟᱦᱟᱸ ᱛᱤᱱᱟᱹᱜ ᱜᱚᱱᱚᱴᱷᱚᱱ ᱠᱚ ᱛᱟᱦᱮᱸ ᱠᱟᱱᱟ, ᱩᱱᱠᱩ ᱠᱚ ᱱᱚᱣᱟ ᱤᱫᱤ ᱠᱟᱛᱮ ᱪᱮᱫ ᱩᱱᱟᱹᱜ ᱵᱟᱠᱚ ᱵᱟᱲᱟᱭ ᱛᱟᱦᱮᱸᱫ, ᱱᱮᱛᱟᱨ ᱜᱮ ᱡᱟᱹᱥᱛᱤ ᱠᱟᱛᱮ ᱦᱩᱞᱥᱟᱹᱭ ᱧᱮᱞᱚᱜ ᱠᱟᱱᱟ, ᱥᱮ ᱦᱩᱞᱥᱟᱹᱭ ᱫᱚ ᱩᱱᱫᱤᱱ ᱠᱷᱚᱱ ᱜᱮ ᱢᱮᱱᱟᱜᱼᱟ, ᱥᱚᱨᱠᱟᱨ ᱜᱮ ᱵᱟᱭ ᱟᱸᱡᱚᱢ ᱟᱠᱟᱫᱼᱟ? ᱢᱟᱲᱟᱝ ᱠᱷᱚᱱ ᱜᱮ ᱱᱚᱣᱟ ᱡᱟᱦᱟᱸ ᱦᱩᱞᱥᱟᱹᱭ ᱢᱮᱱᱟᱜᱼᱟ, ᱚᱱᱟ ᱪᱮᱫ ᱛᱚᱸᱜᱮ ᱢᱮᱱᱟᱜ ᱟᱠᱟᱫ ᱛᱟᱦᱮᱸᱫ? ᱥᱮ ᱩᱱᱫᱤᱱ ᱫᱚ ᱥᱚᱨᱠᱟᱨᱮ ᱠᱚᱨᱟᱣ ᱢᱮᱱᱛᱮ ᱦᱚᱲ ᱠᱚᱣᱟᱜ ᱟᱸᱥ ᱛᱟᱦᱮᱸ ᱠᱟᱱᱟ, ᱢᱮᱱᱠᱷᱟᱱ ᱱᱤᱛᱚᱜ ᱚᱠᱛᱚ ᱨᱮ ᱦᱩᱞᱥᱟᱹᱭ ᱡᱟᱦᱟᱸ ᱦᱩᱭᱩᱜ ᱠᱟᱱᱟ, ᱤᱧ ᱢᱮᱱᱮᱫ ᱟᱹᱧ, ᱢᱟᱲᱟᱝ ᱠᱷᱚᱱ ᱜᱮ ᱱᱚᱣᱟ ᱠᱟᱹᱢᱤ ᱦᱚᱨᱟ ᱫᱚ ᱦᱩᱭᱩᱜ ᱠᱟᱱ ᱛᱟᱦᱮᱸᱫ, ᱢᱟᱲᱟᱝ ᱠᱷᱚᱱ ᱜᱮ ᱦᱚᱲ ᱠᱚᱣᱟᱜ ᱵᱤᱨᱳᱫᱷ ᱫᱚ ᱛᱟᱦᱮᱸ ᱠᱟᱱ ᱛᱟᱦᱮᱸᱫ, ᱥᱮ ᱱᱮᱛᱟᱨ ᱜᱮ ᱦᱚᱲ ᱠᱚ ᱠᱟᱹᱡ ᱠᱚ ᱪᱤᱨᱜᱟᱹᱞ ᱮᱱᱛᱮ ᱱᱚᱣᱟ ᱠᱚ ᱤᱫᱤ ᱠᱟᱛᱮ ᱟᱠᱚᱣᱟᱜ ᱵᱤᱨᱳᱫᱷ ᱠᱚ ᱥᱚᱫᱚᱨᱮᱜᱼᱟ? ᱱᱤᱛᱚᱜ ᱱᱟᱦᱟᱜ ᱜᱚᱱᱚᱴᱷᱚᱱ ᱠᱚᱫᱚ ᱢᱮᱱᱟᱜ ᱠᱚᱜᱮᱭᱟ, ᱟᱹᱰᱤ ᱟᱭᱢᱟ ᱢᱮᱱᱟᱜ ᱟᱠᱟᱫ ᱠᱚᱣᱟ, ᱵᱩᱫᱽᱫᱷᱤᱡᱤᱵᱤ ᱢᱚᱧᱪ ᱢᱮᱱᱟᱜᱼᱟ, ᱟᱨᱚ ᱵᱤᱵᱷᱤᱱ ᱯᱨᱚᱠᱟᱨ ᱠᱚ ᱥᱚᱝᱜᱚᱴᱷᱚᱱ ᱱᱚᱣᱟ ᱤᱫᱤ ᱠᱟᱛᱮ ᱠᱚ ᱠᱟᱹᱢᱤ ᱠᱟᱱᱟ᱾ ᱟᱫᱚ ᱵᱚᱨᱛᱚᱢᱟᱱ ᱵᱚᱱ ᱧᱮᱞᱟ, ᱱᱚᱣᱟ ᱡᱟᱦᱟᱸ ᱥᱚᱝᱜᱚᱴᱷᱚᱱ ᱪᱮ ᱜᱚᱱᱚᱴᱷᱚᱱ ᱠᱚ ᱠᱟᱹᱢᱤ ᱠᱟᱱᱟ, ᱥᱟᱢᱟᱡᱤᱠ ᱵᱮᱵᱚᱥᱛᱷᱟ ᱥᱟᱶ ᱵᱮᱥ ᱴᱷᱤᱠ ᱛᱟᱞᱢᱮᱞ ᱵᱟᱝ ᱦᱩᱭᱩᱜ ᱠᱟᱱᱟ᱾ ᱟᱨ ᱡᱮᱛᱮ ᱡᱤᱞᱟ ᱞᱮᱵᱮᱞ ᱨᱮᱜᱮ ᱠᱚ ᱠᱟᱹᱢᱤ ᱠᱟᱱᱟ, ᱢᱟᱱᱮ ᱠᱮᱱᱫᱨᱤᱭ ᱵᱤᱱᱫᱩ ᱡᱟᱦᱟᱸ ᱞᱮᱠᱟ ᱥᱚᱥᱟᱥᱚᱱ ᱵᱮᱵᱚᱥᱛᱷᱟ ᱵᱟᱨ ᱵᱟᱨ ᱜᱮ ᱨᱤᱠᱩᱭᱮᱥᱴ ᱛᱟᱦᱮᱸᱜᱼᱟ ᱠᱤ ᱨᱟᱸᱪᱤ ᱨᱮ ᱠᱚᱢ ᱥᱮ ᱠᱚᱢ 10-15 ᱴᱤ ᱯᱨᱳᱜᱨᱟᱢ ᱠᱚᱨᱟᱣ ᱮᱱᱟ ᱞᱟᱦᱟ ᱛᱮᱦᱚᱸ᱾ ᱟᱫᱚ ᱚᱱᱮ ᱱᱚᱰᱮ ᱱᱤᱛᱚᱜ ᱱᱚᱝᱠᱟ ᱠᱟᱱᱟ, ᱵᱟᱨᱭᱟ ᱯᱮᱭᱟ ᱜᱚᱱᱚᱴᱷᱚᱱ ᱱᱚᱝᱠᱟ ᱢᱮᱱᱟᱜ ᱠᱚᱣᱟ ᱡᱟᱦᱟᱸ ᱥᱤᱰᱩᱞ ᱮᱨᱤᱭᱟ ᱨᱤᱱ ᱵᱟᱝ ᱠᱟᱱᱟ ᱠᱚ᱾ ᱟᱫᱚ ᱩᱱᱠᱩᱣᱟᱜ ᱪᱮᱫ ᱞᱮᱠᱟ ᱪᱟᱞᱟᱜ ᱠᱟᱱᱟ, ᱱᱤᱛᱚᱜ ᱠᱷᱟᱛᱤᱭᱟᱱᱤ ᱟᱱᱫᱳᱞᱚᱱ ᱢᱤᱫᱴᱤᱡ ᱟᱹᱰᱤ ᱢᱟᱨᱟᱝ ᱟᱱᱫᱳᱞᱚᱱ ᱪᱟᱞᱟᱜ ᱠᱟᱱᱟ᱾ ᱥᱛᱷᱟᱱᱤᱭᱚ ᱱᱤᱛᱤ, ᱱᱚᱰᱮᱱᱟᱜ ᱵᱮᱱᱟᱣ ᱤᱫᱤ ᱠᱟᱛᱮ ᱛᱮ, ᱪᱮ ᱱᱚᱰᱮᱱᱟᱜ ᱵᱷᱟᱥᱟ ᱥᱚᱝᱥᱠᱨᱤᱛᱤ ᱤᱫᱤ ᱠᱟᱛᱮ ᱛᱮ ᱟᱹᱰᱤ ᱟᱭᱢᱟ, ᱟᱹᱰᱤ ᱟᱭᱢᱟ ᱤᱫᱤ ᱠᱟᱛᱮ ᱛᱮ ᱜᱟᱞᱢᱟᱨᱟᱣ ᱪᱟᱞᱟᱜ ᱠᱟᱱᱟ᱾ ᱟᱫᱚ ᱟᱨ ᱡᱟᱦᱟᱸ ᱥᱣᱟᱥᱟᱥᱚᱱ ᱵᱮᱵᱚᱥᱛᱷᱟᱭ ᱱᱮᱦᱚᱨ ᱟᱠᱟᱫ ᱠᱚᱣᱟ, ᱡᱮᱛᱮ ᱦᱚᱲ ᱜᱮ ᱱᱮᱦᱚᱨᱮᱫ ᱠᱚᱣᱟ ᱠᱤ ᱥᱴᱮᱴ ᱞᱮᱵᱮᱞ ᱟᱜ ᱢᱤᱫᱴᱤᱡ ᱱᱚᱝᱠᱟᱱᱟᱜ ᱯᱟᱸᱪᱣᱤ, ᱪᱮᱫᱟᱜ ᱠᱤ ᱱᱟᱜ ᱱᱚᱰᱮ 24ᱴᱤ ᱡᱤᱞᱟ ᱨᱮ 11ᱴᱤ ᱡᱤᱞᱟ ᱫᱚ ᱵᱟᱝ ᱠᱟᱱᱟ ᱥᱤᱰᱩᱞ ᱮᱨᱤᱭᱟ᱾ ᱮᱱᱠᱷᱟᱱ 11ᱴᱤ ᱡᱤᱞᱟ ᱨᱤᱱ ᱦᱚᱲ ᱫᱚ ᱱᱚᱣᱟ ᱤᱫᱤ ᱠᱟᱛᱮ ᱡᱟᱹᱥᱛᱤ ᱩᱭᱦᱟᱹᱨ ᱪᱤᱱᱛᱟᱹ ᱫᱚ ᱵᱟᱹᱱᱩᱜ ᱟᱹᱱᱤᱡ ᱛᱟᱠᱚ, ᱩᱭᱦᱟᱹᱨ ᱪᱤᱱᱛᱟᱹ ᱵᱷᱟᱵᱽᱱᱟ ᱵᱟᱹᱱᱩᱜ ᱟᱹᱱᱤᱡ᱾ ᱮᱱᱠᱷᱟᱱ 13ᱴᱤ ᱡᱤᱞᱟ ᱨᱮ ᱟᱹᱰᱤ ᱜᱟᱱ ᱚᱱᱠᱟᱱ ᱡᱤᱞᱟ ᱢᱮᱱᱟᱜᱼᱟ ᱡᱟᱦᱟᱸ ᱵᱮᱠᱣᱟᱨᱰᱱᱮᱥ ᱨᱮ ᱢᱮᱱᱟᱜᱼᱟ, ᱢᱚᱛᱞᱚᱵ ᱟᱹᱰᱤ ᱜᱟᱱ ᱟᱜᱩᱣᱟᱭ ᱵᱟᱠᱚ ᱫᱟᱲᱮᱭᱟᱜ ᱠᱟᱱᱟ, ᱱᱮᱛᱨᱤᱛᱣ ᱵᱟᱠᱚ ᱫᱟᱲᱮᱭᱟᱜ ᱠᱟᱱᱟ᱾ ᱮᱱᱠᱷᱟᱱ ᱡᱟᱦᱟᱸ ᱞᱮᱠᱟ ᱯᱟᱹᱠᱩᱲ ᱠᱚᱨᱮ ᱱᱤᱛᱚᱜ ᱦᱟᱹᱵᱤᱡ ᱦᱚᱸ ᱚᱱᱟ ᱟᱜᱩᱣᱟᱭ ᱪᱮ ᱞᱤᱰᱟᱨᱥᱤᱯ ᱵᱟᱝ ᱦᱩᱭᱩᱜ ᱠᱟᱱᱟ᱾ ᱚᱱᱟ ᱠᱟᱨᱚᱱ ᱛᱮ ᱪᱤᱠᱟᱹᱜ ᱠᱟᱱᱟ, ᱵᱟᱹᱠᱤ ᱡᱟᱭᱜᱟ ᱡᱟᱦᱟᱸ ᱞᱮᱠᱟ ᱠᱚᱞᱦᱟᱱ ᱡᱟᱦᱟᱸ ᱞᱮᱠᱟ ᱞᱤᱰᱟᱨᱥᱤᱯ ᱮ ᱤᱫᱤᱭᱮᱜᱼᱟ, ᱚᱱᱠᱟ ᱡᱟᱦᱟᱸ ᱞᱮᱠᱟ ᱪᱷᱳᱴᱳᱱᱟᱜᱽᱯᱩᱨ ᱯᱟᱥᱴᱟ ᱥᱮᱫ ᱠᱷᱚᱱ ᱦᱟᱞᱠᱟ ᱯᱷᱩᱞᱠᱟᱹ ᱦᱤᱡᱩᱜ ᱠᱟᱱᱟ, ᱤᱥᱠᱮ ᱵᱟᱫ ᱦᱟᱱᱛᱮ ᱞᱳᱦᱟᱨᱫᱟᱜᱟ, ᱞᱟᱛᱮᱦᱟᱨ, ᱜᱩᱢᱞᱟ, ᱚᱱᱟ ᱯᱟᱥᱴᱟ ᱥᱮᱫ ᱠᱷᱚᱱ ᱦᱤᱡᱩᱜ ᱠᱟᱱᱟ᱾ ᱚᱱᱠᱟᱜᱮ ᱥᱟᱱᱛᱟᱞ ᱯᱟᱨᱜᱟᱱᱟ ᱥᱮᱫ ᱠᱷᱚᱱ ᱱᱚᱣᱟ ᱦᱩᱱᱟᱹᱝ ᱡᱟᱦᱟᱸ ᱤᱭᱩᱱᱤᱴᱤ ᱦᱤᱡᱩᱜ ᱫᱚᱨᱠᱟᱨᱚᱜ ᱠᱟᱱᱟ, ᱚᱱᱟ ᱤᱭᱩᱱᱤᱴᱤ ᱵᱟᱭ ᱦᱮᱡ ᱫᱟᱲᱮ ᱟᱠᱟᱫ ᱱᱤᱛᱚᱜ ᱦᱟᱹᱵᱤᱡ ᱛᱮ᱾ ᱯᱟᱸᱪᱣᱤ ᱚᱱᱩᱥᱩᱪᱤᱭᱟᱜ ᱡᱟᱱᱠᱟᱨᱤ ᱥᱟᱱᱛᱟᱞ ᱯᱟᱨᱜᱟᱱᱟ ᱨᱤᱱ ᱦᱚᱲ ᱠᱚᱣᱟᱜ ᱡᱟᱹᱥᱛᱤ ᱵᱟᱝ ᱠᱟᱨᱚᱱ ᱛᱮ ᱡᱟᱢᱛᱟᱲᱟ ᱠᱚᱨᱮ ᱠᱷᱚᱱ ᱠᱚ ᱨᱟᱠᱟᱵ ᱫᱚᱠᱚ ᱨᱟᱠᱟᱵ ᱠᱟᱱ ᱜᱮᱭᱟ, ᱢᱮᱱᱠᱷᱟᱱ ᱩᱱᱟᱹᱜ ᱡᱟᱦᱟᱸ ᱦᱩᱡᱩᱢ ᱦᱩᱭᱩᱜ ᱫᱚᱨᱠᱟᱨᱚᱜ ᱠᱟᱱᱟ, ᱡᱟᱦᱟᱸ ᱥᱟᱝᱜᱚᱴᱷᱚᱱᱤᱠ ᱨᱩᱯ ᱛᱮ ᱡᱩᱢᱤᱫ ᱦᱩᱭᱩᱜ ᱫᱚᱨᱠᱟᱨᱚᱜ ᱠᱟᱱᱟ, ᱚᱱᱟ ᱡᱩᱢᱤᱫ ᱵᱟᱝ ᱧᱮᱞᱚᱜ ᱠᱟᱱᱟ᱾ ᱡᱟᱦᱟᱸ ᱫᱚ ᱢᱮᱱᱟ ᱠᱚ ᱥᱮᱫᱟᱭ ᱡᱟᱢᱛᱟᱲᱟ ᱠᱷᱚᱱ ᱜᱮ ᱢᱤᱫᱴᱤᱡ ᱱᱚᱝᱠᱟᱱ ᱟᱱᱫᱳᱞᱚᱱ ᱵᱮᱱᱟᱣ ᱞᱮᱱᱟ, ᱡᱟᱦᱟᱸ ᱵᱟᱥᱩᱫᱮᱵ ᱵᱮᱥᱨᱟ ᱛᱟᱹᱠᱤᱱ ᱠᱤᱱ ᱟᱱᱫᱳᱞᱚᱱ ᱞᱮᱫᱟ ᱠᱤ ᱢᱟᱱᱮ ᱢᱩᱠᱷᱤᱭᱟᱹ ᱪᱩᱱᱟᱹᱣ ᱪᱮ ᱥᱚᱨᱯᱚᱧᱪ ᱪᱩᱱᱟᱹᱣ ᱪᱮ ᱱᱚᱣᱟ ᱪᱩᱱᱟᱹᱣ ᱟᱞᱚ ᱦᱩᱭᱩᱜ ᱢᱟ, ᱟᱨ ᱢᱟᱹᱡᱷᱤ ᱯᱟᱨᱜᱟᱱᱟ ᱥᱣᱟᱥᱟᱥᱚᱱ ᱵᱮᱵᱚᱥᱛᱷᱟ ᱨᱮᱱᱟᱜ ᱫᱟᱲᱮ ᱧᱟᱢ ᱢᱟᱭ, ᱟᱨ ᱵᱟᱝ ᱮᱴᱟᱜ ᱠᱚᱨᱮ ᱡᱟᱦᱟᱸ ᱜᱮ ᱰᱚᱠᱞᱚ ᱥᱚᱦᱚᱨ ᱯᱟᱲᱦᱟ ᱨᱟᱡᱟ ᱢᱮᱱᱟᱜ ᱱᱩᱠᱩ ᱠᱚ ᱫᱟᱲᱮ ᱧᱟᱢ ᱢᱟᱭ᱾ ᱱᱚᱝᱠᱟᱱᱟᱜ ᱟᱜᱩᱣᱟᱭ ᱨᱮ ᱡᱟᱢᱛᱟᱲᱟ ᱠᱚ ᱪᱮ ᱥᱟᱱᱛᱟᱞ ᱯᱟᱨᱜᱟᱱᱟ ᱠᱚ ᱢᱟᱲᱟᱝ ᱫᱚ ᱛᱟᱦᱮᱸ, ᱢᱮᱱᱠᱷᱟᱱ ᱱᱤᱛᱚᱜᱟᱜ ᱟᱱᱫᱳᱞᱚᱱ ᱨᱮ ᱟᱹᱞᱤᱧ ᱞᱤᱧ ᱧᱮᱞᱮᱜᱼᱟ, ᱠᱟᱹᱦᱤ ᱱᱟ ᱠᱟᱹᱦᱤ ᱞᱤᱰᱟᱨᱥᱤᱯ ᱨᱮᱱᱟᱜ ᱚᱵᱷᱟᱵᱽ ᱦᱩᱭᱩᱜ ᱠᱟᱱᱟ᱾ ᱥᱟᱢᱟᱡᱤᱠ ᱞᱤᱰᱟᱨᱥᱤᱯ ᱨᱮ ᱚᱱᱠᱟᱱ ᱢᱟᱹᱡᱷᱤ ᱠᱚ, ᱯᱟᱨᱜᱟᱱᱟ ᱠᱚ ᱟᱹᱰᱤ ᱴᱚᱴᱷᱟ ᱨᱮ ᱠᱚ ᱵᱚᱸᱜᱟ ᱛᱟᱞᱟ ᱟᱠᱟᱱᱟ᱾ ᱮᱱᱠᱷᱟᱱ ᱚᱱᱟ ᱛᱮᱦᱚᱸ ᱠᱟᱹᱡ ᱟᱱᱫᱳᱞᱚᱱ ᱨᱮ ᱡᱟᱦᱟᱸ ᱥᱯᱤᱰ ᱛᱮ ᱦᱩᱭᱩᱜ ᱫᱚᱨᱠᱟᱨᱚᱜ ᱠᱟᱱᱟ, ᱚᱱᱟ ᱥᱯᱤᱰ ᱛᱮ ᱵᱟᱝ ᱦᱩᱭᱩᱜ ᱠᱟᱱᱟ᱾ ᱡᱟᱦᱟᱸ ᱦᱩᱱᱟᱹᱝ ᱞᱟᱜᱟᱛᱟᱨ ᱡᱟᱦᱟᱸ ᱨᱟᱸᱪᱤ ᱨᱮ ᱪᱮ ᱵᱟᱝ ᱟᱞᱟᱜᱽ ᱟᱞᱟᱜᱽ ᱰᱤᱥᱴᱨᱤᱠ ᱨᱮ ᱦᱩᱭᱩᱜ ᱫᱚᱨᱠᱟᱨ, ᱱᱤᱛᱚᱜ ᱟᱫᱚ ᱵᱚᱨᱛᱚᱢᱟᱱ ᱥᱟᱯᱲᱟᱣ ᱟᱠᱟᱱᱟ ᱱᱟᱦᱟᱜ᱾ ᱱᱤᱛᱚᱜ ᱨᱟᱸᱪᱤ ᱨᱮ ᱠᱚᱱᱴᱤᱱᱤᱭᱩ ᱱᱟᱦᱟᱜ ᱫᱷᱟᱨᱱᱟ ᱯᱨᱚᱫᱚᱨᱥᱚᱱ 30 ᱛᱟᱹᱨᱤᱠᱷ ᱦᱟᱹᱵᱤᱡ ᱪᱟᱞᱟᱜ ᱜᱮᱭᱟ᱾ 30 ᱛᱟᱹᱨᱤᱠᱷ ᱦᱟᱹᱵᱤᱡ ᱟᱞᱟᱜᱽ ᱟᱞᱟᱜᱽ ᱴᱚᱴᱷᱟ ᱠᱷᱚᱱ, ᱡᱤᱞᱟ ᱠᱷᱚᱱ ᱠᱚ ᱪᱟᱞᱟᱜᱼᱟ᱾ ᱟᱨ ᱡᱮᱛᱮ ᱡᱤᱞᱟ ᱨᱮᱱᱟᱜ ᱰᱮᱴ ᱯᱷᱤᱠᱥ ᱟᱠᱟᱱᱟ, ᱚᱱᱟ ᱡᱤᱞᱟ ᱨᱮᱱᱟᱜ ᱠᱤ ᱱᱤᱭᱟᱹ ᱛᱟᱹᱨᱤᱠᱷ ᱯᱩᱨᱵᱤ ᱥᱤᱝᱵᱷᱩᱢ ᱡᱟᱦᱟᱸ ᱞᱮᱠᱟ 24 ᱛᱟᱹᱨᱤᱠᱷ ᱮ ᱪᱟᱞᱟᱜᱼᱟ, ᱯᱚᱪᱷᱤᱢ ᱥᱤᱝᱵᱷᱩᱢ 23 ᱛᱟᱹᱨᱤᱠᱷ ᱮ ᱪᱟᱞᱟᱜᱼᱟ, ᱥᱟᱨᱟᱭᱠᱮᱞᱟ ᱠᱷᱟᱨᱥᱟᱣᱟ 26 ᱛᱟᱹᱨᱤᱠᱷ ᱮ ᱪᱟᱞᱟᱜᱼᱟ᱾ ᱱᱚᱝᱠᱟᱛᱮ ᱡᱮᱛᱮ ᱡᱤᱞᱟ ᱨᱮᱱᱟᱜ ᱡᱟᱦᱟᱸ ᱛᱤᱱᱟᱹᱜ ᱜᱮ ᱱᱟᱦᱟᱜ 13ᱴᱤ ᱡᱤᱞᱟ ᱢᱮᱱᱟᱜᱼᱟ, ᱡᱮᱛᱮ ᱡᱤᱞᱟ ᱯᱨᱚᱛᱮᱠ ᱫᱤᱱ ᱞᱟᱜᱟᱛᱟᱨ ᱠᱚ ᱪᱟᱞᱟᱜ ᱟᱠᱚ, ᱟᱠᱚᱣᱟᱜ ᱟᱱᱫᱳᱞᱚᱱ᱾ ᱚᱸᱰᱮ ᱠᱚ ᱠᱚᱢ ᱥᱮ ᱠᱚᱢ ᱢᱤᱱᱤᱢᱟᱢ 100 ᱦᱚᱲ, ᱱᱚᱣᱟ ᱫᱚ ᱱᱟᱦᱟᱜ ᱯᱟᱨᱚᱢᱯᱚᱨᱤᱠ ᱥᱣᱟᱥᱟᱥᱚᱱ ᱵᱮᱵᱚᱥᱛᱷᱟ ᱠᱷᱚᱱ ᱱᱚᱣᱟ ᱠᱟᱛᱷᱟ ᱫᱚᱦᱚ ᱟᱠᱟᱱᱟ ᱠᱤ ᱠᱚᱢ ᱥᱮ ᱠᱚᱢ ᱢᱤᱱᱤᱢᱟᱢ 100 ᱦᱚᱲ ᱠᱚ ᱛᱟᱦᱮᱱᱟ, ᱡᱟᱦᱟᱸᱭ ᱠᱚ ᱫᱷᱟᱨᱱᱟ ᱨᱮᱠᱚ ᱫᱩᱲᱩᱵᱼᱟ᱾ ᱵᱚᱨᱛᱚᱢᱟᱱ ᱟᱨ ᱤᱥᱠᱮ ᱵᱟᱫ ᱫᱚ ᱯᱨᱚᱛᱮᱠ ᱥᱴᱮᱴ ᱨᱤᱱ, ᱥᱴᱮᱴ ᱵᱷᱤᱛᱤᱨ ᱨᱮ ᱡᱟᱦᱟᱸ ᱡᱤᱞᱟ ᱢᱮᱱᱟᱜᱼᱟ, ᱚᱱᱟ ᱡᱤᱞᱟ ᱵᱷᱤᱛᱤᱨ ᱨᱮ ᱡᱤᱞᱟ ᱢᱩᱠᱷᱭᱟᱞᱚᱭ ᱨᱮ ᱟᱱᱫᱳᱞᱚᱱ ᱨᱮᱱᱟᱜ ᱨᱚᱱᱱᱤᱛᱤ ᱦᱚᱸ ᱵᱮᱱᱟᱜ ᱠᱟᱱᱟ᱾ ᱡᱩᱫᱤ ᱰᱤᱥᱤ ᱥᱟᱦᱮᱵ ᱵᱟᱭ ᱟᱸᱡᱚᱢᱟ, ᱯᱟᱸᱪᱣᱤ ᱚᱱᱩᱥᱩᱪᱤ ᱩᱞᱞᱚᱝᱜᱷᱚᱱᱟᱭ, ᱮᱱᱠᱷᱟᱱ ᱫᱚ ᱯᱷᱤᱨ ᱰᱤᱥᱤ ᱥᱟᱦᱮᱵᱟᱜ ᱟᱠᱷᱲᱟ ᱨᱮ ᱪᱮ ᱫᱩᱣᱟᱹᱨ ᱨᱮ ᱚᱱᱟ ᱫᱷᱟᱨᱱᱟ ᱯᱨᱚᱫᱚᱨᱥᱚᱱ ᱠᱟᱹᱢᱤ ᱦᱚᱨᱟ ᱰᱤᱥᱴᱨᱤᱠᱴ ᱞᱮᱵᱮᱞ ᱨᱮᱱ ᱠᱚ ᱥᱟᱡᱟᱣ ᱟᱠᱚ, ᱥᱟᱯᱲᱟᱣ ᱟᱠᱚ, ᱥᱣᱟᱥᱟᱥᱚᱱ ᱵᱮᱵᱚᱥᱛᱷᱟ ᱵᱮᱱᱟᱨ ᱛᱟᱞᱮᱛᱮ ᱡᱟᱦᱟᱸ 15-16 ᱨᱮ ᱦᱩᱭ ᱞᱮᱱᱟ, 15-16, 17 ᱨᱮ ᱯᱩᱨᱵᱤ ᱥᱤᱝᱵᱷᱩᱢ, ᱟᱨᱦᱚᱸ ᱟᱭᱢᱟ ᱡᱤᱞᱟ ᱠᱚᱨᱮ ᱦᱩᱭ ᱞᱮᱱᱟ᱾ ᱰᱤᱥᱤ ᱚᱯᱷᱤᱥ ᱨᱮ ᱠᱚᱢ ᱥᱮ ᱠᱚᱢ 5000, 6000 ᱠᱚ ᱦᱚᱲ ᱠᱚ ᱡᱟᱨᱣᱟ ᱞᱮᱱᱟ ᱟᱨ ᱮᱠᱫᱚᱢ ᱩᱜᱨᱚ ᱟᱱᱫᱳᱞᱚᱱ ᱦᱩᱭ ᱞᱮᱱᱟ ᱱᱚᱜᱚᱨ ᱱᱤᱜᱚᱢ ᱠᱚ ᱤᱭᱟᱹ ᱡᱚᱠᱷᱚᱱ᱾ ᱚᱱᱠᱟ ᱜᱮ ᱡᱩᱫᱤ ᱯᱟᱸᱪᱣᱤ ᱚᱱᱩᱥᱩᱪᱤ ᱡᱤᱞᱟ ᱨᱮᱱᱟᱜ ᱡᱩᱫᱤ ᱵᱟᱠᱚ ᱢᱟᱱᱟᱣ ᱵᱟᱛᱟᱣᱟ ᱠᱟᱹᱱᱩᱱ, ᱮᱱᱠᱷᱟᱱ ᱫᱚ ᱱᱤᱥᱪᱤᱛ ᱜᱮ ᱠᱟᱱᱟ ᱡᱤᱞᱟ ᱞᱮᱵᱮᱞ ᱨᱮᱦᱚᱸ ᱱᱚᱣᱟ ᱟᱱᱫᱳᱞᱚᱱ ᱥᱟᱡᱟᱜᱼᱟ ᱟᱨ ᱠᱟᱹᱢᱤ ᱦᱩᱭᱩᱜᱼᱟ᱾ ᱟᱨ ᱥᱚᱝᱜᱷᱚᱨᱥ ᱫᱚ ᱞᱟᱜᱟᱛᱟᱨ ᱜᱮ ᱛᱟᱦᱮᱱᱟ ᱥᱣᱟᱥᱟᱥᱚᱱ ᱵᱮᱵᱚᱥᱛᱷᱟ ᱵᱟᱧᱪᱟᱣ ᱞᱟᱹᱜᱤᱫ ᱛᱮ, ᱪᱮᱫᱟᱜ ᱠᱤ ᱵᱷᱟᱨᱚᱛ ᱫᱤᱥᱚᱢ ᱫᱚ ᱥᱚᱝᱵᱤᱫᱷᱟᱱ ᱛᱮ ᱪᱟᱞᱟᱜ ᱠᱟᱱᱟ ᱟᱨ ᱥᱚᱝᱵᱤᱫᱷᱟᱱ ᱨᱮ ᱡᱮᱛᱮ ᱦᱚᱲᱟᱜ ᱢᱳᱣᱞᱤᱠ ᱚᱫᱷᱤᱠᱟᱨ ᱢᱮᱱᱟᱜᱼᱟ, ᱡᱮᱛᱮ ᱦᱚᱲᱟᱜ ᱢᱤᱫᱴᱤᱡ ᱵᱮᱠᱛᱤᱜᱚᱛ ᱭᱟ ᱯᱷᱟᱱᱰᱟᱢᱮᱱᱴᱟᱞ ᱨᱟᱭᱤᱴᱥ ᱢᱮᱱᱟᱜᱼᱟ, ᱡᱮᱛᱮ ᱥᱚᱢᱟᱡᱽ ᱪᱮ ᱡᱮᱛᱮ ᱥᱟᱶᱛᱟ ᱨᱮᱱᱟᱝ ᱪᱮ ᱡᱟᱦᱟᱸ ᱠᱚᱱᱥᱴᱤᱴᱤᱭᱩᱥᱚᱱ ᱵᱚᱰᱤ ᱨᱮ ᱜᱨᱟᱢ ᱥᱟᱵᱷᱟ ᱨᱮᱱᱟᱜ ᱫᱟᱲᱮ ᱢᱮᱱᱟᱜᱼᱟ, ᱱᱚᱣᱟ ᱜᱨᱟᱢ ᱥᱟᱵᱷᱟ ᱨᱮᱱᱟᱜ ᱢᱟᱱᱚᱛ ᱮᱢ ᱦᱩᱭᱩᱜᱼᱟ᱾ ᱪᱮ ᱵᱟᱝ ᱥᱣᱟᱥᱟᱥᱚᱱ ᱵᱮᱵᱚᱥᱛᱷᱟ ᱨᱮᱱ ᱡᱟᱦᱟᱸ ᱛᱤᱱᱟᱹᱜ ᱜᱮ ᱢᱟᱹᱡᱷᱤ ᱠᱚ, ᱯᱟᱨᱟᱱᱤᱠ ᱠᱚ, ᱱᱟᱭᱠᱮ ᱠᱚ, ᱜᱚᱰᱮᱛ ᱠᱚ, ᱵᱚᱫᱽᱨᱟᱝ ᱠᱚ, ᱢᱟᱦᱛᱚ ᱠᱚ, ᱟᱨᱚ ᱡᱟᱦᱟᱸ ᱜᱮ ᱱᱟᱦᱟᱜ ᱵᱤᱵᱷᱤᱱ ᱥᱚᱢᱟᱡᱽ ᱨᱤᱱ ᱡᱟᱦᱟᱸ ᱜᱮ ᱥᱟᱢᱟᱡᱤᱠ ᱦᱚᱲ ᱢᱮᱱᱟᱜ ᱠᱚᱣᱟ, ᱱᱩᱠᱩ ᱥᱟᱱᱟᱢ ᱠᱚ ᱱᱚᱣᱟ ᱫᱟᱲᱮ ᱡᱟᱦᱟᱸ ᱥᱚᱝᱵᱤᱫᱷᱟᱱ ᱠᱚ ᱧᱟᱢ ᱟᱠᱟᱫᱼᱟ, ᱱᱩᱠᱩ ᱟᱠᱚᱣᱟᱜ ᱯᱟᱨᱚᱢᱯᱚᱨᱤᱠ ᱨᱩᱯ ᱛᱮᱠᱚ ᱠᱟᱹᱢᱤᱭᱟ᱾ ᱟᱨ ᱱᱚᱣᱟ ᱠᱟᱹᱢᱤ ᱨᱮ ᱡᱩᱫᱤ ᱟᱲᱪᱟᱱ ᱦᱤᱡᱩᱜᱼᱟ, ᱪᱮᱫᱟᱜ ᱥᱣᱟᱫᱷᱤᱱ ᱵᱷᱟᱨᱚᱛ ᱨᱮ ᱞᱟᱹᱲᱦᱟᱹᱭ ᱜᱮᱵᱚᱱ ᱫᱟᱲᱮᱭᱟᱜᱼᱟ᱾ ᱟᱨ ᱞᱤᱠᱷᱤᱛ ᱛᱮ ᱚᱞ ᱛᱚᱞ ᱛᱮ ᱞᱟᱜᱟᱛᱟᱨ ᱜᱮ ᱠᱟᱹᱢᱤ ᱪᱟᱞᱟᱜ ᱠᱟᱱᱟ᱾ ᱟᱨ ᱡᱟᱦᱟᱸ ᱛᱤᱱᱟᱹᱜ ᱜᱮ ᱢᱚᱱᱛᱨᱤ ᱞᱮᱵᱮᱞ ᱦᱚᱲ ᱡᱟᱦᱟᱸ ᱛᱤᱱᱟᱹᱜ ᱠᱚ ᱛᱟᱦᱮᱸ, ᱡᱮᱛᱮ ᱜᱮ ᱵᱟᱲᱟᱭ ᱦᱚᱪᱚ ᱟᱠᱟᱫ ᱠᱚᱣᱟ᱾ ᱡᱟᱦᱟᱸᱭ ᱱᱚᱰᱮ ᱠᱚᱞᱦᱟᱱ ᱨᱤᱱ ᱯᱟᱸᱪᱴᱤ ᱪᱷᱚᱴᱤ ᱢᱮᱱᱟᱜ ᱠᱚᱣᱟ, ᱡᱮᱛᱮ ᱡᱟᱦᱟᱸᱭ ᱱᱟᱜ ᱟᱹᱫᱤᱢ ᱠᱚ ᱢᱮᱱᱟᱜ ᱠᱚᱣᱟ, ᱱᱩᱠᱩ ᱠᱚ ᱵᱟᱲᱟᱭ ᱦᱚᱪᱚ ᱟᱠᱟᱫ ᱠᱚᱣᱟ᱾ ᱮᱥᱥᱤ ᱣᱟᱨᱜᱽ ᱨᱤᱱ ᱡᱟᱦᱟᱸᱭ ᱠᱚ ᱢᱮᱱᱟᱜ ᱠᱚᱣᱟ, ᱱᱩᱠᱩ ᱠᱚ ᱵᱟᱲᱟᱭ ᱦᱚᱪᱚ ᱟᱠᱟᱫ ᱠᱚᱣᱟ ᱠᱤ ᱯᱟᱸᱪᱣᱤ ᱚᱱᱩᱥᱩᱪᱤ ᱪᱷᱮᱛᱨᱚ ᱫᱚ ᱡᱤᱞᱟ ᱟᱞᱚ, ᱯᱚᱧᱪᱟᱭᱮᱛ ᱪᱩᱱᱟᱣ ᱫᱚ ᱟᱞᱚ ᱦᱩᱭᱩᱜ ᱢᱟ᱾ ᱟᱨ ᱱᱚᱣᱟ ᱞᱟᱹᱜᱤᱫ ᱫᱚ ᱵᱤᱫᱷᱟᱱ ᱥᱚᱵᱷᱟ ᱨᱮᱦᱚᱸ ᱠᱚ ᱨᱟᱠᱟᱵ ᱟᱠᱟᱫᱟ᱾ ᱞᱚᱵᱤᱱ ᱦᱮᱢᱵᱨᱚᱢ ᱱᱚᱣᱟᱭ ᱨᱟᱠᱟᱵ ᱟᱠᱟᱫ, ᱟᱨᱦᱚᱸ ᱟᱹᱰᱤ ᱜᱟᱱ ᱫᱤᱯᱚᱠ ᱵᱤᱨᱣᱟ ᱞᱮᱠᱟᱱ ᱠᱚᱠᱚ ᱨᱟᱠᱟᱵ ᱟᱠᱟᱫᱼᱟ, ᱞᱟᱜᱟᱛᱟᱨ ᱨᱟᱠᱟᱵ ᱟᱠᱟᱫ ᱜᱮᱭᱟ ᱠᱚ ᱟᱨ ᱪᱟᱞᱟᱜ ᱠᱟᱱ ᱜᱮᱭᱟ᱾ ᱟᱨ ᱮᱱ ᱨᱮᱦᱚᱸ ᱵᱟᱭ ᱢᱟᱱᱟᱣ ᱵᱟᱛᱟᱣᱟ, ᱮᱱᱠᱷᱟᱱ ᱩᱜᱽᱨᱚ ᱟᱱᱫᱳᱞᱚᱱ ᱱᱤᱥᱪᱤᱛ ᱜᱮ ᱠᱟᱱᱟ, ᱦᱩᱭᱩᱜᱼᱟ᱾ ᱛᱤᱱᱟᱹᱜ ᱮᱴᱠᱮᱴᱚᱬᱮ ᱦᱩᱭᱩᱜ ᱠᱟᱱᱟ? ᱪᱮᱫᱟᱜ ᱥᱮ ᱠᱷᱟᱹᱛᱤᱭᱟᱱ ᱞᱟᱹᱜᱤᱫ ᱛᱮᱦᱚᱸ ᱞᱟᱹᱲᱦᱟᱹᱭ ᱢᱮᱱᱟᱜ ᱟᱠᱟᱫᱼᱟ, ᱟᱨ ᱱᱤᱛᱚᱜ ᱱᱚᱣᱟ ᱟᱨ ᱢᱤᱫᱴᱟᱝ ᱦᱩᱞᱥᱟᱹᱭ, ᱱᱤᱛᱚᱜ ᱵᱟᱨᱭᱟ ᱵᱟᱵᱟᱨᱭᱟ ᱦᱩᱭ ᱠᱟᱱᱟ ᱱᱚᱣᱟ ᱤᱫᱤ ᱠᱟᱛᱮ ᱦᱩᱞᱥᱟᱹᱭ᱾ ᱛᱚ ᱱᱚᱣᱟ ᱵᱟᱵᱟᱨᱭᱟ ᱦᱩᱞᱥᱟᱹᱭ ᱛᱤᱧ ᱡᱚᱠᱷᱚᱱ ᱢᱟᱲᱟᱝ ᱟᱜ ᱦᱩᱞᱥᱟᱹᱭ ᱛᱷᱩᱠᱟᱹᱢ ᱮᱱᱟ, ᱱᱤᱛᱚᱜ ᱱᱚᱣᱟ ᱦᱩᱞᱥᱟᱹᱭ, ᱛᱚ ᱱᱚᱣᱟ ᱪᱮᱫ ᱞᱮᱠᱟᱢ ᱩᱭᱦᱟᱹᱨᱮᱜᱼᱟ ᱜᱚᱢᱠᱮ? ᱠᱟᱹᱡ ᱰᱟᱭᱵᱷᱟᱨᱴ ᱧᱚᱜᱚᱜ ᱠᱟᱱᱟ ᱡᱟᱦᱟᱸ ᱢᱩᱫᱽᱫᱟ ᱠᱚ ᱦᱤᱡᱩᱜ ᱠᱟᱱᱟ, ᱪᱮᱫᱟᱜ ᱥᱮ ᱠᱤᱪᱷᱩ ᱫᱤᱱ ᱞᱟᱹᱜᱤᱫ ᱛᱮ ᱱᱤᱛᱚᱜ ᱠᱷᱚᱛᱤᱭᱟᱱ ᱟᱱᱫᱳᱞᱚᱱ ᱵᱟᱝ ᱦᱩᱭᱩᱜᱼᱟ, ᱱᱤᱛᱚᱜ ᱱᱚᱣᱟ ᱤᱫᱤ ᱠᱟᱛᱮ ᱱᱤᱛᱚᱜ ᱱᱚᱣᱟ ᱟᱱᱫᱳᱞᱚᱱ ᱛᱚᱸᱜᱮ ᱛᱟᱦᱮᱸ ᱠᱟᱱᱟ᱾ ᱱᱚᱜᱼᱚᱭ ᱱᱚᱝᱠᱟ ᱡᱟᱦᱟᱸ ᱛᱤᱱ ᱡᱚᱠᱷᱚᱱ ᱢᱤᱢᱤᱫᱴᱤᱡ ᱛᱟᱭᱚᱢ ᱛᱮ ᱢᱤᱢᱤᱫᱴᱤᱡ ᱥᱟᱛᱟᱢ ᱵᱚᱫᱚᱞᱚᱜ ᱠᱟᱱᱟ, ᱞᱟᱹᱠᱛᱤ ᱵᱚᱫᱚᱞᱚᱜ ᱠᱟᱱᱟ ᱦᱩᱞᱥᱟᱹᱭ ᱨᱮᱱᱟᱜ, ᱱᱚᱣᱟ ᱛᱮᱦᱚᱸ ᱡᱟᱦᱟᱸ ᱛᱤᱱᱟᱹᱜ ᱦᱩᱞᱜᱟᱹᱨᱤᱭᱟᱹ ᱢᱮᱱᱟᱜ ᱠᱚᱣᱟ, ᱩᱱᱠᱩ ᱠᱚᱣᱟᱜ ᱢᱚᱱᱮ ᱨᱮ ᱡᱟᱦᱟᱸ ᱫᱤᱞ ᱫᱟᱲᱮ ᱚᱱᱟ ᱚᱠᱛᱚ ᱨᱮ ᱛᱟᱦᱮᱸ ᱠᱚᱜᱼᱟ, ᱚᱱᱟ ᱵᱟᱹᱭ ᱵᱟᱹᱭ ᱛᱮ ᱠᱚᱢ ᱤᱫᱤᱜᱼᱟ, ᱡᱟᱦᱟᱸ ᱡᱚᱥ ᱛᱟᱦᱮᱸ ᱠᱚᱜᱼᱟ, ᱚᱱᱟ ᱵᱟᱹᱭ ᱵᱟᱹᱭ ᱛᱮ ᱠᱚᱢ ᱤᱫᱤᱜ ᱠᱟᱱ ᱞᱮᱠᱟᱢ ᱟᱹᱭᱠᱟᱹᱣᱟ, ᱥᱮ ᱱᱚᱣᱟ ᱠᱚᱫᱚ ᱢᱤᱫ ᱞᱮᱠᱟᱛᱮ ᱰᱟᱭᱵᱷᱟᱨᱥᱚᱱ ᱨᱮᱱᱟᱜ ᱯᱚᱞᱤᱴᱤᱠᱥ ᱞᱮᱠᱟ ᱦᱚᱸᱢ ᱵᱩᱡᱷᱟᱹᱣᱟ? ᱯᱚᱞᱤᱴᱤᱠᱥ ᱨᱮᱱᱟᱜ ᱠᱟᱹᱢᱤ ᱜᱮ ᱠᱟᱱᱟ diversion movement, diversion the movement, ᱢᱟᱱᱮ ᱚᱱᱟ ᱯᱚᱞᱤᱴᱤᱠᱥ ᱟᱜ ᱠᱟᱹᱢᱤ ᱠᱟᱱᱟ᱾ ᱛᱮᱦᱮᱧ ᱟᱹᱰᱤ ᱜᱟᱱ ᱟᱱᱫᱳᱞᱚᱱ ᱡᱷᱟᱲᱠᱷᱚᱸᱰ ᱨᱮ ᱦᱩᱭᱩᱜ ᱠᱟᱱᱟ, ᱵᱟᱠᱚ ᱴᱷᱤᱠᱟᱹ ᱫᱟᱲᱮᱭᱟᱜ ᱠᱟᱱᱟ, ᱟᱹᱰᱤ ᱜᱟᱱ ᱫᱚ ᱧᱮᱞᱚᱜ ᱠᱟᱱᱟ, ᱟᱹᱰᱤ ᱜᱟᱱ ᱫᱚ ᱵᱟᱭ ᱧᱮᱞᱚᱜ ᱠᱟᱱᱟ᱾ ᱪᱟᱦᱮ ᱨᱳᱡᱽᱜᱟᱨ ᱤᱫᱤ ᱠᱟᱛᱮ ᱮᱢ ᱢᱮᱱ, ᱪᱟᱦᱮ ᱵᱷᱟᱥᱟ ᱥᱚᱝᱥᱠᱨᱤᱛᱤ ᱤᱫᱤ ᱠᱟᱛᱮ ᱮᱢ ᱢᱮᱱ, ᱪᱟᱦᱮ ᱠᱷᱟᱛᱤᱭᱟᱱᱤ ᱟᱱᱫᱳᱞᱚᱱ ᱮᱢ ᱢᱮᱱ, ᱪᱮ ᱟᱨᱚ ᱯᱟᱨᱚᱢᱯᱚᱨᱤᱠ ᱥᱣᱥᱟᱥᱚᱱ ᱵᱮᱵᱚᱥᱛᱷᱟ ᱟᱱᱫᱳᱞᱚᱱ ᱮᱢ ᱢᱮᱱ, ᱪᱮ ᱟᱠᱚ ᱛᱟᱞᱟ ᱨᱮᱦᱚᱸ ᱟᱱᱫᱳᱞᱚᱱ ᱪᱟᱞᱟᱜ ᱠᱟᱱᱟ, ᱯᱚᱞᱤᱴᱤᱠᱟᱞ MLA MP ᱛᱟᱞᱟ ᱨᱮᱦᱚᱸ ᱪᱟᱞᱟᱜ ᱠᱟᱱ ᱜᱮᱭᱟ ᱟᱱᱫᱳᱞᱚᱱ᱾ ᱪᱮᱫᱟᱜ ᱠᱤ ᱡᱷᱟᱲᱠᱷᱚᱸᱰ ᱨᱮ ᱞᱩᱴ ᱠᱷᱥᱚᱴ ᱨᱮᱱᱟᱜ ᱜᱮ ᱨᱟᱡᱽᱱᱤᱛᱤ ᱪᱟᱞᱟᱜ ᱠᱟᱱᱟ᱾ ᱮᱱᱠᱷᱟᱱ ᱱᱚᱣᱟᱛᱮ ᱱᱤᱭᱟᱹ ᱫᱚ ᱵᱟᱹᱧ ᱢᱮᱱᱟ ᱠᱤ ᱟᱹᱫᱤᱵᱟᱹᱥᱤ ᱯᱟᱨᱚᱢᱯᱚᱨᱤᱠ ᱥᱣᱥᱟᱥᱚᱱ ᱵᱮᱵᱚᱥᱛᱷᱟ ᱟᱱᱫᱳᱞᱚᱱ ᱫᱟᱵᱟᱜ ᱠᱟᱱᱟ ᱪᱮ ᱢᱟᱱᱮ ᱵᱟᱠᱚ ᱦᱟᱭᱞᱟᱭᱤᱴ ᱮᱫᱟ, ᱚᱱᱠᱟᱱ ᱠᱟᱛᱷᱟ ᱫᱚ ᱵᱟᱝ ᱠᱟᱱᱟ᱾ ᱱᱩᱠᱩᱣᱟᱜ ᱚᱱᱟ ᱫᱚ ᱤᱱᱴᱟᱨᱱᱟᱞ ᱞᱟᱲᱟᱭ ᱠᱟᱱᱟ, ᱜᱚᱨᱢᱮᱱᱴ ᱥᱟᱶ ᱤᱱᱴᱟᱨᱱᱟᱞ ᱞᱟᱲᱟᱭ ᱠᱟᱱᱟ, ᱰᱚᱠᱩᱢᱮᱱᱴᱮᱥᱚᱱ ᱨᱮᱱᱟᱜ ᱞᱟᱲᱟᱭ ᱠᱟᱱᱟ᱾ ᱢᱤᱫ ᱦᱤᱥᱟᱹᱵ ᱛᱮ ᱜᱚᱨᱢᱮᱱᱴ ᱢᱟᱹᱱ ᱮ ᱮᱢᱟ ᱠᱚ ᱠᱟᱱᱟ ᱢᱟᱹᱡᱷᱤ ᱯᱟᱨᱜᱟᱱᱟ ᱠᱚ, ᱞᱮᱠᱤᱱ ᱪᱮᱫ ᱞᱟᱹᱜᱤᱫ ᱢᱟᱹᱱ ᱮᱢ ᱮᱢᱟ ᱠᱚ ᱠᱟᱱᱟ? ᱩᱱᱠᱩᱣᱟᱜ ᱠᱟᱹᱢᱤ ᱪᱮᱫ ᱠᱟᱱᱟ? ᱛᱮᱦᱮᱧ ᱟᱢ ᱡᱩᱫᱤ ᱜᱨᱟᱢ ᱥᱚᱵᱷᱟ ᱨᱮᱱᱟᱜ ᱫᱟᱲᱮ ᱜᱮᱢ ᱨᱮᱡ ᱠᱚᱣᱟ, ᱟᱢ ᱛᱮᱦᱮᱧ ᱢᱩᱠᱷᱤᱭᱟᱹ ᱜᱮ ᱡᱮᱛᱮᱱᱟᱜ ᱰᱚᱠᱩᱢᱮᱱᱴᱮᱥᱚᱱ ᱨᱮ ᱯᱟᱣᱟᱨ ᱮᱢ ᱮᱢᱟᱭᱟ, ᱮᱱᱠᱷᱟᱱ ᱟᱢ ᱢᱟᱹᱡᱷᱤ ᱯᱟᱨᱜᱟᱱᱟ ᱠᱚ ᱡᱟᱦᱟᱸ ᱢᱟᱹᱱ ᱮᱢ ᱮᱢᱟ ᱠᱚ ᱠᱟᱱᱟ, ᱢᱟᱱᱫᱮᱢ ᱮᱢᱟ ᱠᱚ ᱠᱟᱱᱟ, ᱢᱟᱱᱠᱤ ᱢᱩᱱᱰᱟ ᱠᱚ ᱢᱟᱱᱫᱮᱢ ᱮᱢᱟ ᱠᱚ ᱠᱟᱱᱟ, ᱮᱱᱠᱷᱟᱱ ᱩᱱᱠᱩ ᱪᱮᱫᱟᱜ ᱠᱚ ᱦᱟᱛᱟᱣᱟ? ᱪᱮᱫ ᱞᱟᱹᱜᱤᱫ? ᱢᱟᱹᱱ ᱫᱚ ᱪᱮᱫ ᱞᱟᱹᱜᱤᱫ? ᱡᱩᱫᱤ ᱩᱱᱤ ᱠᱟᱹᱢᱤ ᱜᱮ ᱵᱟᱭ ᱠᱟᱹᱢᱤᱭᱟ, ᱮᱱᱠᱷᱟᱱ ᱢᱟᱹᱱ ᱫᱚ ᱪᱮᱫᱟᱜ ᱮᱢ ᱮᱢᱟᱭᱟ? ᱢᱟᱹᱱ ᱫᱚ ᱩᱱᱤ ᱠᱚ ᱢᱟᱹᱱᱮᱭᱟ ᱡᱟᱦᱟᱸᱭ ᱠᱟᱹᱢᱤᱭᱟ᱾ ᱮᱱᱠᱷᱟᱱ ᱟᱢ ᱢᱟ ᱛᱮᱦᱮᱧ ᱢᱟ ᱠᱟᱹᱢᱤ ᱜᱮᱢ ᱨᱮᱡ ᱮᱫ ᱠᱚᱣᱟ᱾ ᱥᱚᱨᱠᱟᱨᱟᱜ ᱠᱟᱹᱢᱤ, ᱩᱱᱠᱩ ᱢᱮᱱᱟ ᱵᱟᱝᱟ, ᱮᱱᱠᱷᱟᱱ ᱚᱱᱟ ᱠᱟᱛᱷᱟ ᱦᱩᱭᱱᱟ ᱥᱮᱫᱟᱭ ᱞᱮᱠᱟ, ᱱᱩᱠᱩ ᱫᱚ ᱦᱟᱺᱰᱤ ᱧᱩ ᱢᱟᱹᱡᱷᱤ ᱯᱟᱨᱜᱟᱱᱟ ᱠᱟᱱᱟ ᱠᱚ, ᱢᱟᱱᱠᱤ ᱢᱩᱱᱰᱟ ᱠᱟᱱᱟ ᱠᱚ, ᱟᱨ ᱠᱟᱹᱢᱤ ᱞᱟᱹᱜᱤᱫ ᱫᱚ ᱢᱩᱠᱷᱤᱭᱟᱹ ᱠᱚ, ᱥᱚᱨᱯᱚᱧᱪ ᱠᱚ ᱮᱢᱟᱱ ᱠᱚ᱾ ᱱᱩᱠᱩ ᱦᱚᱸᱠᱚ ᱠᱟᱹᱢᱤ ᱫᱟᱲᱮᱭᱟᱜᱼᱟ, ᱱᱩᱠᱩᱣᱟᱜ ᱡᱟᱦᱟᱸ ᱠᱣᱟᱞᱤᱴᱤ ᱢᱮᱱᱟᱜᱼᱟ, ᱛᱮᱦᱮᱧ ᱱᱩᱠᱩ ᱡᱮᱛᱮᱱᱟᱜ ᱠᱚ ᱠᱟᱹᱢᱤ ᱫᱟᱲᱮᱭᱟᱜᱼᱟ ᱟᱨ ᱠᱟᱹᱢᱤ ᱟᱹᱜᱩ ᱟᱠᱟᱫᱼᱟ ᱠᱚ᱾ ᱱᱚᱜᱼᱚᱭ ᱵᱚᱱ ᱧᱮᱞ ᱟᱠᱟᱫ 30 ᱥᱟᱞ ᱦᱟᱹᱵᱤᱡ ᱫᱚ ᱡᱷᱟᱲᱠᱷᱚᱸᱰ ᱯᱚᱱᱚᱛ ᱨᱮ ᱪᱩᱱᱟᱣ ᱫᱚ ᱵᱟᱝ ᱦᱩᱭ ᱞᱮᱱᱟ᱾ ᱢᱟᱱᱮ ᱵᱤᱦᱟᱨ ᱚᱢᱚᱞ ᱨᱮᱦᱚᱸ ᱡᱷᱟᱲᱠᱷᱚᱸᱰ ᱯᱟᱥᱴᱟ ᱮᱨᱤᱭᱟ ᱨᱮᱫᱚ ᱱᱚᱝᱠᱟᱱᱟᱜ ᱪᱩᱱᱟᱣ ᱵᱟᱝ ᱦᱩᱭ ᱞᱮᱱᱟ ᱛᱟᱦᱮᱸᱫ᱾ ᱞᱮᱠᱤᱱ ᱱᱤᱛᱚᱜ 2010 ᱯᱚᱨᱮ ᱱᱚᱣᱟ ᱥᱚᱲᱭᱚᱱᱛᱨᱚ ᱨᱟᱪᱟᱣ ᱠᱟᱛᱮ ᱛᱮᱦᱮᱧ ᱱᱩᱠᱩ ᱫᱚ ᱪᱩᱱᱟᱣ ᱠᱚ ᱠᱚᱨᱟᱣ ᱦᱚᱪᱚᱭᱮᱭᱟ᱾ ᱟᱨ ᱟᱠᱚᱨᱮᱱ ᱠᱮᱰᱟᱨ, ᱱᱚᱣᱟ ᱨᱮᱵᱚᱱ ᱧᱮᱞ ᱠᱚᱣᱟ, ᱟᱢ ᱟᱫᱢᱤ ᱫᱚ ᱪᱩᱱᱟᱣ ᱨᱮ ᱵᱟᱠᱚ ᱟᱬᱜᱚᱱ ᱠᱟᱱᱟ᱾ ᱡᱟᱦᱟᱸᱭ ᱠᱚ ᱯᱚᱞᱤᱴᱤᱠᱟᱞ ᱠᱮᱰᱟᱨ ᱠᱟᱱᱟ ᱠᱚ, ᱯᱚᱞᱤᱴᱤᱠᱟᱞ ᱵᱮᱠᱜᱨᱟᱣᱩᱱᱰ ᱢᱮᱱᱟᱜᱼᱟ, ᱯᱚᱞᱤᱴᱤᱠᱟᱞ ᱥᱟᱯᱳᱨᱴ ᱢᱮᱱᱟᱜᱼᱟ, ᱯᱷᱨᱮᱥ ᱦᱚᱲ ᱵᱚᱞᱚ ᱜᱮ ᱵᱟᱭ ᱫᱟᱲᱮᱭᱟᱜᱼᱟ᱾ ᱪᱮᱫᱟᱜ ᱠᱤ ᱱᱩᱱᱟᱹᱜ ᱰᱷᱮᱨ ᱯᱩᱭᱥᱟᱹ ᱴᱟᱠᱟ ᱱᱚᱣᱟ ᱨᱮ ᱵᱮᱯᱷᱟᱞᱛᱩ ᱨᱮᱱᱟᱜ ᱠᱷᱚᱨᱪᱟᱜ ᱠᱟᱱᱟ᱾ ᱯᱮᱯᱟᱨ ᱯᱚᱛᱨᱤᱠᱟ ᱪᱷᱟᱯᱟᱭ ᱢᱮ, ᱯᱮᱢᱯᱞᱮᱴ ᱪᱷᱟᱯᱟᱭ ᱢᱮ, ᱯᱳᱥᱴᱟᱨ ᱵᱮᱱᱟᱨ, ᱟᱹᱰᱤ ᱜᱟᱱ ᱡᱤᱱᱤᱥ ᱢᱮᱱᱟᱜᱼᱟ, ᱡᱟᱦᱟᱸ ᱫᱚ ᱟᱢ ᱮᱠ ᱢᱤᱫᱴᱤᱡ ᱢᱟᱱᱮ ᱠᱚᱢᱚᱱ ᱢᱮᱱ, ᱤᱵᱷᱮᱱ ᱟᱹᱞᱤᱧ ᱞᱮᱠᱟᱱ ᱠᱚᱢᱚᱱ ᱢᱮᱱ ᱦᱚᱸ ᱡᱩᱫᱤ ᱪᱟᱦᱟᱣ ᱠᱟᱛᱮ ᱦᱚᱸ ᱵᱟᱭ ᱪᱤᱠᱟ ᱫᱟᱲᱮᱭᱟᱜᱼᱟ᱾ ᱪᱮᱫᱟᱜ ᱠᱤ ᱱᱚᱣᱟ ᱯᱚᱞᱤᱴᱤᱠᱟᱞ ᱚᱱᱟ ᱪᱮᱱ ᱠᱟᱱᱟ, ᱢᱤᱫᱴᱤᱡ ᱥᱤᱥᱴᱮᱢ ᱠᱟᱱᱟ ᱛᱟᱠᱚ ᱟᱠᱚᱣᱟᱜ ᱢᱚᱡᱽᱵᱩᱛ ᱞᱟᱹᱜᱤᱫ᱾ ᱮᱱᱠᱷᱟᱱ ᱩᱱᱠᱩ ᱪᱤᱠᱟ ᱠᱚ ᱜᱨᱟᱣᱩᱱᱰ ᱠᱚ ᱢᱚᱡᱽᱵᱩᱛᱮᱜᱼᱟ᱾ ᱯᱚᱧᱪᱟᱭᱮᱛ ᱪᱩᱱᱟᱹᱣ ᱦᱩᱭᱩᱜᱼᱟ, ᱮᱱᱠᱷᱟᱱ ᱡᱮᱛᱮ ᱯᱟᱨᱴᱤ ᱨᱮᱱᱟᱜ ᱜᱨᱟᱣᱩᱱᱰ ᱠᱮᱴᱮᱡᱚᱜᱼᱟ ᱟᱠᱚᱣᱟᱜ ᱚᱠᱟ ᱮᱨᱤᱭᱟ ᱨᱮ, ᱡᱟᱦᱟᱸ ᱞᱮᱠᱟ ᱱᱤᱛᱚᱜ ᱱᱚᱣᱟ ᱢᱟᱫᱽᱫᱷᱚᱢ ᱛᱮ ᱟᱱᱫᱳᱞᱚᱱ ᱠᱚ ᱫᱟᱵᱟᱣ ᱠᱮᱜᱼᱟ, ᱟᱪᱟᱨ ᱥᱚᱝᱦᱤᱛᱟ ᱠᱚ ᱞᱟᱹᱜᱩ ᱠᱮᱫᱟ᱾ ᱟᱪᱟᱨ ᱥᱚᱝᱦᱤᱛᱟ ᱞᱟᱹᱜᱩ ᱠᱮᱫ ᱠᱷᱟᱱ ᱪᱮᱫ ᱢᱮᱱᱟᱜᱼᱟ? ᱠᱟᱨᱭᱚᱠᱨᱚᱢ ᱵᱟᱢ ᱫᱟᱲᱮᱭᱟᱜᱼᱟ, ᱦᱚᱲ ᱡᱟᱜᱽᱨᱩᱠᱛᱟ ᱵᱟᱢ ᱫᱟᱲᱮᱭᱟᱠᱚᱣᱟ, ᱟᱠᱚ ᱢᱟᱱᱮ ᱡᱟᱜᱽᱨᱩᱠ ᱠᱚᱣᱟᱢ, ᱮᱱᱠᱷᱟᱱ ᱯᱚᱞᱤᱴᱤᱠᱟᱞ ᱱᱚᱣᱟ ᱢᱩভᱢᱮᱱᱴ ᱪᱮ ᱮᱢᱟᱱ ᱛᱮᱢᱟᱱ ᱱᱚᱣᱟ ᱨᱮᱱᱟᱜ ᱟᱪᱟᱨ ᱥᱚᱝᱦᱤᱛᱟ ᱠᱮ ᱟᱱᱫᱟᱨ ᱨᱮ ᱦᱤᱡᱩᱜᱼᱟ᱾ ᱮᱱᱠᱷᱟᱱ ᱟᱹᱰᱤ ᱜᱟᱱ ᱢᱩଭᱢᱮᱱᱴ ᱪᱮᱛᱟᱱ ᱫᱟᱵᱟᱣ, ᱱᱚᱣᱟ ᱜᱮ ᱦᱟᱢᱮᱥᱟ ᱥᱚᱨᱠᱟᱨᱟᱜ ᱠᱟᱹᱢᱤ ᱠᱟᱱᱟ᱾ ᱛᱮᱦᱮᱧ ᱟᱱᱫᱳᱞᱚᱱ ᱫᱟᱵᱟᱣ ᱨᱮᱱᱟᱜ ᱦᱚᱸ ᱢᱤᱫ ᱦᱤᱥᱟᱹᱵ ᱛᱮᱠᱚ ᱢᱮᱱᱟ ᱯᱚᱧᱪᱟᱭᱮᱛ ᱪᱩᱱᱟᱣ ᱡᱟᱵ ᱩᱱᱟᱹᱜ ᱫᱤᱱ ᱵᱟᱢ ᱠᱚᱨᱟᱣ ᱞᱮᱫᱟ, ᱮᱱᱠᱷᱟᱱ ᱮᱢ ᱛᱟᱺᱜᱤ ᱠᱚᱣᱟ ᱦᱩᱱᱟᱹᱝ, ᱡᱟᱦᱟᱸ ᱟᱢᱟᱜ ᱠᱟᱹᱢᱤ ᱛᱟᱦᱮᱸ ᱚᱱᱟ ᱢᱟᱲᱟᱝ ᱮᱢ ᱠᱟᱹᱢᱤᱭᱟ, ᱛᱟᱨ ᱵᱟᱫ ᱨᱮ ᱵᱩᱫᱽᱫᱷᱤᱡᱤᱵᱤ ᱠᱚᱢ ᱫᱩᱲᱩᱵ ᱠᱚᱣᱟ ᱦᱩᱱᱟᱹᱝ᱾ ᱱᱤᱛᱚᱜ ᱦᱟᱹᱵᱤᱡ ᱢᱟ ᱵᱩᱫᱽᱫᱷᱤᱡᱤᱵᱤ ᱢᱟ ᱡᱷᱟᱲᱠᱷᱚᱸᱰ ᱨᱮᱢᱟ ᱵᱟᱹᱱᱩᱜ ᱠᱚᱣᱟ᱾ ᱡᱩᱫᱤ ᱵᱩᱫᱽᱫᱷᱤᱡᱤᱵᱤ ᱜᱮ ᱵᱟᱹᱱᱩᱜ ᱠᱚᱣᱟ, ᱮᱱᱠᱷᱟᱱ ᱫᱚ ᱡᱟᱦᱟᱸ ᱥᱴᱮᱴ ᱨᱮᱜᱮ ᱵᱩᱫᱽᱫᱷᱤᱡᱤᱵᱤ ᱵᱟᱠᱚ ᱛᱟᱦᱮᱱᱟ, ᱚᱱᱟ ᱫᱚ ᱥᱴᱮᱴ ᱫᱚ ᱵᱚᱨᱵᱟᱫᱚᱜᱼᱟ᱾ ᱠᱮᱵᱤᱱᱮᱴ ᱨᱮᱱ ᱵᱩᱫᱽᱫᱷᱤᱡᱤᱵᱤ ᱵᱟᱹᱱᱩᱜ ᱠᱚᱣᱟ, ᱥᱟᱞᱦᱟᱠᱟᱨ ᱴᱷᱤᱠᱟᱹᱱᱟ ᱵᱟᱹᱱᱩᱜ ᱟᱹᱱᱤᱡ, ᱪᱷᱟᱹᱛᱤᱠ ᱯᱟᱴᱷᱚᱠ ᱜᱮ ᱥᱟᱞᱦᱟᱠᱟᱨ ᱢᱮᱱᱟᱜ ᱠᱚᱣᱟ, ᱮᱱᱠᱷᱟᱱ ᱟᱹᱫᱤᱵᱟᱹᱥᱤ ᱤᱫᱤ ᱠᱟᱛᱮ ᱫᱚ ᱥᱟᱞᱦᱟᱠᱟᱨ, ᱥᱟᱹᱦᱤ ᱥᱟᱞᱦᱟᱠᱟᱨ ᱜᱮ ᱵᱟᱹᱱᱩᱜ ᱠᱚᱣᱟ, ᱡᱟᱦᱟᱸ ᱠᱟᱨᱚᱱ ᱛᱮ ᱟᱹᱫᱤᱵᱟᱹᱥᱤ ᱠᱚᱣᱟᱜ ᱵᱷᱟᱹᱞᱟᱹᱭ ᱜᱮ ᱵᱟᱝ ᱦᱩᱭᱩᱜ ᱠᱟᱱᱟ᱾ ᱟᱨ 13ᱴᱤ ᱡᱮᱞᱟ ᱨᱮ ᱡᱟᱹᱥᱛᱤ ᱠᱷᱟᱱᱤᱡᱽ ᱥᱚᱢᱯᱚᱫᱟ ᱵᱟᱲᱟᱭ ᱜᱮᱭᱟᱵᱚᱱ ᱢᱮᱱᱟᱜᱼᱟ, ᱟᱨ ᱚᱱᱟ ᱨᱮᱦᱚᱸ ᱡᱚᱵᱨᱚᱱ ᱠᱷᱟᱱᱤᱡᱽ ᱥᱚᱢᱯᱚᱫᱟ ᱞᱩᱴᱟᱹᱣ ᱨᱮᱱᱟᱜ ᱦᱚᱸ ᱱᱤᱛᱚᱜ ᱠᱚ ᱥᱟᱲᱭᱚᱱᱛᱨᱚ ᱠᱚ ᱨᱟᱪᱟᱣ ᱟᱠᱟᱫ, ᱟᱨ ᱢᱩᱠᱷᱤᱭᱟᱹ ᱠᱚ ᱱᱚᱣᱟ ᱠᱚ ᱯᱟᱥ ᱮᱜᱼᱟ, ᱢᱩᱠᱷᱤᱭᱟᱹ ᱠᱚᱠᱚ ᱥᱟᱭᱤᱱ ᱦᱚᱪᱚᱭᱮᱫ ᱠᱚᱣᱟ, ᱜᱨᱟᱢ ᱥᱟᱵᱷᱟ ᱵᱟᱝ ᱠᱟᱛᱮ ᱟᱢ ᱥᱟᱵᱷᱟ ᱦᱩᱭᱩᱜ ᱠᱟᱱᱟ, ᱟᱨ ᱟᱢ ᱥᱟᱵᱷᱟ ᱠᱟᱛᱮ ᱱᱚᱣᱟ ᱠᱚ ᱡᱟᱦᱟᱸ ᱞᱮᱠᱟ ᱛᱮᱠᱚ ᱞᱩᱴᱟᱹᱣ ᱨᱮᱱᱟᱜ ᱯᱩᱨᱟᱹ ᱯᱨᱚᱭᱟᱥ ᱪᱟᱞᱟᱜ ᱠᱟᱱᱟ᱾ ᱱᱚᱣᱟ ᱜᱮᱞᱤᱧ ᱟᱹᱞᱤᱧ ᱫᱚ ᱞᱟᱹᱭᱟ ᱛᱮᱦᱮᱧ᱾ ᱮᱠᱟᱞ, ᱮᱠᱟᱞ᱾ ᱱᱚᱜᱼᱚᱭ ᱱᱚᱣᱟ ᱥᱟᱶᱛᱮ ᱟᱢ ᱢᱮᱱᱮᱫ ᱟᱢ ᱜᱨᱟᱢ ᱥᱚᱵᱷᱟ ᱵᱟᱝ ᱦᱩᱭᱩᱜ ᱠᱟᱱᱟ, ᱟᱢ ᱥᱚᱵᱷᱟ ᱦᱩᱭᱩᱜ ᱠᱟᱱᱟ, ᱟᱨ ᱚᱱᱟ ᱥᱟᱶᱛᱮ ᱱᱩᱱᱟᱹᱜ ᱦᱩᱞᱥᱟᱹᱭ ᱦᱩᱭᱩᱜ ᱠᱟᱱᱟ, ᱵᱟᱝ ᱧᱮᱞᱚᱜ ᱠᱟᱱᱟ᱾ ᱨᱟᱡᱽᱱᱤᱛᱤᱠᱟᱨ ᱡᱟᱦᱟᱸᱭ ᱢᱮᱱᱟᱜ ᱠᱚᱣᱟ, ᱩᱱᱠᱩ ᱨᱟᱡᱽᱱᱤᱛᱤ ᱡᱟᱦᱟᱸᱭ ᱠᱚ ᱠᱚᱨᱟᱣᱟ, ᱚᱱᱟ ᱢᱟ ᱵᱩᱡᱷᱟᱹᱜ ᱠᱟᱱ ᱜᱮᱭᱟ᱾ ᱢᱮᱱᱠᱷᱟᱱ ᱱᱚᱝᱠᱟᱱ ᱛᱟᱞᱟ ᱠᱚᱨᱮ ᱢᱤᱫ ᱵᱟᱨ ᱦᱚᱲ ᱠᱚ ᱚᱰᱚᱠᱚᱜ ᱠᱟᱱᱟ, ᱡᱟᱦᱟᱸᱭ ᱫᱚ ᱱᱚᱣᱟ ᱦᱩᱞᱥᱟᱹᱭ ᱠᱚ ᱰᱟᱭᱵᱷᱟᱨᱴ ᱞᱟᱹᱜᱤᱫ ᱟᱹᱰᱤ ᱞᱮᱠᱟᱱᱟᱜ ᱠᱟᱛᱷᱟ ᱠᱚ ᱨᱚᱲᱮᱫᱼᱟ, ᱡᱟᱦᱟᱸ ᱫᱚ ᱢᱤᱫᱴᱟᱝ ᱢᱟᱨᱟᱝ ᱮᱴᱠᱮᱴᱚᱬᱮ ᱠᱟᱱᱟ᱾ ᱩᱱᱠᱩ ᱦᱚᱸ ᱚᱠᱟᱨᱮ ᱵᱟᱝ ᱚᱠᱟᱨᱮ ᱦᱩᱞᱥᱟᱹᱭ ᱥᱟᱞᱟᱜ, ᱚᱠᱟᱨᱮ ᱵᱟᱝ ᱚᱠᱟᱨᱮ ᱨᱟᱡᱽᱟᱹᱨᱤ ᱥᱟᱞᱟᱜ, ᱨᱟᱡᱽᱱᱤᱛᱤ ᱥᱟᱞᱟᱜ ᱡᱚᱲᱟᱣ ᱠᱚ ᱛᱟᱦᱮᱸ ᱠᱟᱱᱟ, ᱵᱟᱝᱠᱷᱟᱱ ᱢᱮᱱᱟᱜ ᱠᱚᱣᱟ᱾ ᱢᱮᱱᱠᱷᱟᱱ ᱱᱚᱝᱠᱟᱱ ᱠᱟᱛᱷᱟ ᱠᱚ ᱨᱚᱲᱮᱫᱼᱟ, ᱢᱤᱫ ᱦᱤᱥᱟᱹᱵ ᱛᱮ ᱦᱚᱲ ᱠᱚᱣᱟᱜ ᱡᱟᱦᱟᱸ ᱩᱭᱦᱟᱹᱨ ᱢᱮᱱᱟᱜ ᱟᱠᱟᱫ, ᱡᱟᱦᱟᱸ ᱦᱩᱞᱥᱟᱹᱭ ᱢᱮᱱᱟᱜ ᱟᱠᱟᱫ, ᱚᱱᱟ ᱨᱮᱱᱟᱜ ᱡᱚᱥ ᱜᱮ ᱵᱚᱫᱚᱞ ᱥᱟᱱᱟᱭᱮᱫ ᱠᱚᱣᱟ, ᱚᱱᱟ ᱩᱱᱟᱹᱜ ᱜᱮ ᱟᱠᱚᱣᱟᱜ ᱫᱟᱲᱮ ᱠᱚᱢ ᱥᱟᱱᱟᱭᱮᱫ ᱠᱚᱣᱟ, ᱚᱱᱟ ᱦᱩᱞᱥᱟᱹᱭ ᱨᱮᱱᱟᱜ ᱫᱟᱲᱮ ᱠᱚᱢ ᱥᱟᱱᱟᱭᱮᱫ ᱠᱚᱣᱟ᱾ ᱱᱚᱣᱟ ᱢᱤᱫ ᱞᱮᱠᱟᱱᱟᱜ ᱟᱢ ᱪᱮᱫ ᱮᱢ ᱩᱭᱦᱟᱹᱨᱮᱫᱼᱟ ᱜᱚᱢᱠᱮ? ᱟᱠᱚᱣᱟᱜ ᱢᱤᱫ ᱞᱮᱠᱟᱛᱮ ᱠᱨᱮᱰᱤᱴ ᱨᱮᱱᱟᱜ ᱞᱟᱹᱲᱦᱟᱹᱭ ᱠᱟᱱᱟ, ᱥᱮ ᱢᱤᱫ ᱞᱮᱠᱟᱛᱮ ᱵᱚᱱ ᱢᱮᱱᱟ ᱱᱚᱣᱟ ᱫᱚ ᱱᱚᱣᱟ ᱰᱟᱭᱵᱷᱟᱨᱴ ᱞᱟᱹᱜᱤᱫ, ᱱᱚᱣᱟ ᱢᱤᱫᱴᱟᱝ ᱢᱩᱫᱽᱫᱟ ᱠᱚᱢᱡᱳᱨ ᱞᱟᱹᱜᱤᱫ ᱛᱮ ᱢᱤᱫᱴᱟᱝ ᱨᱟᱡᱽᱱᱤᱛᱤ ᱠᱟᱱᱟ? ᱱᱚᱣᱟ ᱡᱤᱱᱤᱥ ᱡᱟᱦᱟᱸ ᱮᱱᱟᱞᱤᱥᱤᱥ ᱟᱹᱞᱤᱧᱟᱜ ᱢᱮᱱᱮᱜᱼᱟ, ᱠᱤᱪᱷᱩ ᱜᱟᱱ ᱦᱚᱲ ᱢᱮᱱᱟᱜ ᱠᱚᱣᱟ ᱡᱷᱟᱲᱠᱷᱚᱸᱰ ᱯᱨᱚᱫᱮᱥ ᱨᱮ, ᱟᱠᱚ ᱛᱮ ᱵᱩᱫᱽᱫᱷᱤᱡᱤᱵᱤ ᱠᱚ ᱞᱟᱹᱭᱚᱜᱼᱟ, ᱟᱠᱚ ᱛᱮᱜᱮ ᱵᱤᱪᱟᱨᱚᱠ ᱠᱚ ᱞᱟᱹᱭᱚᱜᱼᱟ, ᱟᱠᱚ ᱛᱮᱜᱮ ᱥᱟᱱᱟᱢᱟᱜ ᱠᱚ ᱞᱟᱹᱭᱚᱜᱼᱟ᱾ ᱱᱩᱠᱩᱣᱟᱜ ᱱᱚᱣᱟ ᱩᱭᱦᱟᱹᱨ ᱜᱮ ᱠᱟᱱᱟ ᱠᱤ ᱥᱣᱟᱥᱟᱥᱚᱱ ᱵᱮᱵᱚᱥᱛᱷᱟ ᱚᱠᱟ ᱞᱮᱠᱟᱛᱮ ᱨᱟᱹᱯᱩᱫᱚᱜᱼᱟ᱾ ᱥᱣᱟᱥᱟᱥᱚᱱ ᱵᱮᱵᱚᱥᱛᱷᱟ ᱨᱟᱹᱯᱩᱫ ᱞᱟᱹᱜᱤᱫ ᱛᱮ ᱡᱮᱛᱮ ᱞᱮᱠᱟᱱᱟᱜ ᱞᱤᱠᱷᱤᱛ ᱠᱟᱹᱢᱤ ᱠᱟᱱ ᱞᱤᱠᱷᱤᱛ ᱠᱟᱹᱢᱤ, ᱟᱱᱫᱳᱞᱚᱱ ᱨᱮ ᱦᱚᱲ ᱨᱩᱠᱷᱟᱹᱣ ᱨᱮᱱᱟᱜ ᱢᱮᱱᱟᱜ ᱠᱷᱟᱱ ᱦᱚᱲ ᱨᱩᱠᱷᱟᱹᱣ ᱨᱮᱱᱟᱜ, ᱟᱭᱢᱟ ᱞᱮᱠᱟᱱᱟᱜ, ᱢᱟᱱᱮ ᱱᱤᱡᱮᱨᱟᱜ ᱵᱮᱠᱛᱤᱜᱚᱛ ᱵᱨᱟᱱᱰ ᱫᱮᱠᱷᱟᱣ ᱠᱷᱟᱹᱛᱤᱨ ᱛᱮ ᱥᱟᱢᱟᱡᱤᱠ ᱟᱱᱫᱳᱞᱚᱱ ᱠᱚ ᱵᱚᱨᱵᱟᱫᱮᱜᱼᱟ᱾ ᱱᱤᱡᱮᱨᱟᱜ ᱵᱮᱠᱛᱤᱜᱚᱛ ᱚᱱᱟ ᱟᱡᱟᱜ ᱪᱷᱚᱵᱤ ᱵᱮᱱᱟᱣ ᱞᱟᱹᱜᱤᱫ ᱛᱮ, ᱵᱮᱠᱛᱤᱜᱚᱛ ᱢᱤᱫᱴᱮᱡ ᱚᱱᱟ ᱟᱡᱟᱜ ᱟᱭᱰᱮᱱᱴᱤᱴᱤ ᱵᱮᱱᱟᱣ ᱞᱟᱹᱜᱤᱫ ᱛᱮ ᱥᱟᱢᱟᱡᱤᱠ ᱟᱱᱫᱳᱞᱚᱱ, ᱡᱟᱦᱟᱸ ᱱᱤᱛᱚᱜ ᱱᱟᱦᱟᱜ ᱟᱹᱫᱤᱵᱟᱹᱥᱤ ᱯᱟᱨᱚᱢᱯᱚᱨᱤᱠ ᱥᱣᱟᱥᱟᱥᱚᱱ ᱵᱮᱵᱚᱥᱛᱷᱟ ᱤᱫᱤ ᱠᱟᱛᱮ ᱦᱩᱭᱩᱜ ᱠᱟᱱ, ᱪᱮ ᱠᱷᱟᱛᱤᱭᱟᱱᱤ ᱟᱱᱫᱳᱞᱚᱱ ᱦᱩᱭᱩᱜ ᱠᱟᱱ, ᱪᱮ ᱟᱨᱦᱚᱸ ᱟᱭᱢᱟ ᱜᱟᱱ ᱢᱮᱱᱟᱜᱼᱟ, ᱚᱱᱟ ᱵᱟᱠᱚ ᱥᱟᱯᱳᱨᱴᱮᱜᱼᱟ᱾ ᱟᱨ ᱟᱠᱚ ᱟᱞᱟᱜᱽ ᱛᱮ ᱟᱱᱫᱳᱞᱚᱱ ᱠᱚ ᱠᱷᱟᱲᱟᱭᱮᱜᱼᱟ, ᱡᱟᱦᱟᱸ ᱫᱚ ᱟᱹᱫᱤᱵᱟᱹᱥᱤ ᱭᱟ ᱯᱟᱸᱪᱴᱤ ᱚᱱᱩᱥᱩᱪᱤᱛ ᱪᱷᱮᱛᱨᱚ ᱥᱮ ᱠᱳᱭ ᱢᱚᱛᱞᱚᱵ ᱜᱮ ᱵᱟᱹᱱᱩᱜᱼᱟ᱾ ᱚᱱᱠᱟᱱ ᱚᱱᱠᱟᱱ ᱠᱚ ᱡᱷᱟᱲᱠᱷᱚᱸᱰ ᱨᱮ ᱦᱚᱲ ᱢᱮᱱᱟᱜ ᱠᱚᱣᱟ᱾ ᱱᱤᱛᱚᱜ ᱡᱷᱟᱲᱠᱷᱚᱸᱰ ᱨᱮ ᱚᱱᱟ ᱥᱛᱷᱤᱛᱤ ᱯᱚᱨᱤᱥᱛᱷᱤᱛᱤ ᱨᱮᱱᱟᱝ ᱯᱷᱟᱭᱫᱟ ᱩᱴᱷᱟᱹᱣ ᱨᱮᱱᱟᱝ ᱠᱚ ᱯᱩᱨᱟᱹ ᱠᱚ ᱪᱮᱥᱴᱟ ᱟᱠᱟᱫ ᱠᱤ ᱚᱠᱟ ᱞᱮᱠᱟᱛᱮ ᱩᱱᱠᱩ ᱫᱚ ᱢᱮᱱᱟᱵᱚᱱ ᱢᱤᱫ ᱦᱤᱥᱟᱹᱵ ᱛᱮ ᱜᱚᱨᱢᱮᱱᱴ ᱨᱤᱱ ᱪᱮ ᱩᱱᱠᱩ ᱫᱚ ᱵᱤ ᱴᱤᱢ ᱞᱮᱠᱟ ᱦᱚᱸ ᱢᱮᱱ ᱫᱟᱲᱮᱭᱟᱠᱚᱣᱟ ᱠᱤ ᱢᱩᱫᱫᱟ ᱠᱷᱚᱱ ᱚᱠᱟ ᱞᱮᱠᱟᱛᱮ ᱟᱱᱫᱳᱞᱚᱱᱠᱟᱨᱤ ᱠᱚᱵᱚᱱ ᱵᱷᱟᱴᱠᱟᱣ ᱠᱚᱣᱟ, ᱪᱟᱦᱮ ᱥᱣᱟᱥᱟᱥᱚᱱ ᱵᱮᱵᱚᱥᱛᱷᱟ ᱨᱤᱱ ᱠᱚ ᱦᱩᱭᱩᱜ, ᱪᱟᱦᱮ ᱡᱷᱟᱲᱠᱷᱚᱸᱰ ᱵᱷᱤᱛᱤᱨ ᱨᱤᱱ ᱵᱮᱨᱳᱡᱽᱜᱟᱨ ᱭᱩᱣᱟ ᱠᱚ ᱦᱩᱭᱩᱜ, ᱪᱟᱦᱮ ᱡᱷᱟᱲᱠᱷᱚᱸᱰ ᱵᱷᱤᱛᱤᱨ ᱨᱤᱱ ᱟᱭᱢᱟ ᱜᱟᱱ ᱡᱟᱦᱟᱸᱭ ᱜᱮ ᱱᱟᱦᱟᱜ ᱢᱟᱱᱮ ᱦᱟᱨᱠᱮᱛ ᱠᱚᱪᱞᱚᱛ ᱠᱚ ᱥᱟᱦᱟᱣᱮᱜᱼᱟ, ᱚᱱᱠᱟᱱ ᱠᱚ ᱟᱱᱫᱳᱞᱚᱱ ᱞᱟᱹᱜᱤᱫ ᱠᱚ ᱢᱟᱲᱟᱝᱚᱜ ᱠᱟᱱᱟ, ᱩᱱᱠᱩ ᱠᱚ ᱚᱠᱟ ᱞᱮᱠᱟ ᱛᱮᱵᱚᱱ ᱵᱷᱟᱴᱠᱟᱣ ᱠᱚᱣᱟ, ᱱᱚᱣᱟ ᱜᱮ ᱚᱱᱠᱟᱱ ᱦᱚᱲ ᱫᱚᱠᱚ ᱠᱟᱹᱢᱤᱭᱮᱜᱼᱟ᱾ ᱟᱨ ᱱᱚᱣᱟ ᱪᱮᱱᱮᱞ ᱢᱟᱫᱷᱭᱚᱢ ᱥᱮ ᱱᱤᱭᱟᱹ ᱢᱮᱱ ᱥᱟᱱᱟ ᱞᱤᱧᱟ, ᱛᱤᱱᱟᱹᱜ ᱫᱤᱱ ᱟᱢ ᱢᱤᱫᱴᱤᱡ ᱦᱚᱲᱮᱢ ᱨᱩᱠᱟᱹᱣ ᱫᱚᱦᱚ ᱫᱟᱲᱮᱭᱟᱭᱟ? ᱢᱤᱫ ᱫᱤᱱ, ᱵᱟᱨ ᱫᱤᱱ, ᱯᱮ ᱫᱤᱱ, ᱢᱤᱫ ᱥᱮᱨᱢᱟ, ᱵᱟᱨ ᱥᱮᱨᱢᱟ᱾ ᱦᱤᱡᱩᱜ ᱠᱟᱱᱟ, ᱱᱚᱣᱟ ᱵᱷᱟᱨᱚᱛ ᱥᱚᱝᱵᱤᱫᱷᱟᱱ ᱛᱮ ᱪᱟᱞᱟᱜ ᱠᱟᱱᱟ, ᱥᱚᱛᱚᱱᱛᱨᱚ ᱵᱷᱟᱨᱚᱛ ᱠᱟᱱᱟ, ᱥᱚᱛᱚᱱᱛᱨᱚ ᱵᱷᱟᱨᱚᱛ ᱨᱮ ᱵᱮᱠᱛᱤᱜᱚᱛ ᱚᱫᱷᱤᱠᱟᱨ ᱦᱚᱸ ᱢᱮᱱᱟᱜᱼᱟ, ᱥᱟᱢᱟᱡᱤᱠ ᱚᱫᱷᱤᱠᱟᱨ ᱦᱚᱸ ᱢᱮᱱᱟᱜᱼᱟ, ᱫᱷᱟᱨᱢᱤᱠ, ᱥᱟᱱᱟᱢ ᱞᱮᱠᱟᱱᱟᱜ ᱚᱫᱷᱤᱠᱟᱨ ᱢᱮᱱᱟᱜᱼᱟ᱾ ᱢᱤᱫ ᱫᱤᱱ ᱵᱟᱝ ᱢᱤᱫ ᱫᱤᱱ ᱚᱱᱠᱟᱱᱤᱡ ᱦᱚᱲᱮ ᱦᱤᱡᱩᱜ ᱜᱮᱭᱟ ᱱᱟᱦᱟᱜ, ᱡᱟᱦᱟᱸᱭ ᱯᱟᱞᱮ ᱱᱚᱣᱟ ᱚᱫᱷᱤᱠᱟᱨ ᱠᱚ ᱡᱟᱦᱟᱸ ᱛᱤᱱᱟᱹᱜ ᱵᱚᱧᱪᱤᱛᱚᱜ ᱠᱟᱱ ᱪᱮ ᱞᱮᱵᱮᱫ ᱞᱟᱸᱰᱚᱭᱮᱫ ᱠᱚ, ᱠᱟᱹᱱᱩᱱ ᱠᱚ ᱨᱮᱱᱟᱜ ᱠᱟᱛᱷᱟ ᱠᱚ ᱡᱟᱦᱟᱸ ᱵᱟᱝ ᱠᱚ ᱢᱟᱱᱟᱣ ᱵᱟᱛᱟᱣᱮᱫᱼᱟ, ᱚᱱᱠᱟᱱ ᱦᱚᱸ ᱢᱟᱱᱮ ᱵᱚᱫᱚᱞ ᱫᱚ ᱦᱤᱡᱩᱜ ᱜᱮᱭᱟ᱾ ᱪᱟᱸᱫᱚ ᱫᱚ ᱥᱤᱧᱚᱜ ᱠᱟᱱ ᱫᱚ ᱧᱤᱫᱟᱹ ᱫᱚ ᱦᱩᱭᱩᱜ ᱜᱮᱭᱟ᱾ ᱚᱱᱠᱟ ᱜᱮ ᱡᱩᱫᱤ ᱛᱮᱦᱮᱧ ᱧᱩᱛ ᱟᱠᱟᱱᱟ, ᱜᱟᱯᱟ ᱫᱚ ᱱᱟᱦᱟᱜ ᱢᱟᱨᱥᱟᱞᱚᱜ ᱜᱮᱭᱟ᱾ ᱡᱷᱟᱲᱠᱷᱚᱸᱰ ᱱᱚᱣᱟ ᱟᱥᱟ ᱨᱮ ᱢᱮᱱᱟᱭᱟ, ᱡᱷᱟᱲᱠᱷᱚᱸᱰ ᱨᱮᱱ ᱦᱚᱲ ᱠᱚ ᱱᱚᱣᱟ ᱟᱥᱟ ᱨᱮ ᱢᱮᱱᱟᱜ ᱠᱚᱣᱟ᱾ ᱛᱮᱦᱮᱧ ᱧᱩᱛ ᱢᱮᱱᱟᱜᱼᱟ, ᱠᱳᱱᱳ ᱠᱟᱛᱷᱟ ᱵᱟᱝ ᱠᱟᱱᱟ, ᱧᱩᱛ ᱨᱮᱵᱚᱱ ᱛᱟᱦᱮᱱᱟ, ᱜᱟᱯᱟ ᱯᱟᱪᱮ ᱢᱟᱨᱥᱟᱞᱚᱜ ᱜᱮᱭᱟ, ᱜᱟᱯᱟ ᱚᱱᱟ ᱛᱟᱺᱜᱤ ᱨᱮᱵᱚᱱ ᱛᱟᱦᱮᱱᱟ, ᱜᱟᱯᱟ ᱦᱟᱸᱜ ᱛᱟᱺᱜᱤ ᱨᱮᱜᱮ ᱡᱷᱟᱲᱠᱷᱚᱸᱰ ᱨᱮᱱ ᱦᱚᱲ ᱫᱚ ᱱᱤᱛᱚᱜ ᱦᱚᱸ ᱢᱮᱱᱟᱜ ᱠᱚᱣᱟ᱾ ᱱᱤᱛᱚᱜ ᱪᱟᱞᱟᱣᱮᱱ ᱫᱷᱟᱣ ᱦᱚᱸ ᱢᱟᱲᱟᱝ ᱠᱩᱨᱩᱢᱩᱴᱩ ᱦᱩᱭ ᱞᱮᱱ ᱛᱟᱦᱮᱸᱫ᱾ ᱪᱟᱞᱟᱣᱮᱱ ᱫᱷᱟᱣ ᱛᱤᱱ ᱡᱚᱠᱷᱚᱱ ᱠᱩᱨᱩᱢᱩᱴᱩ ᱦᱩᱭ ᱞᱮᱱᱟ, ᱩᱱ ᱡᱚᱠᱷᱚᱱ ᱜᱮᱞᱮ ᱵᱤᱞᱤ ᱵᱟᱝ ᱦᱩᱭ ᱞᱮᱱᱟ ᱱᱚᱣᱟ ᱯᱚᱧᱪᱟᱭᱮᱛ ᱵᱟᱪᱷᱱᱟᱣ ᱛᱷᱩᱠᱟᱹᱢ ᱨᱮᱱᱟᱜ᱾ ᱱᱤᱭᱟᱹ ᱫᱷᱟᱣ ᱠᱩᱨᱩᱢᱩᱴᱩ ᱦᱩᱭᱩᱜ ᱠᱟᱱᱟ, ᱟᱢᱮᱢ ᱢᱮᱱᱟ ᱜᱚᱢᱠᱮ ᱯᱟᱞᱮᱱ ᱱᱤᱭᱟᱹ ᱫᱷᱟᱣ ᱦᱚᱸ ᱵᱟᱝ ᱦᱩᱭ ᱫᱟᱲᱮᱭᱟᱜᱼᱟ᱾ ᱢᱮᱱᱠᱷᱟᱱ ᱟᱨ ᱫᱷᱤᱱᱟᱹᱝ ᱵᱤᱫᱟᱹᱞ ᱛᱮ ᱱᱚᱣᱟ ᱠᱷᱚᱱᱟᱜ ᱯᱟᱞᱮᱱ ᱱᱚᱝᱠᱟᱜ ᱠᱟᱱᱟ, ᱛᱤᱱ ᱡᱚᱠᱷᱚᱱ ᱯᱚᱧᱪᱟᱭᱮᱛ ᱵᱟᱪᱷᱱᱟᱣ ᱤᱫᱤ ᱠᱟᱛᱮ ᱩᱱ ᱡᱚᱠᱷᱚᱱ ᱜᱮ ᱠᱟᱛᱷᱟ ᱨᱟᱠᱟᱵ ᱠᱟᱱᱟ, ᱡᱟᱦᱟᱸ ᱛᱤᱱ ᱡᱚᱠᱷᱚᱱ ᱯᱚᱧᱪᱟᱭᱮᱛ ᱵᱟᱪᱷᱱᱟᱣ ᱦᱤᱡᱩᱜ ᱠᱟᱱᱟ, ᱚᱱᱟ ᱢᱟᱲᱟᱝ ᱨᱮ ᱱᱚᱣᱟ ᱤᱫᱤ ᱠᱟᱛᱮ ᱡᱟᱹᱥᱛᱤ ᱩᱭᱦᱟᱹᱨ ᱵᱟᱝ ᱦᱩᱭᱩᱜ ᱠᱟᱱᱟ᱾ ᱪᱮᱫ ᱱᱚᱣᱟ ᱢᱤᱫᱴᱟᱝ ᱠᱟᱹᱡ ᱛᱟᱞᱟᱝ ᱦᱩᱰᱤᱧ ᱢᱟᱪᱷᱟ ᱮᱴᱠᱮᱴᱚᱬᱮ ᱛᱟᱦᱮᱱ ᱠᱟᱱᱟ? ᱱᱚᱣᱟ ᱤᱫᱤ ᱠᱟᱛᱮ ᱦᱩᱱᱟᱹᱝ ᱯᱚᱧᱪᱟᱭᱮᱛ ᱵᱟᱪᱷᱱᱟᱣ ᱟᱹᱣᱨᱤ ᱥᱮᱴᱮᱨᱚᱜ ᱞᱟᱦᱟ ᱠᱷᱚᱱ ᱜᱮ ᱱᱚᱣᱟ ᱵᱟᱵᱚᱛ ᱛᱮ ᱦᱩᱱᱟᱹᱝ ᱪᱷᱩᱴᱟᱹᱣ ᱛᱟᱦᱮᱱ ᱞᱟᱹᱠᱛᱤ ᱠᱟᱱᱟ ᱥᱟᱱᱟᱢ ᱦᱚᱲᱟᱜ? ᱫᱮᱠᱷᱚ, ᱥᱚᱨᱠᱟᱨᱟᱜ ᱦᱚᱸ ᱠᱟᱹᱢᱤ ᱠᱟᱱᱟ, ᱪᱩᱱᱟᱣ ᱟᱭᱳᱜᱟᱜ ᱦᱚᱸ ᱠᱟᱹᱢᱤ ᱠᱟᱱᱟ᱾ ᱪᱩᱱᱟᱣ ᱱᱤᱥᱯᱚᱠᱥ ᱨᱩᱯ ᱛᱮ ᱦᱩᱭᱩᱜ ᱢᱟ ᱟᱨ ᱥᱚᱛᱚᱱᱛᱨᱚ ᱨᱩᱯ ᱛᱮ ᱦᱩᱭᱩᱜ ᱢᱟ, ᱟᱨ ᱱᱚᱣᱟ ᱵᱟᱨᱮ ᱛᱮ ᱦᱚᱲ ᱠᱚᱠᱚ ᱵᱟᱲᱟᱭ ᱢᱟ, ᱡᱟᱱᱠᱟᱨᱤ ᱠᱚ ᱛᱟᱦᱮᱱ ᱢᱟ᱾ ᱱᱤᱛᱚᱜ ᱦᱟᱹᱵᱤᱡ ᱵᱤᱥᱣᱟᱥ ᱪᱮ ᱯᱟᱹᱛᱭᱟᱹᱣ ᱵᱟᱵᱚᱱ ᱫᱚᱦᱚ ᱫᱟᱲᱮᱭᱟᱜᱼᱟ, ᱪᱮᱱᱮᱞ ᱨᱮ ᱡᱟᱦᱟᱸ ᱛᱤᱱᱟᱹᱜ ᱠᱚ ᱧᱮᱞᱮᱜᱼᱟ, ᱡᱷᱟᱲᱠᱷᱚᱸᱰ ᱨᱮ 35% ᱢᱩᱠᱷᱤᱭᱟᱹ ᱡᱤᱦᱳᱞ ᱠᱚ ᱪᱟᱞᱟᱣ ᱟᱠᱟᱱᱟ᱾ 35% ᱡᱤᱦᱳᱞ ᱠᱚ ᱪᱟᱞᱟᱣ ᱟᱠᱟᱱᱟ᱾ ᱠᱟᱨᱚᱱ ᱦᱩᱭᱩᱜ ᱠᱟᱱᱟ ᱟᱣᱮᱨᱱᱮᱥ ᱵᱟᱝᱟ ᱟᱨ ᱥᱟᱦᱤ ᱜᱟᱭᱤᱰᱱᱮᱥ ᱵᱟᱹᱱᱩᱜ ᱟᱹᱱᱤᱡ᱾ ᱡᱷᱟᱲᱠᱷᱚᱸᱰ ᱯᱚᱧᱪᱟᱭᱮᱛᱤ ᱨᱟᱡᱽ ᱟᱹᱫᱷᱤᱱ ᱛᱮ ᱡᱟᱦᱟᱸ ᱪᱩᱱᱟᱣ ᱦᱩᱭᱩᱜ ᱠᱟᱱᱟ, ᱱᱚᱣᱟ ᱨᱮᱱᱟᱜ ᱜᱟᱭᱤᱰᱞᱟᱭᱤᱱ ᱵᱟᱹᱱᱩᱜ ᱟᱹᱱᱤᱡ᱾ ᱚᱱᱟ ᱠᱟᱨᱚᱱ ᱛᱮ ᱪᱤᱠᱟᱹᱜ ᱠᱟᱱᱟ, ᱟᱹᱰᱤ ᱜᱟᱱ ᱢᱩᱠᱷᱤᱭᱟᱹ ᱠᱚ ᱡᱟᱦᱟᱸ ᱯᱷᱟᱱᱰ ᱛᱮ ᱪᱮᱫ ᱠᱟᱹᱢᱤ ᱫᱚᱨᱠᱟᱨᱚᱜ ᱠᱟᱱᱟ, ᱚᱱᱟ ᱯᱷᱟᱱᱰ ᱨᱮ ᱪᱮᱫ ᱞᱮᱠᱟ ᱤᱭᱩᱡᱽ ᱫᱚᱨᱠᱟᱨᱚᱜ ᱠᱟᱱᱟ ᱵᱟᱠᱚ ᱵᱟᱲᱟᱭᱟ᱾ ᱚᱠᱟ ᱡᱟᱭᱜᱟ ᱨᱮ ᱤᱭᱩᱡᱽ ᱫᱚᱨᱠᱟᱨ, ᱩᱱᱠᱩ ᱠᱚ ᱩᱞᱴᱟᱹ ᱡᱟᱭᱜᱟ ᱨᱮ ᱥᱚᱪᱟᱞᱚᱭ ᱠᱚ ᱵᱮᱱᱟᱣᱮᱜᱼᱟ, ᱥᱚᱨᱠᱟᱨᱤ ᱦᱟᱥᱟ ᱠᱚᱨᱮ ᱠᱚ ᱵᱮᱱᱟᱣ ᱠᱟᱜ ᱠᱟᱱᱟ, ᱨᱮᱞᱣᱮ ᱠᱚᱨᱮ ᱦᱟᱥᱟ ᱠᱚᱠᱚ ᱵᱮᱱᱟᱣ ᱠᱟᱜ ᱠᱟᱱᱟ, ᱡᱟᱦᱟᱸ ᱠᱟᱨᱚᱱ ᱛᱮ ᱡᱤᱦᱳᱞ ᱠᱚ ᱪᱟᱞᱟᱜ ᱠᱟᱱᱟ᱾ ᱮᱱᱠᱷᱟᱱ ᱱᱚᱣᱟ ᱫᱚ ᱦᱩᱱᱟᱹᱝ ᱯᱚᱧᱪᱟᱭᱮᱛᱤ ᱨᱟᱡᱽ ᱵᱮᱵᱚᱥᱛᱷᱟ ᱟᱨ ᱚᱱᱟ ᱥᱟᱶᱛᱮ ᱡᱟᱦᱟᱸ ᱜᱮ ᱪᱩᱱᱟᱣ ᱟᱭᱳᱜᱽ ᱢᱮᱱᱟᱭᱟ, ᱡᱟᱜᱽᱨᱩᱠᱛᱟ ᱦᱚᱸ ᱠᱟᱨᱭᱚᱠᱨᱚᱢ ᱫᱚᱨᱠᱟᱨᱚᱜ ᱠᱟᱱᱟ᱾ ᱟᱨ ᱚᱱᱟ ᱢᱟᱲᱟᱝ ᱨᱮ ᱱᱚᱣᱟ ᱛᱮ ᱪᱮᱫ ᱵᱟᱫᱞᱟᱣ ᱦᱤᱡᱩᱜ ᱠᱟᱱᱟ? ᱯᱤᱪᱷᱞᱮ 10 ᱥᱟᱞ ᱨᱮ ᱡᱩᱫᱤ ᱮᱠᱥᱯᱮᱨᱤᱢᱮᱱᱴ ᱠᱮᱜᱼᱟᱭ ᱜᱚᱨᱢᱮᱱᱴ, ᱮᱱᱠᱷᱟᱱ 10 ᱥᱟᱞ ᱨᱮ ᱪᱮᱫ ᱦᱚᱸ ᱚᱱᱠᱟᱱᱟᱜ ᱢᱟ ᱵᱟᱫᱞᱟᱣ ᱵᱟᱭ ᱦᱮᱡ ᱟᱠᱟᱱᱟ᱾ ᱨᱳᱰ, ᱨᱟᱥᱛᱟ, ᱵᱤᱡᱽᱞᱤ, ᱯᱟᱱᱤ, ᱱᱚᱣᱟ ᱢᱟ ᱚᱞᱨᱮᱰᱤ ᱵᱞᱚᱠ ᱟᱨ ᱟᱹᱛᱩ ᱛᱟᱞᱟ ᱨᱮ ᱡᱟᱦᱟᱸ ᱨᱮᱵᱷᱮᱱᱤᱭᱩ ᱵᱷᱤᱞᱮᱡᱽ ᱨᱮ ᱢᱮᱱᱟᱜᱼᱟ, ᱢᱟᱹᱡᱷᱤ ᱢᱮᱱᱟᱭᱟ, ᱜᱨᱟᱢ ᱯᱨᱚᱫᱷᱟᱱ ᱢᱮᱱᱟᱭᱟ, ᱱᱩᱠᱤᱱ ᱥᱟᱶ ᱠᱚᱱᱴᱤᱱᱤᱭᱩ ᱪᱟᱞᱟᱣ ᱦᱮᱡ ᱟᱠᱟᱱᱟ᱾ ᱞᱟᱦᱟ ᱠᱷᱚᱱ ᱜᱮ ᱠᱟᱹᱢᱤ ᱪᱟᱞᱟᱣ ᱦᱮᱡ ᱟᱠᱟᱱᱟ᱾ ᱮᱱᱠᱷᱟᱱ ᱱᱤᱛᱚᱜ ᱫᱚ ᱱᱩᱠᱩ ᱫᱚ ᱥᱤᱨᱤᱯ ᱤᱧ ᱢᱮᱱᱟ ᱯᱩᱭᱥᱟᱹ ᱨᱮᱱᱟᱜ ᱵᱟᱸᱫᱽᱨᱟᱵᱟᱴ ᱦᱩᱭᱩᱜ ᱠᱟᱱᱟ᱾ ᱯᱩᱭᱥᱟᱹ ᱚᱠᱟ ᱞᱮᱠᱟᱛᱮ ᱠᱷᱚᱨᱪᱟ ᱜᱤᱰᱤᱜᱼᱟ, ᱡᱷᱟᱲᱠᱷᱚᱸᱰ ᱨᱮᱱᱟᱝ ᱠᱮᱱᱫᱨᱚ ᱠᱷᱚᱱ ᱦᱤᱡᱩᱜ ᱠᱟᱱᱟ ᱡᱟᱦᱟᱸ ᱯᱩᱭᱥᱟᱹ, ᱚᱱᱟ ᱠᱚ ᱚᱠᱟ ᱞᱮᱠᱟᱛᱮ ᱠᱷᱚᱨᱪᱟ ᱜᱤᱰᱤᱜᱼᱟ, ᱚᱱᱟ ᱜᱮᱠᱚ ᱪᱮᱥᱴᱟ ᱟᱠᱟᱜᱼᱟ᱾ ᱟᱨ ᱚᱱᱠᱟᱱᱟᱜ ᱡᱟᱦᱟᱱᱟᱜ ᱡᱟᱜᱽᱨᱩᱠᱛᱟ ᱪᱮ ᱚᱱᱠᱟᱱᱟᱜ ᱞᱟᱦᱟᱛᱮ ᱯᱚᱧᱪᱟᱭᱮᱛ ᱪᱩᱱᱟᱣ ᱞᱟᱦᱟ ᱛᱮᱵᱚᱱ ᱧᱮᱞᱮᱫ ᱜᱮᱭᱟ ᱟᱱᱟᱱ ᱯᱷᱟᱱᱟᱱ ᱨᱮ, ᱱᱚᱣᱟ ᱢᱟ ᱡᱚᱵᱨᱚᱱ, ᱢᱟᱱᱮ ᱟᱱᱟᱱ ᱯᱷᱟᱱᱟᱱ ᱨᱮᱠᱚ ᱛᱷᱚᱯᱟᱣᱮᱫᱼᱟ᱾ ᱡᱩᱫᱤ ᱟᱱᱟᱱ ᱯᱷᱟᱱᱟᱱ ᱨᱮ ᱵᱟᱭ ᱛᱟᱦᱮᱸ ᱠᱚᱜᱼᱟ, ᱮᱱᱠᱷᱟᱱ ᱦᱩᱱᱟᱹᱝ ᱠᱚᱢ ᱥᱮ ᱠᱚᱢ 1 ᱢᱟᱹᱦᱱᱟᱹ, 2 ᱢᱟᱹᱦᱱᱟᱹ ᱢᱟᱲᱟᱝ ᱠᱷᱚᱱ ᱦᱩᱱᱟᱹᱝ ᱱᱚᱣᱟ ᱱᱳᱴᱤᱯᱷᱤᱠᱮᱥᱚᱱ ᱡᱟᱹᱨᱤᱜᱼᱟ, ᱦᱚᱲ ᱠᱚ ᱟᱣᱮᱨᱚᱜᱼᱟ, ᱡᱟᱜᱽᱨᱩᱠᱚᱜᱼᱟ ᱠᱚ, ᱤᱥᱠᱮ ᱵᱟᱫ ᱪᱩᱱᱟᱣ ᱟᱭᱳᱜᱟᱜ ᱯᱟᱢᱯᱞᱮᱴ ᱠᱚ ᱦᱤᱡᱩᱜᱼᱟ ᱠᱤ ᱪᱮᱫ ᱞᱮᱠᱟ ᱯᱨᱚᱛᱤᱱᱤᱫᱷᱤ ᱠᱚᱠᱚ ᱠᱟᱹᱢᱤᱭᱟ, ᱪᱮᱫ ᱠᱚᱠᱚ ᱠᱟᱹᱢᱤᱭᱟ, ᱪᱮᱫ ᱞᱮᱠᱟ ᱡᱟᱜᱽᱨᱩᱠᱛᱟ ᱚᱵᱷᱤᱭᱟᱱ ᱪᱟᱞᱟᱜᱼᱟ, ᱵᱷᱳᱴᱤᱝ ᱡᱟᱜᱽᱨᱩᱠᱛᱟ ᱚᱵᱷᱤᱭᱟᱱ᱾ ᱱᱤᱛᱚᱜ ᱟᱹᱰᱤ ᱜᱟᱱ ᱭᱩᱛᱷ ᱠᱚ ᱵᱷᱳᱴᱟᱨᱥ ᱢᱮᱱᱟᱜ ᱠᱚᱣᱟ᱾ ᱵᱟᱠᱚ ᱢᱮᱱᱟ ᱱᱤᱛᱚᱜ ᱵᱷᱟᱨᱚᱛ ᱫᱤᱥᱚᱢ ᱫᱚ ᱭᱩᱣᱟ ᱫᱮᱥ ᱠᱟᱱᱟ᱾ ᱮᱱᱠᱷᱟᱱ ᱱᱤᱛᱚᱜ ᱡᱷᱟᱲᱠᱷᱚᱸᱰ ᱦᱚᱸ ᱭᱩᱣᱟ ᱯᱨᱚᱫᱮᱥ ᱠᱟᱱᱟ᱾ ᱮᱱᱠᱷᱟᱱ ᱡᱷᱟᱲᱠᱷᱚᱸᱰ ᱨᱮ ᱟᱹᱰᱤ ᱜᱟᱱ ᱭᱩᱣᱟ ᱭᱩᱣᱛᱤ, ᱢᱟᱱᱮ ᱡᱩᱣᱟᱹᱱ ᱠᱚᱲᱟ ᱡᱩᱣᱟᱹᱱ ᱠᱩᱲᱤ ᱢᱮᱱᱟᱜ ᱠᱚᱣᱟ, ᱡᱟᱦᱟᱸᱭ ᱫᱚ ᱯᱷᱟᱥᱴ ᱴᱟᱭᱤᱢ ᱵᱷᱳᱴᱤᱝ ᱠᱚ ᱮᱢ ᱞᱟᱹᱜᱤᱫ᱾ ᱛᱚ ᱩᱱᱠᱩ ᱵᱟᱠᱚ ᱵᱟᱲᱟᱭᱟ, ᱩᱱᱠᱩ ᱟᱣᱮᱨᱱᱮᱥ ᱵᱟᱹᱱᱩᱜ ᱟᱹᱱᱤᱡ ᱪᱮᱫ ᱞᱮᱠᱟ ᱵᱷᱳᱴᱤᱝ ᱦᱩᱭᱩᱜᱼᱟ, ᱪᱮᱫ ᱞᱮᱠᱟ ᱠᱚ ᱮᱢᱟ, ᱪᱮᱫ ᱪᱤᱠᱟᱹᱜᱼᱟ ᱱᱚᱣᱟᱛᱮ, ᱚᱱᱟ ᱤᱫᱤ ᱠᱟᱛᱮ ᱟᱭᱰᱤᱭᱟ ᱪᱮᱫ ᱦᱚᱸ ᱵᱟᱹᱱᱩᱜ ᱟᱹᱱᱤᱡ᱾ ᱱᱚᱣᱟ ᱫᱚ ᱜᱚᱨᱢᱮᱱᱴᱟᱜ ᱠᱟᱹᱢᱤ ᱛᱟᱦᱮᱸᱜᱼᱟ ᱠᱤ ᱦᱩᱱᱟᱹᱝ ᱦᱚᱲᱮ ᱡᱟᱜᱽᱨᱩᱠ ᱠᱚᱣᱟᱭ, ᱦᱚᱲᱮ ᱥᱚᱥᱚᱠᱛ ᱠᱚᱣᱟ, ᱵᱞᱚᱠ ᱚᱯᱷᱤᱥᱟᱨ ᱠᱚ ᱡᱟᱦᱟᱸ ᱛᱤᱱᱟᱹᱜ ᱜᱮ ᱪᱩᱱᱟᱣ ᱟᱭᱳᱜᱽ ᱨᱮᱱ ᱚᱯᱷᱤᱥᱟᱨ ᱠᱚ ᱢᱮᱱᱟᱜ ᱠᱚᱣᱟ, ᱱᱩᱠᱩ ᱦᱩᱱᱟᱹᱝ ᱟᱹᱛᱩ ᱟᱹᱛᱩ ᱪᱟᱞᱟᱣ ᱠᱟᱛᱮ, ᱯᱚᱧᱪᱟᱭᱮᱛ ᱯᱚᱧᱪᱟᱭᱮᱛ ᱪᱟᱞᱟᱣ ᱠᱟᱛᱮ ᱱᱚᱣᱟ ᱠᱚ ᱠᱟᱹᱢᱤᱭᱟ ᱦᱩᱱᱟᱹᱝ᱾ ᱟᱨ ᱠᱟᱹᱢᱤᱭᱟᱠᱚ ᱦᱩᱱᱟᱹᱝ, ᱟᱨ ᱤᱥᱠᱮ ᱵᱟᱫ ᱦᱩᱱᱟᱹᱝ ᱡᱟᱜᱽᱨᱩᱠᱛᱟ ᱯᱚᱨᱮ ᱦᱩᱱᱟᱹᱝ ᱱᱚᱰᱮᱱ ᱦᱚᱲ ᱡᱩᱫᱤ ᱠᱚ ᱮᱠᱥᱮᱯᱴᱟ, ᱱᱩᱠᱩ ᱢᱟ ᱥᱟᱨᱵᱷᱮ ᱦᱚᱸ ᱵᱟᱠᱚ ᱥᱟᱨᱵᱷᱮᱭᱟ ᱠᱤ ᱦᱚᱲ ᱠᱚ ᱪᱩᱱᱟᱣ ᱠᱚ ᱧᱟᱢ ᱠᱟᱱᱟ ᱥᱮ ᱵᱟᱠᱚ ᱧᱟᱢ ᱠᱟᱱᱟ᱾ ᱪᱩᱱᱟᱣ ᱟᱭᱳᱜᱽ ᱠᱚᱢ ᱥᱮ ᱠᱚᱢ ᱥᱟᱨᱵᱷᱮ ᱢᱮ ᱠᱤ ᱟᱹᱫᱤᱵᱟᱹᱥᱤ ᱠᱚ ᱧᱟᱢ ᱠᱟᱱᱟ ᱥᱮ ᱵᱟᱠᱚ ᱧᱟᱢ ᱠᱟᱱᱟ, ᱠᱚᱢ ᱥᱮ ᱠᱚᱢ ᱥᱟᱨᱵᱷᱮ ᱫᱚ ᱫᱚᱨᱠᱟᱨᱚᱜ ᱠᱟᱱᱟ᱾ ᱮᱠ ᱵᱟᱨ ᱠᱚᱢ ᱥᱮ ᱠᱚᱢ ᱥᱟᱨᱵᱷᱮ ᱢᱮ ᱠᱤ ᱱᱚᱰᱮ ᱡᱟᱦᱟᱸ ᱛᱤᱱᱟᱹᱜ ᱯᱚᱧᱪᱟᱭᱮᱛ ᱢᱮᱱᱟᱜᱼᱟ, 5000 ᱠᱩᱪ ᱥᱟᱢᱛᱷᱤᱝ, 3600, 5036 ᱠᱮ ᱟᱥᱯᱟᱥ ᱯᱚᱧᱪᱟᱭᱮᱛ ᱢᱮᱱᱟᱜᱼᱟ ᱯᱩᱨᱟᱹ᱾ ᱚᱱᱟ ᱫᱚ ᱠᱚᱢ ᱥᱮ ᱠᱚᱢ ᱥᱟᱨᱵᱷᱮ ᱫᱚᱨᱠᱟᱨᱚᱜ ᱠᱟᱱᱟ ᱯᱩᱨᱟᱹ ᱡᱷᱟᱲᱠᱷᱚᱸᱰ ᱨᱮ ᱡᱟᱦᱟᱸ ᱛᱤᱱᱟᱹᱜ ᱯᱟᱸᱪᱣᱤ ᱚᱱᱩᱥᱩᱪᱤ ᱪᱷᱮᱛᱨᱚ ᱢᱮᱱᱟᱜᱼᱟ᱾ ᱥᱟᱨᱵᱷᱮ ᱠᱟᱛᱮ ᱯᱷᱤᱨ ᱚᱸᱰᱮ ᱨᱮᱱ ᱦᱚᱲ ᱠᱚ ᱪᱩᱱᱟᱣ ᱠᱚ ᱧᱟᱢ ᱠᱟᱱᱟ ᱥᱮ ᱵᱟᱝ, ᱪᱩᱱᱟᱣ ᱠᱟᱛᱮ ᱩᱱᱠᱩᱣᱟᱜ ᱪᱮᱫ ᱯᱷᱟᱭᱫᱟ ᱦᱩᱭᱩᱜᱼᱟ, ᱱᱩᱠᱥᱟᱱ ᱦᱩᱭᱩᱜᱼᱟ, ᱱᱚᱣᱟ ᱠᱚ ᱡᱟᱜᱽᱨᱩᱠᱛᱟ ᱨᱮᱱᱟᱜ ᱚᱵᱷᱟᱵᱽ ᱢᱮᱱᱟᱜᱼᱟ ᱡᱷᱟᱲᱠᱷᱚᱸᱰ ᱯᱨᱚᱫᱮᱥ ᱨᱮ᱾ ᱟᱨ ᱡᱟᱦᱟᱸ ᱛᱤᱱᱟᱹᱜ ᱜᱮ ᱯᱟᱞᱮ ᱟᱫᱷᱤᱠᱟᱨᱤ ᱠᱚ ᱵᱟᱦᱨᱮ ᱨᱤᱱ ᱠᱟᱱᱟ ᱠᱚ, ᱚᱱᱟᱛᱮ ᱡᱷᱟᱲᱠᱷᱚᱸᱰᱟᱜ ᱵᱷᱟᱹᱞᱟᱹᱭ ᱞᱟᱹᱜᱤᱫ ᱵᱟᱝ ᱠᱚ ᱩᱭᱦᱟᱹᱨᱮᱜᱼᱟ᱾ ᱡᱷᱟᱲᱠᱷᱚᱸᱰ ᱵᱷᱤᱛᱤᱨ ᱨᱤᱱ ᱠᱚ ᱛᱟᱦᱮᱱ ᱠᱷᱟᱱ ᱫᱚ ᱦᱩᱱᱟᱹᱝ ᱟᱹᱰᱤ ᱜᱟᱱ ᱵᱷᱟᱹᱞᱟᱹᱭ ᱞᱟᱹᱜᱤᱫ ᱠᱚ ᱩᱭᱦᱟᱹᱨ ᱠᱮᱭᱟ ᱦᱩᱱᱟᱹᱝ᱾ IAS, IPS ᱠᱚ ᱪᱮ ᱵᱤᱭᱩᱨᱳᱠᱨᱮᱴ ᱠᱚ ᱡᱟᱦᱟᱸ ᱛᱤᱱᱟᱹᱜ ᱜᱮ ᱢᱮᱱᱟᱜ ᱠᱚ, ᱥᱮᱠᱨᱮᱴᱟᱨᱤᱭᱮᱴ ᱠᱚ, ᱱᱩᱠᱩ ᱠᱚ ᱡᱷᱟᱲᱠᱷᱚᱸᱰ ᱤᱫᱤ ᱠᱟᱛᱮ ᱫᱚ ᱟᱹᱰᱤ ᱵᱮᱥ ᱫᱚ ᱵᱟᱠᱚ ᱩᱭᱦᱟᱹᱨ᱾ ᱮᱠᱟᱞ, ᱮᱠᱟᱞ ᱜᱮ᱾ ᱢᱤᱫ ᱞᱮᱠᱟᱛᱮ ᱦᱩᱭᱩᱜ ᱠᱟᱱᱟ, ᱟᱢ ᱵᱤᱭᱩᱨᱳᱠᱨᱮᱴᱥ ᱤᱫᱤ ᱠᱟᱛᱮ ᱱᱚᱣᱟ ᱯᱳᱭᱞᱳ ᱫᱷᱟᱣ ᱵᱟᱝ, ᱟᱨ ᱢᱟᱲᱟᱝ ᱦᱚᱸ ᱡᱟᱦᱟᱸ ᱞᱮᱠᱟ ᱦᱤᱥᱟᱹᱵ ᱛᱮ ᱟᱢ ᱠᱩᱠᱞᱤ ᱠᱚᱢ ᱨᱟᱠᱟᱵ ᱟᱠᱟᱫᱼᱟ, ᱮᱠᱟᱞ ᱱᱚᱣᱟ ᱢᱤᱫᱴᱟᱝ ᱠᱩᱠᱞᱤ ᱦᱚᱸ ᱵᱮᱱᱟᱜ ᱠᱟᱱᱟ᱾ ᱟᱢ ᱥᱩᱢᱩᱝ ᱫᱚ ᱵᱟᱝ, ᱟᱹᱰᱤ ᱜᱟᱱ ᱢᱮᱱᱟᱜ ᱠᱚᱣᱟ, ᱡᱟᱦᱟᱸ ᱛᱤᱱᱟᱹᱜ ᱜᱮ ᱥᱟᱶᱛᱟ ᱥᱩᱥᱟᱹᱨᱤᱭᱟᱹ ᱢᱮᱱᱟᱜ ᱠᱚᱣᱟ, ᱩᱱᱠᱩ ᱠᱚᱣᱟᱜ ᱢᱤᱫᱴᱟᱝ ᱢᱟᱨᱟᱝ ᱞᱟᱹᱭ ᱢᱮᱱᱟᱜ ᱟᱠᱟᱫᱼᱟ᱾ ᱟᱠᱚ ᱥᱟᱱᱟᱢ ᱦᱚᱲ ᱜᱮ ᱱᱮᱜᱼᱮ ᱱᱤᱭᱟᱹ ᱠᱚ ᱞᱟᱹᱭ ᱠᱟᱜᱼᱟ ᱠᱚ, ᱵᱤᱭᱩᱨᱳᱠᱨᱮᱴᱥ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱟᱹᱡ ᱛᱮᱞᱟ ᱱᱚᱰᱮ ᱨᱮᱱ ᱡᱩᱫᱤ ᱠᱚ ᱦᱩᱭ ᱠᱚᱜ ᱠᱷᱟᱱ ᱫᱚ ᱱᱚᱰᱮ ᱨᱮᱱ ᱦᱚᱲ ᱞᱮᱠᱟ ᱠᱚ ᱩᱭᱦᱟᱹᱨ ᱠᱮᱭᱟ, ᱟᱨ ᱱᱚᱰᱮ ᱨᱤᱱᱤᱡ ᱡᱟᱦᱟᱸᱭ ᱦᱚᱲ ᱡᱩᱫᱤ ᱵᱟᱭ ᱦᱩᱭᱩᱜ ᱠᱷᱟᱱ ᱫᱚ ᱱᱚᱰᱮ ᱨᱤᱱᱤᱡ ᱞᱮᱠᱟ ᱮᱠᱟᱞ ᱵᱟᱭ ᱩᱭᱦᱟᱹᱨ ᱩᱛᱟᱹᱨᱟ᱾ ᱟᱨ ᱚᱱᱮ ᱚᱱᱟ ᱢᱤᱫᱴᱟᱝ ᱢᱟᱨᱟᱝ ᱱᱤᱛᱚᱜ ᱚᱠᱛᱚ ᱨᱮ ᱮᱴᱠᱮᱴᱚᱬᱮ ᱥᱤᱨᱡᱟᱹᱣ ᱠᱟᱱᱟ᱾ ᱜᱟᱞᱢᱟᱨᱟᱣ ᱛᱚᱸᱜᱮ ᱛᱟᱦᱮᱱᱟ, ᱢᱮᱱᱠᱷᱟᱱ ᱦᱩᱰᱤᱧ ᱢᱟᱪᱷᱟ ᱡᱤᱨᱟᱹᱣ ᱞᱟᱹᱜᱤᱫ ᱛᱟᱦᱮᱸ ᱦᱩᱭᱩᱜᱼᱟ᱾ ᱟᱨ ᱠᱤᱪᱷᱤ ᱜᱟᱱ ᱟᱨ ᱢᱤᱫ ᱵᱟᱨ ᱜᱟᱯᱟᱞᱢᱟᱨᱟᱣ ᱢᱮᱱᱟᱜ ᱟᱠᱟᱫ ᱜᱮᱭᱟ, ᱚᱱᱟ ᱨᱮᱱᱟᱜ ᱛᱮᱞᱟ ᱦᱚᱸ ᱥᱩᱠᱩᱢᱟᱨ ᱜᱚᱢᱠᱮ ᱴᱷᱮᱱ ᱠᱷᱚᱱ ᱠᱟᱹᱡ ᱤᱧ ᱟᱥᱚᱜ ᱟᱹᱧ᱾ ᱢᱮᱱᱠᱷᱟᱱ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱛᱮ ᱫᱚᱨᱵᱟᱨ ᱛᱚᱸᱜᱮ ᱛᱟᱦᱮᱱᱟ᱾ ᱛᱮᱦᱮᱧ ᱡᱚᱠᱷᱚᱱ ᱵᱷᱳᱴᱤᱝ ᱦᱩᱭᱩᱜᱼᱟ, ᱚᱱᱟ ᱚᱠᱛᱚ ᱨᱮ ᱡᱟᱦᱟᱸ ᱛᱤᱱᱟᱹᱜ ᱦᱚᱲ ᱵᱷᱳᱴ ᱠᱚ ᱮᱢ ᱠᱟᱜᱼᱟ, ᱩᱱᱠᱩ ᱢᱟ ᱱᱟᱣᱟ ᱡᱟᱦᱟᱸ ᱛᱤᱱᱟᱹᱜ ᱵᱷᱳᱴᱟᱨ ᱢᱮᱱᱟᱜ ᱠᱚᱣᱟ, ᱥᱟᱱᱟᱢ ᱦᱚᱲ ᱠᱚᱜᱮ ᱠᱚ ᱵᱟᱲᱟᱭᱟ, ᱧᱮᱞ ᱟᱠᱟᱫᱼᱟ ᱠᱚ ᱱᱚᱴᱟ ᱵᱷᱳᱴ᱾ ᱚᱱᱟ ᱱᱚᱴᱟ ᱵᱷᱳᱴ ᱡᱩᱫᱤ ᱡᱟᱹᱥᱛᱤ ᱠᱟᱭᱛᱮ ᱮᱢ ᱦᱩᱭᱩᱜᱼᱟ, ᱤᱱᱟᱹ ᱠᱷᱟᱱ ᱫᱚ ᱯᱟᱞᱮ ᱚᱱᱟ ᱦᱚᱸ ᱢᱤᱫᱴᱟᱝ ᱵᱤᱨᱳᱫᱷ ᱨᱮᱱᱟᱜ ᱰᱟᱦᱟᱨ ᱦᱩᱭ ᱫᱟᱲᱮᱭᱟᱜᱼᱟ᱾ ᱱᱤᱛᱚᱜᱟᱜ ᱚᱠᱛᱚ ᱨᱮ ᱧᱮᱞᱚᱜ ᱠᱟᱱᱟ, ᱚᱱᱟ ᱱᱚᱴᱟ ᱵᱷᱳᱴ ᱦᱚᱸ ᱢᱤᱫᱴᱟᱝ ᱢᱟᱨᱟᱝ ᱵᱤᱨᱳᱫᱷ ᱦᱩᱭ ᱫᱟᱲᱮᱭᱟᱜᱼᱟ᱾ ᱱᱤᱛᱚᱜ ᱢᱤᱫ ᱞᱮᱠᱟᱛᱮ ᱵᱤᱨᱳᱫᱷ ᱢᱮᱱᱟᱜ ᱟᱠᱟᱫᱼᱟ, ᱯᱷᱤᱯᱛᱷ ᱥᱤᱰᱤᱭᱩᱞ ᱮᱨᱤᱭᱟ ᱨᱮ ᱟᱞᱚ ᱦᱩᱭᱩᱜ ᱢᱟ ᱵᱟᱪᱷᱱᱟᱣ ᱢᱮᱱᱛᱮ, ᱟᱨ ᱱᱚᱴᱟ ᱵᱷᱳᱴ ᱢᱤᱫᱴᱟᱝ ᱦᱟᱹᱛᱭᱟᱹᱨ ᱦᱩᱭ ᱫᱟᱲᱮᱭᱟᱜᱼᱟ ᱥᱟᱱᱟᱢ ᱦᱚᱲ ᱠᱚ ᱞᱟᱹᱜᱤᱫ᱾ ᱢᱮᱱᱠᱷᱟᱱ ᱥᱟᱱᱟᱢ ᱦᱚᱲ ᱱᱚᱣᱟ ᱤᱫᱤ ᱠᱟᱛᱮ ᱡᱟᱹᱥᱛᱤ ᱠᱟᱭᱛᱮ ᱵᱟᱠᱚ ᱵᱟᱲᱟᱭ ᱟᱠᱟᱫᱼᱟ, ᱢᱮᱱᱠᱷᱟᱱ ᱧᱮᱞ ᱫᱚᱠᱚ ᱧᱮᱞ ᱟᱠᱟᱫᱼᱟ᱾ ᱥᱩᱠᱩᱢᱟᱨ ᱜᱚᱢᱠᱮ, ᱱᱚᱴᱟ ᱵᱷᱳᱴ ᱢᱤᱫᱴᱟᱝ ᱦᱟᱹᱛᱭᱟᱹᱨ ᱦᱩᱭ ᱫᱟᱲᱮᱭᱟᱜᱼᱟ ᱱᱤᱛᱚᱜᱟᱜ ᱚᱠᱛᱚ ᱨᱮ? ᱦᱟᱛᱤᱭᱟᱨ ᱦᱩᱭ ᱫᱟᱲᱮᱭᱟᱜᱼᱟ᱾ ᱱᱚᱣᱟ ᱢᱤᱫᱴᱤᱡ ᱟᱹᱰᱤ ᱚᱯᱥᱮᱱ, ᱟᱹᱰᱤ ᱪᱮᱦᱨᱟ ᱚᱯᱥᱮᱱ ᱦᱮᱡ ᱟᱠᱟᱱᱟ ᱠᱤ ᱡᱩᱫᱤ, ᱟᱫᱚ ᱱᱚᱣᱟ ᱨᱮᱱᱟᱜ, ᱱᱚᱣᱟ ᱛᱮᱫᱚ ᱚᱱᱟ ᱫᱚ ᱵᱟᱢ ᱢᱮᱱ ᱫᱟᱲᱮᱭᱟᱜᱼᱟ, ᱱᱚᱣᱟ ᱫᱚ ᱱᱚᱣᱟ ᱤᱭᱟᱹᱜᱼᱟ ᱠᱤ ᱠᱮᱱᱰᱤᱰᱮᱴ ᱵᱟᱵᱚᱱ ᱠᱩᱥᱤᱭᱟᱠᱚ ᱠᱟᱱᱟ᱾ ᱪᱩᱱᱟᱣ ᱵᱟᱵᱚᱱ ᱠᱩᱥᱤᱭᱟᱜ ᱠᱟᱱᱟ ᱢᱮᱱᱛᱮ ᱫᱚ ᱵᱟᱝᱟ, ᱠᱮᱱᱰᱤᱰᱮᱴ ᱵᱟᱵᱚᱱ ᱠᱩᱥᱤᱭᱟᱠᱚ ᱠᱟᱱᱟ, ᱱᱚᱣᱟ ᱨᱮ ᱦᱤᱡᱩᱜᱼᱟ᱾ ᱟᱨ ᱱᱚᱣᱟ ᱡᱩᱫᱤ ᱠᱮᱱᱰᱤᱰᱮᱴ ᱱᱚᱴᱟ ᱡᱟᱹᱥᱛᱤᱜᱼᱟ, ᱮᱱᱠᱷᱟᱱ ᱩᱱᱠᱩ ᱠᱮᱱᱰᱤᱰᱮᱴ ᱫᱚ ᱫᱚᱦᱲᱟ ᱵᱷᱳᱴᱤᱝ ᱨᱮ ᱵᱟᱠᱚ ᱛᱤᱸᱜᱩ ᱫᱟᱲᱮᱭᱟᱜᱼᱟ᱾ ᱮᱱᱠᱷᱟᱱ ᱱᱚᱣᱟ ᱟᱹᱰᱤ ᱪᱮᱦᱨᱟ ᱚᱯᱥᱮᱱ ᱦᱚᱸ ᱠᱟᱱᱟ, ᱡᱩᱫᱤ ᱵᱟᱠᱚ ᱫᱟᱲᱮᱭᱟᱜᱼᱟ᱾ ᱞᱮᱠᱤᱱ ᱟᱹᱞᱤᱧᱟᱜ ᱫᱩᱠ ᱫᱚ ᱱᱚᱣᱟ ᱠᱟᱱᱟ ᱠᱤ ᱵᱷᱟᱨᱚᱛ ᱫᱤᱥᱚᱢ ᱯᱷᱩᱨᱜᱟᱹᱞ ᱠᱟᱛᱮ ᱠᱟᱹᱱᱩᱱ ᱛᱮ ᱫᱤᱥᱚᱢ ᱡᱩᱫᱤ ᱪᱟᱞᱟᱜ ᱠᱟᱱᱟ ᱟᱨ ᱫᱤᱥᱚᱢ ᱨᱮ ᱠᱟᱹᱱᱩᱱ ᱨᱮᱱᱟᱝ ᱡᱩᱫᱤ ᱚᱱᱩᱯᱟᱞᱚᱱ ᱵᱟᱝ ᱦᱩᱭᱩᱜᱼᱟ, ᱮᱱᱠᱷᱟᱱ ᱛᱤᱱᱟᱹᱜ ᱫᱤᱱ ᱚᱯᱥᱚᱱᱟᱞ ᱵᱷᱚᱨᱥᱟ ᱵᱤᱱ ᱛᱟᱦᱮᱱᱟ? ᱱᱚᱴᱟ ᱫᱚ ᱢᱤᱫᱴᱤᱡ ᱚᱯᱥᱮᱱ ᱠᱟᱱᱟ ᱠᱤ ᱵᱟᱝᱟ ᱚᱯᱥᱮᱱ ᱢᱟᱫᱷᱭᱚᱢ ᱛᱮ ᱟᱵᱚ ᱵᱚᱱ ᱵᱟᱧᱪᱟᱣ ᱫᱟᱲᱮᱭᱟᱜᱼᱟ, ᱢᱮᱱᱠᱷᱟᱱ ᱚᱯᱥᱮᱱ ᱵᱷᱚᱨᱥᱟ ᱫᱚ ᱵᱟᱝ᱾ ᱡᱩᱫᱤ ᱠᱟᱹᱱᱩᱱ ᱨᱮᱜᱮ ᱱᱚᱣᱟ ᱚᱞ ᱟᱠᱟᱱᱟ ᱠᱤ ᱵᱟᱝ ᱦᱩᱭᱩᱜᱼᱟ ᱯᱟᱸᱪᱣᱤ ᱚᱱᱩᱥᱩᱪᱤ ᱪᱷᱮᱛᱨᱚ ᱨᱮ, ᱟᱨ ᱡᱚᱵᱚᱨ ᱦᱩᱭᱩᱜ ᱠᱟᱱᱟ, ᱮᱱᱠᱷᱟᱱ ᱤᱧ ᱢᱮᱱᱟ ᱠᱟᱹᱱᱩᱱᱟᱜ ᱩᱞᱞᱚᱝᱜᱷᱚᱱ ᱡᱩᱫᱤ ᱦᱩᱭᱩᱜᱼᱟ, ᱮᱱᱠᱷᱟᱱ ᱱᱤᱥᱪᱤᱛ ᱜᱮ ᱠᱟᱱᱟ ᱯᱟᱞᱮᱫ ᱦᱤᱡᱩᱜ ᱠᱟᱱ ᱫᱤᱱ ᱵᱤᱫᱽᱨᱳᱦ, ᱟᱨ ᱪᱮ ᱵᱟᱝ ᱵᱟᱠᱷᱟᱱ ᱢᱮᱱᱟ ᱵᱚᱱ ᱥᱚᱛᱚᱱᱛᱨᱚ ᱯᱚᱨᱮ ᱫᱚ ᱵᱤᱫᱽᱨᱳᱦ ᱫᱚ ᱵᱟᱠᱚ ᱢᱮᱱᱟ, ᱟᱱᱫᱳᱞᱚᱱ ᱠᱚ ᱢᱮᱱᱟ᱾ ᱢᱮᱱᱠᱷᱟᱱ ᱱᱤᱛᱚᱜ ᱚᱱᱟ ᱵᱤᱫᱽᱨᱳᱦ ᱨᱮᱱᱟᱜ ᱡᱩᱜᱽ ᱦᱩᱭᱩᱜ ᱠᱟᱱᱟ, ᱪᱮᱫᱟᱜ ᱠᱤ ᱱᱤᱛᱚᱜᱟᱜ ᱡᱟᱦᱟᱸ ᱞᱟᱹᱲᱦᱟᱹᱭ ᱠᱟᱱᱟ, ᱠᱟᱹᱯᱤ ᱛᱟᱨᱣᱟᱲᱮ ᱪᱮ ᱟᱜᱼᱥᱟᱨ ᱪᱮ ᱵᱷᱤᱱᱴᱤ ᱵᱩᱰᱤᱭᱟᱹ ᱛᱮᱫᱚ ᱵᱟᱝ ᱠᱟᱱᱟ᱾ ᱱᱤᱛᱚᱜᱟᱜ ᱞᱟᱹᱲᱦᱟᱹᱭ ᱫᱚ ᱠᱚᱞᱚᱢ ᱠᱟᱜᱚᱡᱽ ᱛᱮ ᱠᱟᱱᱟ, ᱢᱮᱱᱠᱷᱟᱱ ᱠᱚᱞᱚᱢ ᱠᱟᱜᱚᱡᱽ ᱨᱮᱱᱟᱜ ᱠᱟᱛᱷᱟ ᱦᱚᱸ ᱵᱟᱠᱚ ᱢᱟᱱᱟᱣ ᱵᱟᱛᱟᱣᱮᱫ᱾ ᱠᱳᱨᱴ ᱠᱟᱪᱷᱟᱹᱨᱤ ᱨᱮᱱᱟᱜ, ᱠᱳᱨᱴ ᱨᱮᱱᱟᱜ ᱟᱫᱮᱥ, ᱡᱷᱟᱲᱠᱷᱚᱸᱰ ᱦᱟᱭ ᱠᱳᱨᱴ ᱡᱩᱫᱤ ᱟᱫᱮᱥ ᱟᱠᱟᱫ ᱠᱤ ᱯᱚᱧᱪᱟᱭᱮᱛ ᱪᱩᱱᱟᱣ ᱫᱚ ᱯᱟᱸᱪᱣᱤ ᱚᱱᱩᱥᱩᱪᱤ ᱪᱷᱮᱛᱨᱚ ᱨᱮᱫᱚ ᱜᱮᱨ ᱟᱥᱟᱝᱵᱤᱫᱷᱟᱱᱤᱠ ᱜᱮᱭᱟ, ᱢᱚᱛᱞᱚᱵ ᱚᱱᱟ ᱥᱟᱝᱵᱤᱫᱷᱟᱱᱤᱠ ᱵᱟᱝ ᱠᱟᱱᱟ, ᱟᱥᱟᱝᱵᱤᱫᱷᱟᱱᱤᱠ ᱵᱟᱹᱱᱩᱜ ᱟᱹᱱᱤᱡ, ᱦᱮᱸ, ᱠᱳᱭ ᱱᱭᱟᱭᱤᱠ ᱨᱩᱯ ᱜᱮ ᱵᱟᱝ ᱠᱟᱱᱟ᱾ ᱚᱱᱟ ᱛᱮᱫᱚ ᱟᱹᱫᱤᱵᱟᱹᱥᱤ ᱠᱚᱣᱟᱜ ᱩᱱᱱᱚᱛᱤᱭᱟ, ᱠᱟᱞᱭᱟᱬ, ᱪᱮ ᱩᱱᱠᱩᱣᱟᱜ ᱰᱮᱵᱷᱞᱚᱯᱢᱮᱱᱴ, ᱪᱮ ᱩᱱᱠᱩᱣᱟᱜ ᱤᱢᱯᱨᱩᱵᱷᱢᱮᱱᱴ, ᱪᱮ ᱩᱱᱠᱩᱣᱟᱜ ᱞᱟᱦᱟ ᱦᱩᱭᱩᱜᱼᱟ ᱢᱮᱱᱛᱮ ᱠᱟᱛᱷᱟ ᱜᱮ ᱵᱟᱝ ᱠᱟᱱᱟ᱾ ᱩᱱᱠᱩᱣᱟᱜ ᱞᱟᱦᱟ ᱞᱟᱹᱜᱤᱫ ᱛᱮᱫᱚ ᱪᱮ ᱩᱱᱠᱩᱣᱟᱜ ᱠᱟᱞᱪᱟᱨ ᱞᱟᱹᱜᱤᱫ ᱛᱮᱫᱚ ᱠᱳᱭ ᱢᱚᱛᱞᱚᱵ ᱜᱮ ᱵᱟᱹᱱᱩᱜ ᱟᱹᱱᱤᱡ᱾ ᱚᱱᱟ ᱢᱩᱠᱷᱤᱭᱟᱹ ᱪᱮ ᱥᱚᱨᱯᱚᱧᱪ ᱪᱮ ᱡᱟᱦᱟᱸ ᱛᱤᱱᱟᱹᱜ ᱜᱮ ᱣᱟᱨᱰ ᱢᱮᱢᱵᱟᱨ ᱠᱚ ᱠᱳᱱᱳ ᱢᱟᱭᱱᱮ ᱨᱤᱱᱤᱡ ᱜᱮᱠᱚ ᱵᱟᱝ ᱠᱟᱱᱟ᱾ ᱪᱮᱫᱟᱜ ᱠᱤ ᱚᱞᱨᱮᱰᱤ ᱩᱱᱠᱩ ᱴᱷᱮᱱ ᱥᱤᱥᱴᱮᱢ ᱢᱮᱱᱟᱜᱼᱟ, ᱩᱱᱠᱩᱣᱟᱜ ᱠᱟᱥᱴᱚᱢ ᱢᱮᱱᱟᱜᱼᱟ, ᱚᱱᱟ ᱛᱮᱠᱚ ᱨᱩᱞᱤᱝᱚᱜ ᱠᱟᱱᱟ, ᱚᱱᱟᱛᱮ ᱟᱠᱚᱣᱟᱜ ᱥᱚᱝᱥᱠᱨᱤᱛᱤ ᱵᱟᱧᱪᱟᱜ ᱠᱟᱱᱟ, ᱚᱱᱟᱛᱮ ᱟᱠᱚᱣᱟᱜ ᱵᱤᱫᱷᱤ ᱵᱤᱫᱷᱟᱱ ᱥᱟᱱᱟᱢ ᱞᱮᱠᱟᱱᱟᱜ ᱪᱟᱞᱟᱜ ᱠᱟᱱᱟ᱾ ᱱᱩᱠᱩ ᱢᱟ ᱯᱟᱸᱪᱣᱤ ᱚᱱᱩᱥᱩᱪᱤ ᱪᱷᱮᱛᱨᱚ ᱜᱮ ᱵᱟᱠᱚ ᱴᱷᱤᱠᱟᱹ ᱫᱟᱲᱮᱭᱟᱫᱟ᱾ ᱡᱟᱦᱟᱸ ᱛᱤᱱᱟᱹᱜ ᱥᱴᱮᱴ ᱜᱚᱨᱢᱮᱱᱴ ᱠᱚ ᱵᱮᱱᱟᱣ ᱮᱱᱟ, ᱪᱮ TAC ᱨᱤᱱ ᱡᱟᱦᱟᱸᱭ ᱢᱮᱢᱵᱟᱨ ᱠᱚ ᱵᱮᱱᱟᱜ ᱠᱟᱱᱟ, ᱠᱤ ᱯᱟᱸᱪᱣᱤ ᱚᱱᱩᱥᱩᱪᱤ ᱪᱷᱮᱛᱨᱚ ᱢᱚᱛᱞᱚᱵ ᱪᱮᱫ ᱠᱟᱱᱟ? ᱱᱚᱰᱮ ᱫᱚ ᱠᱟᱞᱪᱟᱨᱟᱞ ᱵᱟᱧᱪᱟᱣ ᱤᱫᱤ ᱠᱟᱛᱮ, ᱱᱚᱰᱮ ᱫᱚ ᱰᱮᱵᱷᱞᱚᱯᱢᱮᱱᱴ ᱫᱚ ᱵᱟᱝ, ᱚᱞᱨᱮᱰᱤ ᱟᱹᱫᱤᱵᱟᱹᱥᱤ ᱫᱚᱠᱚ ᱰᱮᱵᱷᱞᱚᱯ ᱜᱮᱭᱟ᱾ ᱡᱩᱫᱤ ᱵᱚᱱ ᱧᱮᱞ ᱠᱷᱟᱱ, ᱠᱷᱟᱹᱞᱤ ᱩᱱᱠᱩ ᱮᱡᱩᱠᱮᱥᱚᱱ, ᱮᱱᱠᱷᱟᱱ ᱮᱡᱩᱠᱮᱥᱚᱱ ᱫᱚ ᱰᱮᱵᱷᱞᱚᱯᱢᱮᱱᱴ ᱨᱮᱱᱟᱜ ᱫᱚ ᱵᱷᱟᱜᱽ ᱫᱚ ᱵᱟᱝ ᱠᱟᱱᱟ ᱛᱚ᱾ ᱮᱡᱩᱠᱮᱥᱚᱱ ᱮᱢ ᱮᱢᱟᱭ ᱠᱷᱟᱱ ᱰᱮᱵᱷᱞᱚᱯ ᱮᱭᱟ, ᱚᱱᱟ ᱫᱚ ᱵᱟᱝ ᱠᱟᱱᱟ᱾ ᱮᱡᱩᱠᱮᱥᱚᱱ ᱫᱚ ᱢᱤᱫᱴᱤᱡ ᱞᱤᱠᱷᱤᱛ ᱜᱮᱭᱟᱱ ᱠᱟᱱᱟ, ᱥᱟᱪᱟᱨ ᱠᱟᱱᱟ, ᱦᱚᱲᱮᱢ ᱪᱮᱫ ᱮᱫ ᱠᱚᱣᱟ, ᱩᱱᱠᱩᱢ ᱞᱟᱹᱭ ᱟᱠᱚ ᱠᱟᱱᱟ ᱮᱴᱟᱜ ᱫᱩᱱᱤᱭᱟᱹ ᱨᱮᱱᱟᱜ ᱠᱟᱛᱷᱟ, ᱱᱚᱰᱮᱱᱟᱜ ᱠᱟᱛᱷᱟ ᱠᱚ ᱪᱮᱫᱚᱜ ᱠᱟᱱᱟ, ᱤᱝᱞᱤᱥ, ᱦᱤᱱᱫᱤ, ᱵᱟᱝᱞᱟ, ᱩᱲᱤᱭᱟ, ᱵᱟᱠᱷᱟᱱ ᱚᱞᱨᱮᱰᱤ ᱫᱟᱨᱮ ᱢᱚᱛᱞᱚᱵ ᱫᱚ ᱜᱤᱫᱽᱨᱟᱹ ᱵᱟᱰᱟᱭᱟ ᱱᱚᱣᱟ ᱫᱚ ᱫᱟᱨᱮ ᱠᱟᱱᱟ᱾ ᱵᱟᱥ ᱩᱱᱤ ᱞᱮᱝᱜᱩᱭᱮᱡᱽ ᱮᱢ ᱪᱮᱫ ᱮ ᱠᱟᱱᱟ, ᱱᱚᱣᱟ ᱫᱚ ᱦᱤᱱᱫᱤ ᱛᱮᱠᱚ ᱢᱮᱛᱟᱜᱼᱟ ᱴᱨᱤ, ᱢᱟᱱᱮ ᱤᱝᱞᱤᱥ ᱛᱮᱠᱚ ᱢᱮᱛᱟᱜᱼᱟ ᱴᱨᱤ, ᱦᱤᱱᱫᱤ ᱛᱮ ᱯᱮᱲ, ᱚᱱᱠᱟ ᱜᱮ ᱫᱟᱨᱩ, ᱪᱮ ᱵᱟᱝᱞᱟ ᱛᱮ, ᱩᱲᱤᱭᱟ ᱛᱮ ᱟᱨᱚ ᱡᱟᱦᱟᱱᱟᱜ᱾ ᱮᱱᱠᱷᱟᱱ ᱱᱚᱣᱟ ᱠᱚ ᱟᱹᱰᱤ ᱜᱟᱱ ᱡᱤᱱᱤᱥ ᱢᱮᱱᱟᱜᱼᱟ᱾ ᱮᱱᱠᱷᱟᱱ ᱯᱟᱸᱪᱣᱤ ᱚᱱᱩᱥᱩᱪᱤ ᱪᱷᱮᱛᱨᱚ ᱨᱮ ᱵᱟᱝ ᱴᱷᱤᱠᱟᱹ ᱠᱟᱨᱚᱱ ᱛᱮᱜᱮ ᱛᱮᱦᱮᱧ ᱱᱚᱣᱟ ᱫᱚᱥᱟ ᱦᱮᱡ ᱟᱠᱟᱱᱟ᱾ ᱟᱨ ᱱᱤᱥᱪᱤᱛ ᱜᱮ ᱠᱟᱱᱟ, ᱡᱩᱫᱤ ᱥᱚᱨᱠᱟᱨ ᱵᱟᱭ ᱟᱸᱡᱚᱢᱟ, ᱮᱱᱠᱷᱟᱱ ᱯᱟᱸᱪᱣᱤ ᱚᱱᱩᱥᱩᱪᱤ ᱪᱷᱮᱛᱨᱚ ᱨᱮ ᱟᱹᱫᱤᱵᱟᱹᱥᱤ ᱯᱟᱨᱚᱢᱯᱚᱨᱤᱠ ᱥᱣᱥᱟᱥᱚᱱ ᱵᱮᱵᱚᱥᱛᱷᱟ ᱯᱟᱦᱴᱟ ᱥᱮᱫ ᱠᱷᱚᱱ ᱱᱤᱦᱟᱹᱛ ᱜᱮ ᱦᱤᱡᱩᱜ ᱠᱟᱱ ᱫᱤᱱ ᱢᱤᱫᱴᱮᱡ ᱡᱚᱱ ᱟᱱᱫᱳᱞᱚᱱ ᱥᱟᱯᱲᱟᱜᱼᱟ᱾ ᱟᱨ ᱱᱚᱣᱟᱛᱮ ᱥᱴᱮᱴ ᱜᱚᱵᱷᱚᱨᱱᱢᱮᱱᱴ ᱟᱹᱰᱤ ᱢᱟᱨᱟᱝ ᱱᱩᱠᱥᱟᱱ ᱦᱩᱭ ᱟᱭᱟ, ᱪᱮᱫᱟᱜ ᱠᱤ ᱟᱡᱟᱜ 75% ᱡᱟᱦᱟᱸ ᱥᱤᱴ ᱠᱟᱱᱟ ᱛᱟᱭ, ᱯᱚᱞᱤᱴᱤᱠᱟᱞ ᱥᱤᱴ ᱡᱟᱦᱟᱸ MLA seat ᱠᱟᱱᱟ, ᱚᱱᱟ ᱫᱚ ᱴᱨᱟᱭᱵᱟᱞ ᱮᱨᱤᱭᱟ ᱨᱮᱜᱮ ᱢᱮᱱᱟᱜᱼᱟ᱾ 75% ᱥᱤᱴ ᱫᱚ ᱴᱨᱟᱭᱵᱟᱞ ᱮᱨᱤᱭᱟ ᱨᱮ ᱢᱮᱱᱟᱜᱼᱟ᱾ ᱟᱨ ᱥᱤᱨᱤᱯ ᱟᱨ ᱥᱤᱨᱤᱯ 30% ᱥᱤᱴ ᱥᱮᱦᱨᱤ ᱪᱷᱮᱛᱨᱚ, ᱡᱟᱦᱟᱸ ᱫᱚ ᱚᱸᱰᱮ ᱦᱚᱸ ᱴᱨᱟᱭᱵᱟᱞ ᱢᱮᱱᱟᱜ ᱠᱚᱜᱮᱭᱟ, ᱞᱮᱠᱤᱱ ᱠᱚᱢ ᱢᱟᱛᱨᱟ ᱨᱮ ᱢᱮᱱᱟᱜ ᱠᱚᱣᱟ᱾ ᱞᱮᱠᱤᱱ ᱚᱱᱟ ᱠᱟᱨᱚᱱ ᱛᱮ ᱦᱤᱡᱩᱜ ᱠᱟᱱ ᱟᱹᱰᱤ ᱢᱟᱨᱟᱝ ᱱᱩᱠᱥᱟᱱ, ᱪᱟᱦᱮ JMM ᱦᱩᱭᱩᱜ ᱠᱟᱱᱟ, ᱪᱮ ᱠᱚᱝᱜᱨᱮᱥ ᱱᱤᱛᱚᱜ ᱡᱟᱦᱟᱸᱭ ᱡᱚᱵᱚᱨᱡᱚᱥᱛᱤ ᱠᱤᱱ ᱠᱚᱨᱟᱣᱮᱜᱼᱟ, ᱱᱩᱠᱤᱱᱟᱜ ᱱᱤᱥᱪᱤᱛ ᱜᱮ ᱠᱟᱱᱟ ᱠᱤ ᱟᱹᱰᱤ ᱢᱟᱨᱟᱝ ᱱᱩᱠᱥᱟᱱ ᱦᱩᱭᱩᱜᱼᱟ ᱦᱤᱡᱩᱜ ᱠᱟᱱ ᱫᱤᱱ᱾ ᱟᱹᱫᱤᱵᱟᱹᱥᱤ ᱯᱟᱨᱚᱢᱯᱚᱨᱤᱠ ᱥᱣᱥᱟᱥᱚᱱ ᱵᱮᱵᱚᱥᱛᱷᱟ ᱯᱟᱦᱴᱟ ᱥᱮᱫ ᱠᱷᱚᱱ ᱱᱚᱣᱟ ᱠᱚ ᱟᱹᱭᱩᱨ ᱠᱚᱣᱟ ᱟᱨ ᱦᱚᱲ ᱠᱚᱠᱚ ᱞᱟᱹᱭ ᱟᱠᱚᱣᱟ ᱟᱨ ᱠᱚ ᱪᱮᱫ ᱟᱠᱚᱣᱟ ᱠᱤ ᱵᱟᱝ ᱱᱩᱠᱩ ᱫᱚ ᱥᱚᱢᱟᱡᱽ ᱵᱤᱨᱳᱫᱷᱤ ᱠᱟᱱᱟ ᱠᱚ, ᱥᱚᱢᱟᱡᱽ ᱥᱚᱝᱵᱤᱫᱷᱟᱱᱤᱠ ᱵᱤᱨᱳᱫᱷᱤ ᱠᱟᱱᱟ ᱠᱚ, ᱥᱚᱝᱵᱤᱫᱷᱟᱱᱤᱠ ᱜᱮᱭᱟᱱ ᱛᱟᱠᱚ ᱵᱟᱹᱱᱩᱜ, ᱱᱚᱝᱠᱟᱱ ᱦᱚᱲ ᱠᱚᱫᱚ ᱵᱤᱫᱷᱟᱱ ᱥᱚᱵᱷᱟ ᱨᱮ ᱵᱟᱵᱚᱱ ᱵᱷᱮᱡᱟ ᱠᱚᱣᱟ, ᱪᱮ ᱴᱨᱟᱭᱵᱟᱞ ᱮᱰᱵᱟᱭᱡᱟᱨᱤ ᱡᱟᱦᱟᱸ ᱟᱵᱚᱣᱟᱜ ᱞᱟᱹᱜᱤᱫ ᱠᱟᱣᱩᱱᱥᱤᱞ ᱠᱚ ᱢᱮᱱᱟᱜ ᱟᱠᱟᱫ, ᱮᱠᱟᱞ᱾ ᱚᱰᱚᱠᱮᱜᱼᱟ, ᱚᱱᱟ ᱨᱮ ᱵᱟᱵᱚᱱ ᱵᱷᱮᱡᱟ ᱠᱚᱣᱟ᱾ ᱮᱠᱟᱞ, ᱮᱠᱟᱞ, ᱮᱠᱟᱞ᱾ ᱟᱢ ᱡᱟᱦᱟᱸ ᱞᱮᱠᱟ ᱥᱩᱠᱩᱢᱟᱨ ᱜᱚᱢᱠᱮ, ᱟᱢᱟᱜ ᱞᱟᱹᱭ ᱢᱤᱫ ᱞᱮᱠᱟᱛᱮ ᱱᱚᱣᱟ ᱢᱮᱱᱟᱜᱼᱟ, ᱱᱚᱣᱟ ᱤᱫᱤ ᱠᱟᱛᱮ ᱟᱢ ᱦᱚᱸ ᱠᱟᱛᱷᱟ ᱠᱚ ᱢᱟᱲᱟᱝ ᱨᱟᱠᱟᱵ ᱟᱠᱟᱫ ᱜᱮᱭᱟ ᱟᱨ ᱟᱢ ᱦᱚᱸ ᱱᱚᱣᱟ ᱛᱮᱦᱮᱧ ᱮᱢ ᱞᱟᱹᱭ ᱥᱚᱫᱚᱨᱮᱜᱼᱟ᱾ ᱦᱚᱲ ᱠᱚ ᱪᱤᱨᱜᱟᱹᱞ ᱦᱚᱸ ᱟᱹᱰᱤ ᱡᱳᱨ ᱞᱟᱹᱠᱛᱤ ᱢᱮᱱᱟᱜ ᱟᱠᱟᱫᱼᱟ, ᱟᱨ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱩᱱᱠᱩ ᱟᱨᱦᱚᱸ ᱩᱛᱱᱟᱹᱣ ᱨᱮᱱᱟᱜ ᱠᱟᱛᱷᱟ ᱫᱚ ᱪᱮᱫ ᱦᱩᱭᱩᱜ ᱠᱟᱱᱟ, ᱩᱱᱠᱩ ᱫᱚ ᱰᱮᱵᱷᱞᱚᱯ ᱜᱮᱭᱟ ᱠᱚ, ᱢᱮᱱᱠᱷᱟᱱ ᱡᱟᱦᱟᱸ ᱦᱩᱭᱩᱜ ᱠᱟᱱᱟ ᱠᱚᱢᱤᱭᱩᱱᱤᱠᱮᱥᱚᱱ, ᱦᱚᱨ ᱰᱟᱦᱟᱨ ᱦᱩᱭᱮᱱ ᱟᱨ ᱚᱞ ᱯᱟᱲᱦᱟᱣ ᱦᱩᱭᱮᱱ, ᱩᱱᱠᱩ ᱢᱤᱫ ᱞᱮᱠᱟᱛᱮ ᱱᱚᱣᱟ ᱢᱤᱫᱴᱟᱝ ᱵᱚᱱ ᱞᱮᱠᱷᱟᱱ ᱜᱞᱳᱵᱟᱞᱟᱭᱡᱮᱥᱚᱱ ᱨᱮᱱᱟᱜ ᱠᱟᱛᱷᱟ ᱦᱚᱸ ᱠᱟᱹᱡ ᱛᱟᱞᱟᱝ ᱠᱟᱱᱟ, ᱚᱱᱟ ᱦᱤᱥᱟᱹᱵ ᱛᱮ ᱱᱟᱦᱟᱜ ᱚᱱᱟ ᱩᱛᱱᱟᱹᱣ ᱨᱮᱱᱟᱜ ᱠᱷᱚᱡᱚᱜ ᱠᱟᱱᱟ᱾ ᱢᱮᱱᱠᱷᱟᱱ ᱫᱚ ᱚᱱᱟ ᱡᱟᱦᱟᱸ ᱦᱚᱨ ᱰᱟᱦᱟᱨ ᱠᱚ, ᱡᱟᱦᱟᱸ ᱵᱩᱱᱤᱭᱟᱹᱫᱤ ᱥᱩᱵᱤᱫᱷᱟ ᱛᱤᱱᱟᱹᱜ ᱜᱟᱱ ᱢᱮᱱᱟᱜᱼᱟ, ᱚᱱᱟ ᱠᱚ ᱡᱚᱜᱟᱲ ᱨᱮᱱᱟᱜ ᱠᱟᱛᱷᱟ ᱠᱟᱱᱟ, ᱚᱱᱟ ᱠᱚᱜᱮ ᱵᱟᱝ ᱦᱩᱭ ᱫᱟᱲᱮᱭᱟᱜ ᱠᱟᱱᱟ ᱱᱤᱛᱚᱜ ᱫᱷᱟᱹᱵᱤᱡ ᱛᱮ ᱴᱷᱟᱹᱣᱠᱟᱹ ᱥᱟᱺᱦᱤᱡ ᱛᱮ᱾ ᱱᱚᱜᱼᱚᱭ ᱱᱚᱣᱟ ᱠᱚ ᱢᱤᱫᱴᱟᱝ ᱢᱟᱨᱟᱝ ᱮᱴᱠᱮᱴᱚᱬᱮ ᱢᱮᱱᱟᱜᱼᱟ᱾ ᱟᱨ ᱡᱟᱦᱟᱸ ᱵᱮᱵᱚᱥᱛᱷᱟ ᱢᱮᱱᱟᱜᱼᱟ, ᱡᱟᱦᱟᱸ ᱥᱚᱝᱵᱤᱫᱷᱟᱱ ᱨᱮ ᱢᱮᱱᱟᱜᱼᱟ, ᱚᱱᱟ ᱥᱚᱝᱵᱤᱫᱷᱟᱱ ᱨᱮᱱᱟᱜ ᱦᱚᱠ ᱟᱹᱭᱫᱟᱹᱨ ᱵᱟᱠᱚ ᱧᱟᱢᱮᱜᱼᱟ᱾ ᱱᱚᱣᱟ ᱢᱟᱨᱟᱝ ᱪᱤᱱᱛᱟᱹ ᱨᱮᱱᱟᱜ ᱚᱡᱮ ᱠᱟᱱᱟ᱾ ᱱᱚᱣᱟ ᱥᱚᱝᱵᱤᱫᱷᱟᱱ ᱦᱚᱸ ᱵᱟᱠᱚ ᱢᱟᱱᱟᱣ ᱵᱟᱛᱟᱣᱮᱜᱼᱟ ᱥᱚᱨᱠᱟᱨ᱾ ᱱᱤᱛᱚᱜ ᱱᱚᱝᱠᱟᱱ ᱫᱤᱱ ᱦᱮᱡ ᱮᱱᱟ, ᱱᱚᱝᱠᱟᱱ ᱵᱟᱹᱲᱤᱡ ᱦᱟᱞᱚᱛ ᱦᱩᱭᱱᱟ, ᱦᱚᱲ ᱠᱚ ᱦᱩᱞᱥᱟᱹᱭ ᱫᱟᱲᱮᱭᱟᱜᱼᱟ ᱠᱚ, ᱦᱩᱞᱥᱟᱹᱭ ᱦᱚᱸ ᱟᱠᱚᱣᱟᱜ ᱛᱚᱸᱜᱮ ᱢᱮᱱᱟᱜ ᱟᱠᱟᱫ ᱜᱮᱭᱟ᱾ ᱢᱮᱱᱠᱷᱟᱱ ᱫᱚᱨᱵᱟᱨ ᱨᱮ ᱚᱱᱟ ᱤᱫᱤ ᱠᱟᱛᱮᱱ ᱜᱮ ᱛᱮᱦᱮᱧ ᱜᱟᱯᱟᱞᱢᱟᱨᱟᱣ ᱦᱚᱸ ᱛᱟᱦᱮᱸ ᱠᱟᱱᱟ᱾ ᱥᱩᱠᱩᱢᱟᱨ ᱜᱚᱢᱠᱮ, ᱟᱢ ᱥᱮᱞᱮᱫ ᱞᱮᱱᱟᱢ, ᱞᱟᱹᱠᱛᱤᱭᱟᱱ ᱠᱟᱛᱷᱟ ᱠᱚᱢ ᱞᱟᱹᱭ ᱥᱚᱫᱚᱨ ᱠᱮᱜᱼᱟ, ᱟᱭᱢᱟ ᱥᱟᱨᱦᱟᱣ᱾ ᱦᱩᱞᱥᱟᱹᱭ ᱛᱚᱸᱜᱮ ᱢᱮᱱᱟᱜ ᱟᱠᱟᱫ, ᱢᱮᱱᱠᱷᱟᱱ ᱪᱮᱫ ᱱᱚᱣᱟ ᱜᱮᱞᱮ ᱵᱤᱞᱤᱜᱼᱟ? ᱱᱤᱭᱟᱹ ᱫᱷᱟᱣᱟᱜ ᱦᱩᱞᱥᱟᱹᱭ ᱨᱮᱱᱟᱜ ᱚᱨᱡᱚ ᱪᱮᱫ ᱱᱟᱯᱟᱭ ᱧᱟᱢᱚᱜᱼᱟ? ᱱᱚᱣᱟ ᱢᱤᱫᱴᱟᱝ ᱢᱟᱨᱟᱝ ᱠᱩᱠᱞᱤ ᱠᱟᱱᱟ᱾ ᱮᱱᱛᱮ ᱨᱮᱦᱚᱸ ᱱᱚᱣᱟ ᱥᱚᱝᱵᱤᱫᱷᱟᱱ ᱨᱮᱱᱟᱜ ᱩᱞᱞᱚᱝᱜᱷᱚᱱ ᱠᱟᱱᱟ᱾ ᱥᱚᱝᱵᱤᱫᱷᱟᱱ ᱨᱮᱱᱟᱜ ᱠᱟᱛᱷᱟ ᱠᱚ ᱞᱮᱵᱮᱫ ᱞᱚᱴᱚᱢᱮᱜᱼᱟ, ᱦᱟᱭ ᱠᱳᱨᱴ, ᱥᱩᱯᱨᱤᱢ ᱠᱳᱨᱴ ᱨᱮᱱᱟᱜ ᱠᱟᱛᱷᱟ ᱠᱚ ᱞᱮᱵᱮᱫ ᱞᱚᱴᱚᱢᱮᱜᱼᱟ ᱥᱚᱨᱠᱟᱨ ᱠᱚ᱾ ᱩᱱᱟᱹᱜ ᱫᱟᱲᱮ ᱚᱠᱟ ᱠᱷᱚᱱ ᱦᱮᱡ ᱮᱱᱟ? ᱟᱹᱫᱤᱵᱟᱹᱥᱤ ᱠᱚᱣᱟᱜ ᱫᱟᱲᱮ ᱨᱮᱡ ᱮᱜᱼᱟ ᱠᱚ᱾ ᱱᱚᱣᱟ ᱠᱚ ᱛᱤᱱ ᱡᱚᱠᱷᱚᱱ ᱞᱮᱵᱮᱫ ᱞᱚᱴᱚᱢᱮᱜᱼᱟ ᱠᱚ, ᱚᱱᱟ ᱚᱠᱛᱚ ᱨᱮᱫᱚ ᱟᱹᱫᱤᱵᱟᱹᱥᱤ ᱠᱚᱣᱟᱜ ᱫᱟᱲᱮ ᱦᱚᱸ ᱨᱮᱡ ᱨᱮᱱᱟᱜ ᱠᱚ ᱠᱟᱹᱢᱤᱭᱮᱜᱼᱟ ᱥᱚᱨᱠᱟᱨ ᱠᱚ᱾ ᱟᱨ ᱱᱚᱜᱼᱚᱭ ᱱᱚᱣᱟ ᱱᱤᱛᱚᱜᱟᱜ ᱚᱠᱛᱚ ᱨᱮ ᱡᱩᱫᱤ ᱱᱚᱝᱠᱟ ᱜᱮ ᱛᱚᱸᱜᱮ ᱛᱟᱦᱮᱱᱟ, ᱤᱱᱟᱹᱠᱷᱟᱱ ᱥᱚᱨᱠᱟᱨ ᱟᱨ ᱵᱟᱝ TAC ᱡᱟᱦᱟᱸ ᱠᱟᱹᱢᱤ ᱢᱮᱱᱟᱜ ᱛᱟᱭᱟ, ᱚᱱᱟ ᱩᱱᱤ ᱪᱮᱛᱟᱱ ᱨᱮ ᱡᱟᱹᱥᱛᱤ ᱫᱟᱭᱵᱷᱟᱨ ᱦᱚᱸ ᱛᱟᱦᱮᱱᱟ, ᱪᱮᱫ ᱞᱮᱠᱟ ᱦᱤᱥᱟᱹᱵ ᱛᱮ ᱱᱚᱣᱟ ᱠᱚ ᱥᱩᱫᱷᱟᱹᱨᱟᱭ ᱥᱩᱥᱟᱹᱨᱟᱭ᱾